ᱡᱚᱦᱟᱨ, ᱤᱧ ᱞᱟᱫᱟ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮᱠᱷᱟᱱ ᱫᱤᱱᱟᱹᱢ ᱦᱤᱞᱳᱜ ᱞᱮᱠᱟ ᱱᱟᱣᱟ ᱱᱟᱣᱟ ᱥᱟᱛᱟᱢ ᱟᱛᱮ ᱵᱚᱱ ᱜᱟᱞᱢᱟᱨᱟᱣᱟ᱾ ᱤᱱᱠᱟᱹ ᱜᱮ ᱟᱨᱦᱚᱸ ᱢᱤᱫᱴᱟᱝ ᱱᱟᱣᱟ ᱥᱟᱛᱟᱢ, ᱢᱮᱱᱫᱚ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, ᱚᱠᱟ ᱥᱮᱫ ᱛᱮᱦᱚᱸ ᱛᱤᱦᱤᱧ ᱥᱟᱱᱛᱟᱲ ᱛᱟᱭᱚᱢ ᱨᱮ ᱵᱟᱹᱱᱩᱜ ᱟᱠᱟᱫ ᱠᱚᱣᱟ, ᱵᱟᱹᱭ ᱵᱟᱹᱭ ᱛᱮᱠᱚ ᱞᱟᱦᱟ ᱦᱮᱡ ᱟᱠᱟᱱᱟ ᱥᱟᱱᱟᱢ ᱞᱮᱠᱟᱱ ᱠᱟᱹᱢᱤ ᱦᱚᱨᱟ ᱛᱮᱜᱮ᱾ ᱮᱱᱛᱮᱠᱷᱟᱱ ᱠᱷᱮᱞ ᱛᱮᱦᱚᱸ ᱛᱤᱦᱤᱧ ᱠᱚ ᱞᱟᱦᱟ ᱦᱮᱡ ᱟᱠᱟᱱᱟ᱾ ᱢᱮᱱᱠᱷᱟᱱ ᱠᱷᱟᱹᱞᱤ ᱥᱟᱱᱛᱟᱲ ᱠᱚᱲᱟ ᱜᱤᱫᱟᱹᱨ ᱢᱚᱛᱚ ᱫᱚ ᱵᱟᱝ, ᱛᱤᱦᱤᱧ ᱞᱮᱠᱟᱱ ᱫᱤᱱ ᱨᱮ ᱠᱩᱲᱤ ᱜᱤᱫᱽᱨᱟᱹ ᱦᱚᱸᱠᱚ ᱞᱟᱦᱟᱣ ᱟᱠᱟᱱᱟ᱾ ᱢᱮᱱᱛᱮᱠᱷᱟᱱ ᱛᱤᱦᱤᱧ ᱡᱟᱦᱟᱸᱭ ᱵᱟᱵᱚᱫ ᱵᱚᱱ ᱜᱟᱞᱢᱟᱨᱟᱣᱟ, ᱪᱚᱞᱚ ᱵᱚᱱ ᱧᱮᱞ ᱞᱮᱜᱮ ᱚᱱᱟ ᱨᱮᱱᱟᱜ ᱦᱩᱰᱤᱧ ᱢᱟᱪᱷᱟ ᱢᱤᱫᱴᱟᱝ ᱨᱮᱛᱮᱫ᱾ ᱱᱟᱦᱟᱜ ᱡᱩᱜᱽ ᱨᱮ ᱥᱟᱱᱛᱟᱲ ᱛᱤᱨᱞᱟᱹ ᱦᱚᱸ ᱟᱫᱚ ᱛᱟᱭᱚᱢ ᱨᱮ ᱵᱟᱹᱱᱩᱜ ᱠᱚᱣᱟ᱾ ᱚᱱᱟ ᱨᱮᱱᱟᱜ ᱟᱭᱢᱟ ᱫᱟᱹᱭᱠᱟᱹ ᱢᱮᱱᱟᱜᱼᱟ ᱛᱮᱦᱮᱧ ᱞᱮᱠᱟᱱ ᱫᱤᱱ ᱨᱮ᱾ ᱚᱱᱠᱟᱜᱮ ᱛᱮᱦᱮᱧ AIFF ᱨᱮ ᱨᱮᱯᱷᱟᱨᱤ ᱞᱮᱠᱟᱛᱮ ᱫᱟᱣ ᱮ ᱦᱟᱢᱮᱴ ᱟᱠᱟᱫᱟ ᱠᱩᱥᱩᱢ ᱢᱟᱱᱰᱤ᱾ ᱟᱹᱰᱤᱜᱟᱱ ᱮᱴᱠᱮᱴᱚᱬᱮ ᱥᱟᱦᱟᱣ ᱠᱟᱛᱮ ᱱᱮᱥᱱᱟᱞ ᱯᱷᱩᱴᱵᱚᱞ ᱨᱮᱯᱷᱟᱨᱤ ᱞᱮᱠᱟᱛᱮ ᱩᱯᱨᱩᱢ ᱮ ᱟᱨᱡᱟᱣ ᱟᱠᱟᱫᱟ᱾ ᱠᱩᱥᱩᱢ ᱢᱟᱱᱰᱤᱭᱟᱜ ᱚᱲᱟᱜ ᱫᱚ ᱱᱚᱫᱤᱭᱟ ᱡᱮᱞᱟ ᱨᱮᱱᱟᱜ ᱠᱚᱞᱞᱟᱱᱤ ᱨᱮ᱾ ᱵᱟᱰᱟᱭ ᱨᱮᱱᱟᱜ ᱠᱟᱛᱷᱟ ᱠᱟᱱᱟ, AFC ᱢᱮᱱᱫᱚ ᱮᱥᱤᱭᱟᱱ ᱯᱷᱩᱴᱵᱚᱞ ᱠᱚᱱᱯᱷᱮᱰᱟᱨᱮᱥᱚᱱ ᱠᱷᱚᱱ ᱜᱨᱮᱡᱩᱭᱮᱴ ᱠᱟᱱᱟᱭ ᱩᱱᱤ ᱫᱚ᱾ AFC ᱠᱷᱚᱱ ᱱᱮᱯᱟᱞ, ᱛᱟᱡᱟᱠᱤᱥᱛᱷᱟᱱ, ᱡᱟᱯᱟᱱ, ᱵᱟᱝᱞᱟᱫᱮᱥ ᱟᱨ ᱢᱟᱞᱚᱭᱮᱥᱤᱭᱟ ᱫᱤᱥᱚᱢ ᱦᱚᱸᱭ ᱪᱟᱞᱟᱣ ᱟᱠᱟᱱᱟ᱾ ᱚᱱᱠᱟᱜᱮ ᱤᱱᱰᱤᱭᱟ ᱵᱩᱠ ᱚᱯᱷ ᱨᱮᱠᱚᱨᱰ ᱨᱮᱦᱚᱸ ᱧᱩᱛᱩᱢ ᱮ ᱠᱷᱚᱫᱟ ᱟᱠᱟᱫᱟ 2021 ᱥᱟᱹᱦᱤᱛ ᱨᱮ᱾ ᱚᱞ ᱤᱱᱰᱤᱭᱟ ᱯᱷᱩᱴᱵᱚᱞ ᱯᱷᱮᱰᱟᱨᱮᱥᱚᱱ ᱟᱨ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱨᱮᱱ ᱟᱹᱰᱤᱜᱟᱱ ᱢᱮᱪ ᱨᱮ ᱨᱮᱯᱷᱟᱨᱤ ᱞᱮᱠᱟᱛᱮ ᱛᱟᱦᱮᱸ ᱟᱠᱟᱱᱟᱭ᱾ ᱱᱤᱭᱟᱹ ᱠᱷᱚᱱ ᱜᱮ ᱵᱟᱰᱟᱭ ᱧᱟᱢᱚᱜ ᱠᱟᱱᱟ, ᱟᱯᱱᱟᱨ ᱪᱮᱛᱟᱱ ᱨᱮ ᱯᱟᱹᱛᱭᱟᱹᱣ ᱛᱟᱦᱮᱱ ᱠᱷᱟᱱ ᱡᱟᱦᱟᱸ ᱠᱩᱠᱢᱩ ᱛᱟᱦᱮᱱᱟ, ᱚᱱᱟ ᱫᱚ ᱯᱩᱨᱟᱹᱜ ᱜᱮᱭᱟ᱾ ᱟᱨ ᱟᱹᱰᱤᱜᱟᱱ ᱜᱷᱟᱨᱚᱸᱡᱽ ᱨᱮ ᱧᱮᱞ ᱧᱟᱢ ᱟᱠᱟᱱᱟ, ᱚᱲᱟᱜ ᱦᱚᱲ ᱜᱮᱠᱚ ᱢᱟᱱᱟᱣ ᱟᱹᱱᱤᱡᱼᱟ ᱠᱷᱮᱞᱳᱜ᱾ ᱢᱮᱱᱠᱷᱟᱱ ᱩᱱᱠᱩ ᱥᱟᱱᱟᱢ ᱱᱮᱜᱮᱴᱤᱵᱷ ᱢᱟᱭᱤᱱᱰ ᱨᱮᱱ ᱦᱚᱲ ᱛᱮᱦᱮᱧ ᱜᱚᱴᱟ ᱜᱮᱠᱚ ᱯᱮᱨᱮᱡ ᱟᱠᱟᱱᱟ᱾ ᱢᱮᱱᱠᱷᱟᱱ ᱡᱟᱦᱟᱸᱭᱟᱜ ᱢᱚᱱᱮ ᱢᱮᱱᱟᱜᱼᱟ ᱠᱷᱮᱞ ᱛᱮ ᱟᱯᱱᱟᱨ ᱟᱜᱟᱢ ᱛᱮᱭᱟᱨ ᱞᱟᱹᱜᱤᱫ, ᱩᱱᱠᱩ ᱞᱟᱹᱜᱤᱫ ᱛᱮᱦᱮᱧ ᱢᱟᱨᱟᱝ ᱫᱟᱹᱭᱠᱟᱹ ᱠᱟᱱᱟᱭ ᱠᱩᱥᱩᱢ ᱢᱟᱱᱰᱤ᱾ ᱵᱟᱰᱟᱭ ᱛᱮᱱᱟᱜ ᱠᱟᱛᱷᱟ ᱠᱟᱱᱟ, ᱠᱩᱥᱩᱢ ᱢᱟᱱᱰᱤ ᱱᱟᱦᱟᱜ ᱫᱚ ᱳᱭᱮᱥᱴ ᱵᱮᱝᱜᱚᱞ ᱯᱩᱞᱤᱥ ᱞᱮᱰᱤ ᱠᱚᱱᱥᱴᱮᱵᱚᱞ ᱨᱮ ᱠᱟᱹᱢᱤ ᱠᱟᱱᱟᱭ᱾ ᱮᱱᱛᱮᱠᱷᱟᱱ ᱱᱚᱣᱟ ᱫᱚ ᱟᱹᱰᱤ ᱢᱟᱨᱟᱝ ᱢᱤᱫᱴᱟᱝ ᱜᱚᱨᱚᱵᱽ ᱨᱮᱱᱟᱜ ᱠᱟᱛᱷᱟ ᱠᱟᱱᱟ ᱡᱮ ᱛᱤᱦᱤᱧ ᱞᱮᱠᱟᱱ ᱫᱤᱱ ᱨᱮ ᱢᱤᱫᱴᱟᱝ ᱥᱟᱱᱛᱟᱲ ᱛᱤᱨᱞᱟᱹ ᱡᱟᱦᱟᱸᱭ ᱫᱚ ᱱᱮᱥᱱᱟᱞ ᱞᱮᱵᱮᱞ ᱨᱮ ᱨᱮᱯᱷᱟᱨᱤᱜ ᱠᱟᱱᱟᱭ, ᱚᱸᱰᱮ ᱯᱚᱨᱤᱪᱟᱞᱚᱱᱟᱭᱮᱫᱟᱭ ᱠᱷᱮᱞ, ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱦᱚᱸᱜᱼᱚᱝᱠᱟᱱ ᱜᱚᱨᱚᱵᱽ ᱵᱟᱹᱭ ᱵᱟᱹᱭ ᱛᱮ ᱟᱹᱰᱤ ᱡᱟᱹᱥᱛᱤ ᱧᱮᱞ ᱧᱟᱢ ᱪᱟᱞᱟᱜ ᱠᱟᱱᱟ᱾ ᱟᱨ ᱱᱚᱣᱟ ᱫᱚ ᱟᱨᱦᱚᱸ ᱢᱤᱫᱴᱟᱝ ᱢᱟᱨᱟᱝ ᱜᱚᱨᱚᱵᱽ ᱨᱮᱱᱟᱜ ᱠᱟᱛᱷᱟ, ᱡᱟᱦᱟᱸ ᱨᱮ ᱢᱤᱫ ᱚᱠᱛᱚ ᱠᱚ ᱢᱮᱱ ᱛᱟᱦᱮᱸᱫ, ᱥᱮ ᱢᱤᱫ ᱚᱠᱛᱚ ᱱᱚᱣᱟ ᱨᱚᱲ ᱟᱹᱰᱤ ᱡᱟᱹᱥᱛᱤ ᱟᱸᱡᱚᱢ ᱞᱟᱜᱟᱣ ᱠᱟᱱᱟ ᱡᱮ ᱥᱟᱱᱛᱟᱲ ᱛᱤᱨᱞᱟᱹ ᱠᱚᱫᱚ ᱠᱷᱟᱹᱞᱤ ᱤᱥᱤᱱ ᱵᱟᱥᱟᱝ ᱟᱨ ᱚᱲᱟᱜ ᱨᱮᱱᱟᱜ ᱠᱟᱹᱢᱤ ᱨᱮᱜᱮ ᱠᱚ ᱪᱷᱩᱴᱟᱹᱜᱼᱟ, ᱮᱴᱟᱜ ᱠᱳᱱᱳ ᱠᱟᱹᱢᱤ ᱨᱮ ᱵᱟᱝ ᱠᱚ ᱞᱟᱜᱟᱜᱼᱟ᱾ ᱱᱚᱝᱠᱟᱱᱟᱜ ᱟᱭᱢᱟ ᱠᱟᱛᱷᱟ ᱟᱸᱡᱚᱢ ᱟᱠᱟᱱᱟ, ᱥᱮ ᱟᱭᱢᱟ ᱚᱠᱛᱚ ᱧᱮᱞ ᱟᱠᱟᱱᱟ, ᱱᱚᱣᱟ ᱥᱟᱶᱛᱟ ᱨᱮᱱᱟᱜ ᱢᱤᱫᱴᱟᱝ ᱛᱚᱞ ᱛᱚᱯᱚᱞ ᱥᱟᱶ ᱥᱟᱶᱛᱮ ᱥᱟᱶᱛᱟ ᱨᱮᱱᱟᱜ ᱠᱤᱪᱷᱩ ᱦᱚᱲᱟᱜ ᱠᱟᱛᱷᱟ ᱟᱸᱡᱚᱢ ᱠᱟᱛᱮ ᱥᱟᱶᱛᱟ ᱨᱮᱱ ᱠᱩᱲᱤ ᱜᱤᱫᱟᱹᱨ ᱠᱚ ᱵᱟᱝ ᱠᱚ ᱞᱟᱦᱟ ᱫᱟᱲᱮᱭᱟᱜᱼᱟ ᱞᱟᱦᱟ ᱥᱮᱫ᱾ ᱟᱹᱰᱤ ᱚᱠᱛᱚ ᱟᱸᱡᱚᱢᱚᱜᱼᱟ ᱡᱮ ᱚᱞ ᱯᱟᱲᱦᱟᱣ ᱞᱮᱠᱷᱟᱱ ᱦᱚᱭᱛᱳ ᱱᱟᱯᱟᱭ ᱡᱟᱶᱟᱭᱮ ᱧᱟᱢᱮᱭᱟ, ᱱᱟᱯᱟᱭ ᱚᱲᱟᱜ ᱨᱮᱭ ᱡᱟᱶᱟᱭᱚᱜᱼᱟᱭ, ᱥᱮ ᱪᱟᱹᱠᱨᱤ ᱡᱟᱶᱟᱭ ᱨᱮᱠᱚ ᱤᱫᱤᱭᱮᱭᱟ, ᱱᱚᱝᱠᱟᱱᱟᱜ ᱠᱟᱛᱷᱟ ᱠᱚ ᱟᱸᱡᱚᱢ ᱵᱟᱲᱟᱜ ᱛᱟᱦᱮᱸᱫ᱾ ᱢᱤᱫᱴᱟᱝ ᱠᱩᱲᱤ ᱜᱤᱫᱟᱹᱨ ᱩᱱᱤᱭᱟᱜ ᱡᱟᱱᱟᱢ ᱜᱮ ᱠᱤ ᱮᱴᱟᱜ ᱚᱲᱟᱜ ᱨᱮ ᱡᱟᱶᱟᱭ ᱞᱟᱹᱜᱤᱫ? ᱩᱱᱤᱭᱟᱜ ᱠᱤ ᱡᱟᱦᱟᱱᱟᱜ ᱮᱪᱤᱵᱷᱢᱮᱱᱴ ᱵᱟᱹᱱᱩᱜ ᱟᱠᱟᱫ ᱛᱟᱭᱟ? ᱩᱱᱤᱭᱟᱜ ᱠᱤ ᱡᱟᱦᱟᱱᱟᱜ ᱦᱩᱭ ᱨᱮᱱᱟᱜ ᱤᱪᱪᱷᱟᱹ ᱵᱟᱹᱱᱩᱜ ᱟᱠᱟᱫ ᱛᱟᱭᱟ? ᱮᱱᱛᱮ ᱠᱷᱟᱱ ᱛᱤᱦᱤᱧ ᱚᱱᱮ ᱚᱱᱟ ᱠᱚ ᱩᱭᱦᱟᱹᱨ ᱵᱷᱟᱵᱽᱱᱟ ᱠᱷᱚᱱ ᱵᱟᱦᱨᱮ ᱩᱰᱩᱠ ᱠᱟᱛᱮ ᱛᱤᱦᱤᱧ ᱩᱱᱠᱩ ᱵᱟᱹᱭ ᱵᱟᱹᱭ ᱛᱮ ᱥᱟᱢᱟᱝ ᱥᱮᱫ ᱠᱚ ᱞᱟᱦᱟᱣ ᱟᱠᱟᱱᱟ᱾ ᱢᱮᱱᱫᱚ ᱠᱷᱟᱹᱞᱤ ᱫᱟᱜ ᱢᱟᱹᱲᱤ, ᱫᱟᱠᱟ ᱩᱛᱩ ᱱᱚᱣᱟ ᱤᱥᱤᱱ ᱞᱟᱹᱜᱤᱫ ᱫᱚ ᱵᱟᱝᱟ᱾ ᱛᱤᱦᱤᱧ ᱟᱠᱚᱣᱟᱜ ᱢᱚᱱᱮ ᱨᱮᱱᱟᱜ ᱡᱟᱦᱟᱸ ᱤᱪᱪᱷᱟᱹ ᱢᱮᱱᱟᱜ ᱛᱟᱠᱚᱣᱟ, ᱟᱠᱚᱣᱟᱜ ᱡᱟᱦᱟᱸ ᱦᱩᱱᱟᱹᱨ ᱢᱮᱱᱟᱜᱼᱟ, ᱜᱩᱱ ᱢᱮᱱᱟᱜᱼᱟ, ᱚᱱᱟ ᱥᱟᱢᱟᱝ ᱥᱚᱫᱚᱨ ᱟᱹᱜᱩ ᱠᱟᱛᱮ ᱛᱤᱦᱤᱧ ᱥᱚᱢᱟᱡᱽ ᱨᱮᱱᱟᱜ ᱞᱟᱯᱷᱟᱝ ᱥᱟᱹᱨ ᱨᱮᱠᱚ ᱨᱟᱠᱟᱵ ᱟᱠᱟᱱᱟ᱾ ᱱᱤᱛ ᱦᱚᱸ ᱢᱤᱫ ᱵᱟᱨ ᱡᱟᱭᱜᱟ ᱠᱚᱨᱮ ᱟᱸᱡᱚᱢᱚᱜ ᱜᱮᱭᱟ, ᱢᱤᱫᱴᱟᱝ ᱠᱩᱲᱤ ᱜᱤᱫᱟᱹᱨ ᱡᱩᱫᱤ ᱛᱤᱦᱤᱧ ᱯᱷᱩᱴᱵᱚᱞᱮ ᱠᱷᱮᱞᱟ, ᱠᱨᱤᱠᱮᱴᱮ ᱠᱷᱮᱞᱟ, ᱥᱮ ᱟᱨᱦᱚᱸ ᱡᱟᱦᱟᱱᱟᱜ ᱜᱮ ᱠᱷᱮᱞᱟᱭ, ᱥᱮ ᱠᱷᱮᱞ ᱥᱠᱩᱞ ᱨᱮᱢ ᱵᱷᱚᱨᱛᱤᱭᱮᱭᱟ, ᱟᱭᱢᱟ ᱦᱚᱲᱟᱜ ᱠᱟᱛᱷᱟ ᱟᱸᱡᱚᱢᱚᱜᱼᱟ ᱡᱮ ᱵᱟᱝᱢᱟ ᱠᱷᱮᱞ ᱠᱟᱛᱮ ᱪᱮᱫ ᱦᱩᱭᱩᱜᱼᱟ? ᱢᱤᱫᱴᱟᱝ ᱠᱩᱲᱤ ᱜᱤᱫᱟᱹᱨ ᱠᱟᱱᱟᱭ, ᱪᱮᱫ ᱮ ᱪᱤᱠᱟᱹᱭᱟ ᱠᱷᱮᱞ ᱠᱟᱛᱮ? ᱠᱚᱲᱟ ᱜᱤᱫᱟᱹᱨ ᱠᱷᱟᱱ ᱱᱟ ᱦᱚᱭ ᱠᱷᱮᱞ ᱠᱟᱛᱮ ᱦᱟᱱᱛᱮ ᱱᱟᱛᱮ ᱠᱷᱮᱞᱮ ᱥᱮᱱᱚᱜᱼᱟ ᱟᱨ ᱵᱟᱨ ᱠᱩᱴᱤ ᱵᱷᱮᱰᱟ ᱡᱤᱞᱮ ᱟᱹᱜᱩᱭᱟ, ᱱᱚᱝᱠᱟᱱᱟᱜ ᱠᱟᱛᱷᱟ ᱟᱸᱡᱚᱢᱚᱜᱼᱟ᱾ ᱮᱱᱛᱮ ᱠᱷᱟᱱ ᱦᱚᱸᱜᱼᱚᱭ ᱱᱚᱣᱟ ᱩᱭᱦᱟᱹᱨ ᱵᱷᱟᱵᱽᱱᱟ ᱠᱷᱚᱱ ᱩᱰᱩᱝ ᱠᱟᱛᱮ ᱢᱤᱫᱴᱟᱝ ᱠᱩᱲᱤ ᱜᱤᱫᱟᱹᱨ ᱚᱱᱟ ᱠᱷᱮᱞ ᱛᱮᱜᱮ ᱟᱭᱟᱜ ᱡᱤᱭᱚᱱᱮ ᱠᱷᱟᱸᱰᱟᱣ ᱫᱟᱲᱮᱭᱟᱜᱼᱟ, ᱟᱭᱟᱜ ᱟᱜᱟᱢᱮ ᱛᱮᱭᱟᱨ ᱫᱟᱲᱮᱭᱟᱜᱼᱟ, ᱱᱚᱣᱟ ᱫᱟᱹᱭᱠᱟᱹ ᱢᱤᱫ ᱢᱤᱫ ᱛᱮ ᱥᱟᱢᱟᱝ ᱨᱮ ᱦᱤᱡᱩᱜ ᱠᱟᱱᱟ᱾ ᱟᱨ ᱚᱱᱟ ᱞᱮᱠᱟᱱᱟᱜ ᱜᱮ ᱢᱤᱫᱴᱟᱝ ᱡᱚᱞᱚᱜ ᱞᱮᱠᱟᱱ ᱫᱟᱹᱭᱠᱟᱹ ᱦᱩᱭᱩᱜ ᱠᱟᱱᱟ ᱠᱩᱥᱩᱢ ᱢᱟᱱᱰᱤ ᱛᱤᱦᱤᱧ ᱞᱮᱠᱟᱱ ᱫᱤᱱ ᱨᱮ᱾ ᱮᱱᱛᱮ ᱠᱷᱟᱱ ᱩᱱᱤᱭᱟᱜ ᱡᱟᱦᱟᱸ ᱡᱤᱭᱚᱱ ᱨᱮᱱᱟᱜ ᱛᱟᱲᱟᱢ ᱰᱟᱦᱟᱨ ᱛᱟᱦᱮᱸ ᱠᱟᱱ ᱛᱟᱭᱟ, ᱚᱱᱟ ᱡᱤᱭᱚᱱ ᱨᱮᱱᱟᱜ ᱛᱟᱲᱟᱢ ᱰᱟᱦᱟᱨ ᱨᱮ ᱦᱚᱭᱛᱳ ᱟᱭᱢᱟ ᱞᱮᱠᱟᱱ ᱡᱟᱸᱜᱮ ᱫᱟᱨᱟᱢ ᱥᱮᱴᱮᱨ ᱟᱠᱟᱱᱟ, ᱢᱮᱱᱠᱷᱟᱱ ᱛᱤᱦᱤᱧ ᱮᱱᱦᱚᱸ ᱩᱱᱤ ᱫᱚ ᱥᱚᱦᱚᱨ ᱥᱮᱴᱮᱨ ᱟᱠᱟᱱᱟᱭ ᱞᱟᱯᱷᱟᱝ ᱥᱟᱹᱨ ᱨᱮ᱾ ᱛᱤᱦᱤᱧ ᱞᱮᱠᱟᱱ ᱫᱤᱱ ᱨᱮ ᱫᱤᱥᱚᱢ ᱫᱤᱥᱚᱢ ᱫᱟᱬᱟ ᱠᱟᱛᱮ, ᱫᱤᱥᱚᱢ ᱫᱤᱥᱚᱢ ᱟᱹᱪᱩᱨ ᱠᱟᱛᱮ ᱯᱷᱩᱴᱵᱚᱞ ᱠᱷᱮᱞᱳᱰ ᱠᱟᱹᱢᱤ ᱦᱚᱨᱟᱭ ᱥᱟᱹᱦᱤ ᱡᱩᱦᱤᱭᱮᱫᱟ, ᱢᱮᱱᱫᱚ ᱡᱟᱦᱟᱸ ᱯᱷᱩᱴᱵᱚᱞ ᱠᱷᱮᱞᱳᱰ ᱦᱩᱭᱩᱜ ᱠᱟᱱᱟ, ᱚᱱᱟᱨᱮ ᱨᱮᱯᱷᱨᱤ ᱞᱮᱠᱟᱛᱮ ᱧᱮᱞᱚᱜ ᱠᱟᱱᱟᱭ, ᱡᱟᱡᱽ ᱞᱮᱠᱟᱛᱮ ᱧᱮᱞᱚᱜ ᱠᱟᱱᱟᱭ᱾ ᱱᱚᱣᱟ ᱫᱚ ᱟᱹᱰᱤ ᱢᱟᱨᱟᱝ ᱢᱤᱫᱴᱟᱝ ᱜᱚᱨᱚᱵᱽ ᱨᱮᱱᱟᱜ ᱠᱟᱛᱷᱟ᱾ ᱟᱨ ᱡᱟᱦᱟᱸ ᱚᱠᱛᱚ ᱟᱵᱚ ᱡᱩᱫᱤ ᱱᱚᱣᱟ ᱵᱟᱠᱷᱨᱟ ᱵᱚᱱ ᱜᱟᱞᱢᱟᱨᱟᱣ ᱮᱫᱟ, ᱮᱸᱰᱮᱠᱷᱟᱱ ᱥᱟᱱᱟᱢ ᱥᱟᱱᱛᱟᱲ ᱜᱮ ᱱᱟᱦᱟᱜ ᱚᱠᱛᱚ ᱨᱮᱫᱚ ᱯᱷᱩᱴᱵᱚᱞ ᱠᱷᱮᱞ ᱟᱹᱰᱤ ᱡᱟᱹᱥᱛᱤ ᱠᱚ ᱠᱩᱥᱤᱭᱟᱜᱼᱟ᱾ ᱟᱛᱳ ᱟᱛᱳ ᱠᱷᱮᱞᱳᱰ ᱦᱮᱯᱨᱟᱣ ᱦᱚᱸ ᱦᱩᱭᱩᱜᱼᱟ, ᱥᱟᱺᱜᱤᱧ ᱥᱟᱺᱜᱤᱧ ᱠᱷᱮᱞᱳᱰ ᱦᱚᱸᱠᱚ ᱪᱟᱞᱟᱜᱼᱟ᱾ ᱮᱱᱛᱮ ᱠᱷᱟᱱ ᱠᱩᱲᱤ ᱜᱤᱫᱽᱨᱟᱹ ᱥᱮ ᱛᱤᱨᱞᱟᱹᱣᱟᱜ ᱱᱚᱝᱠᱟᱱ ᱠᱷᱮᱞᱳᱰ ᱦᱮᱯᱨᱟᱣ ᱫᱚ ᱵᱟᱝ ᱧᱮᱞ ᱧᱟᱢᱚᱜᱼᱟ, ᱟᱹᱰᱤ ᱠᱚᱢ ᱧᱮᱞᱚᱜᱼᱟ, ᱢᱤᱫ ᱵᱟᱨ ᱧᱮᱞᱚᱜᱼᱟ, ᱟᱨ ᱥᱚᱨᱠᱟᱨ ᱯᱟᱦᱴᱟ ᱥᱮᱫ ᱠᱷᱚᱱ ᱦᱮᱯᱨᱟᱣ ᱛᱮᱫ ᱧᱮᱞᱚᱜᱚᱜᱼᱟ᱾ ᱮᱱᱛᱮ ᱠᱷᱟᱱ ᱢᱤᱫᱴᱟᱝ ᱠᱩᱲᱤ ᱜᱤᱫᱽᱨᱟᱹ ᱚᱠᱟ ᱞᱮᱠᱟᱨᱮ ᱩᱱᱤᱭᱟᱜ ᱤᱪᱪᱷᱟᱹ ᱛᱟᱦᱮᱱ ᱨᱮᱦᱚᱸ ᱚᱠᱟ ᱞᱮᱠᱟ ᱠᱟᱛᱮ ᱥᱟᱹᱨᱤᱭ ᱛᱟᱭᱟ ᱚᱱᱟ ᱠᱩᱠᱢᱩ, ᱦᱚᱭᱛᱚ ᱚᱱᱟ ᱦᱚᱨ ᱰᱟᱦᱟᱨ ᱵᱟᱭ ᱧᱮᱞ ᱧᱟᱢᱟ᱾ ᱢᱮᱱᱠᱷᱟᱱ ᱮᱱ ᱨᱮᱦᱚᱸ ᱚᱱᱟ ᱩᱭᱦᱟᱹᱨ ᱵᱷᱟᱵᱽᱱᱟ ᱠᱷᱚᱱ ᱩᱰᱩᱠ ᱠᱟᱛᱮ ᱡᱟᱦᱟᱸᱭ ᱢᱚᱱᱮ ᱠᱮᱴᱮᱡ ᱠᱟᱛᱮ ᱫᱤᱞ ᱫᱟᱲᱮ ᱥᱟᱧᱪᱟᱣ ᱠᱟᱛᱮ ᱮ ᱛᱟᱲᱟᱢ ᱫᱟᱲᱮᱭᱟᱜᱼᱟ, ᱩᱱᱤᱜᱮ ᱡᱤᱛᱠᱟᱹᱨᱚᱜᱼᱟ᱾ ᱟᱨ ᱡᱤᱛᱠᱟᱹᱨ ᱫᱚ ᱩᱱᱤ ᱞᱟᱹᱜᱤᱫ ᱛᱮᱜᱮ ᱠᱟᱱᱟ᱾ ᱦᱚᱭᱛᱚ ᱚᱱᱟ ᱛᱟᱲᱟᱢ ᱰᱟᱦᱟᱨ ᱨᱮ ᱟᱭᱢᱟ ᱡᱟᱸᱜᱮ ᱫᱟᱨᱟᱢ ᱦᱤᱡᱩᱜᱼᱟ, ᱟᱭᱢᱟ ᱛᱚᱦᱚᱫ ᱦᱟᱲᱟᱜ ᱦᱩᱭᱩᱜᱼᱟ, ᱮᱱ ᱨᱮᱦᱚᱸ ᱡᱟᱦᱟᱸᱭ ᱛᱤᱸᱜᱩ ᱠᱮᱴᱮᱡ ᱠᱟᱛᱮ ᱥᱟᱢᱟᱝ ᱥᱮᱫ ᱮ ᱛᱟᱲᱟᱢ ᱫᱟᱲᱮᱭᱟᱜᱼᱟᱭ, ᱩᱱᱤᱜᱮᱭ ᱡᱤᱛᱠᱟᱹᱨᱚᱜᱼᱟᱭ᱾ ᱟᱨ ᱚᱱᱠᱟᱱᱤᱡ ᱜᱮ ᱢᱤᱫᱴᱟᱝ ᱢᱟᱨᱟᱝ ᱫᱟᱹᱭᱠᱟᱹ ᱠᱟᱱᱟᱭ ᱠᱩᱥᱩᱢ ᱢᱟᱱᱰᱤ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱛᱤᱦᱤᱧ ᱡᱟᱦᱟᱸ ᱛᱤᱱᱟᱹᱜ ᱜᱮ ᱛᱤᱨᱞᱟᱹ ᱠᱚ ᱢᱮᱱᱟᱜ ᱟᱠᱟᱫ ᱠᱚᱣᱟ ᱥᱟᱱᱛᱟᱲ ᱥᱟᱶᱛᱟ ᱨᱮᱱ, ᱩᱱᱠᱩ ᱥᱟᱱᱟᱢ ᱛᱤᱨᱞᱟᱹ ᱠᱚᱴᱷᱮᱱ ᱟᱹᱰᱤ ᱢᱟᱨᱟᱝ ᱢᱤᱫᱴᱟᱝ ᱫᱟᱹᱭᱠᱟᱹ ᱠᱟᱱᱟᱭ, ᱥᱟᱱᱟᱢ ᱥᱟᱱᱛᱟᱲ ᱥᱟᱶᱛᱟ ᱨᱮᱱ ᱟᱹᱰᱤ ᱢᱟᱨᱟᱝ ᱢᱤᱫᱴᱟᱝ ᱫᱟᱹᱭᱠᱟᱹ ᱠᱟᱱᱟᱭ ᱡᱮ ᱠᱷᱮᱞ ᱛᱮᱦᱚᱸ, ᱠᱷᱮᱞ ᱠᱟᱛᱮᱫ ᱦᱚᱸ ᱟᱯᱱᱟᱨᱟᱜ ᱟᱜᱟᱢ ᱡᱤᱭᱚᱱ ᱥᱮ ᱡᱤᱭᱚᱱ ᱠᱷᱟᱸᱰᱟᱣ ᱜᱟᱱᱚᱜᱼᱟ, ᱟᱜᱟᱢ ᱛᱮᱭᱟᱨ ᱜᱟᱱᱚᱜᱼᱟ, ᱱᱚᱝᱠᱟᱱ ᱢᱤᱫᱴᱟᱝ ᱢᱟᱨᱟᱝ ᱫᱟᱹᱭᱠᱟᱹ᱾ ᱢᱮᱱᱠᱷᱟᱱ ᱮᱱ ᱨᱮᱦᱚᱸ ᱟᱵᱚ ᱡᱩᱫᱤ ᱵᱚᱱ ᱧᱮᱞᱟ, ᱚᱠᱚᱭᱟᱜ ᱡᱤᱭᱚᱱ ᱨᱮ ᱡᱟᱸᱜᱮ ᱫᱟᱨᱟᱢ ᱵᱟᱝ ᱛᱟᱦᱮᱱᱟ? ᱥᱟᱱᱟᱢ ᱦᱚᱲᱟᱜ ᱜᱮ ᱛᱟᱦᱮᱱᱟ᱾ ᱢᱮᱱᱠᱷᱟᱱ ᱢᱤᱫᱴᱟᱝ ᱛᱤᱨᱞᱟᱹᱣᱟᱜ ᱟᱡ ᱡᱟᱦᱟᱸ ᱴᱷᱟᱶ ᱨᱮ ᱟᱭᱟᱜ ᱜᱤᱨᱟᱹᱵᱟᱹᱥᱤ ᱠᱟᱱᱟᱭ, ᱚᱸᱰᱮ ᱠᱷᱚᱱᱟᱜ ᱮ ᱛᱟᱲᱟᱢ ᱞᱟᱦᱟᱜᱼᱟᱭ, ᱚᱱᱟ ᱴᱷᱟᱶ, ᱚᱸᱰᱮᱱᱟᱜ ᱥᱟᱪᱟᱨᱦᱮᱫ ᱡᱟᱦᱟᱸ ᱠᱟᱱᱟ, ᱥᱮ ᱥᱟᱶᱛᱟ ᱨᱮᱱᱟᱜ ᱡᱟᱦᱟᱸ ᱟᱹᱨᱤᱛᱮ ᱩᱱᱤ ᱛᱚᱞ ᱩᱨᱤᱡ ᱠᱟᱛᱮᱫ ᱢᱮᱱᱟᱭ ᱠᱟᱫᱮᱭᱟ, ᱚᱸᱰᱮ ᱠᱷᱚᱱ ᱩᱰᱩᱠᱚᱜ ᱯᱳᱭᱞᱳ ᱥᱟᱹᱨᱤᱜᱮ ᱟᱹᱰᱤ ᱵᱚᱛᱚᱨᱟᱱᱟᱜ ᱠᱟᱱᱟ᱾ ᱟᱭᱢᱟ ᱞᱮᱠᱟᱱ ᱨᱚᱲ ᱥᱟᱦᱟᱣ, ᱟᱭᱢᱟ ᱞᱮᱠᱟᱱ ᱠᱟᱛᱷᱟ ᱟᱸᱡᱚᱢ, ᱢᱮᱱᱠᱷᱟᱱ ᱚᱱᱟ ᱥᱟᱱᱟᱢ ᱥᱟᱦᱟᱣ ᱫᱟᱦᱟᱣ ᱠᱟᱛᱮᱫ ᱡᱟᱦᱟᱸᱭᱮ ᱛᱟᱲᱟᱢ ᱞᱟᱦᱟᱣ ᱟᱠᱟᱱᱟ, ᱩᱱᱤᱜᱮᱭ ᱡᱤᱛᱠᱟᱹᱨ ᱟᱠᱟᱱᱟ᱾ ᱡᱤᱛᱠᱟᱹᱨ ᱥᱟᱨᱟ ᱜᱷᱟᱹᱲᱤᱡ ᱩᱱᱤᱭᱟᱜ ᱛᱟᱭᱚᱢ ᱛᱟᱭᱚᱢ ᱛᱮᱭ ᱟᱹᱪᱩᱨ ᱟᱠᱟᱱᱟᱭ᱾ ᱟᱨ ᱛᱤᱦᱤᱧ ᱚᱱᱠᱟᱱᱤᱡ ᱜᱮ ᱢᱤᱫ ᱦᱚᱲ ᱵᱚᱱ ᱧᱮᱞᱮ ᱠᱟᱱᱟ, ᱠᱩᱥᱩᱢ ᱢᱟᱱᱰᱤ᱾ ᱮᱱᱛᱮ ᱠᱷᱟᱱ ᱟᱵᱚ ᱥᱟᱞᱟᱜ ᱛᱤᱦᱤᱧ ᱜᱟᱞᱢᱟᱨᱟᱣ ᱞᱟᱹᱜᱤᱫ ᱛᱮᱜᱮ ᱥᱮᱴᱮᱨ ᱟᱠᱟᱱ ᱛᱟᱵᱚᱱᱟᱭ ᱢᱟᱱᱚᱛᱟᱱᱤ ᱠᱩᱥᱩᱢ ᱢᱟᱱᱰᱤ᱾ ᱠᱩᱥᱩᱢ ᱢᱟᱱᱰᱤ ᱫᱚ ᱱᱟᱦᱟᱜ ᱚᱠᱛᱚ ᱨᱮᱫᱚ ᱚᱞ ᱤᱱᱰᱤᱭᱟ ᱯᱷᱩᱴᱵᱚᱞ ᱯᱷᱮᱰᱟᱨᱮᱥᱚᱱ ᱱᱚᱰᱮ ᱨᱮᱯᱷᱨᱤ ᱞᱮᱠᱟᱛᱮ ᱢᱮᱱᱟᱭ ᱠᱟᱫᱮ ᱛᱟᱵᱚᱱᱟ, ᱥᱟᱶ ᱥᱟᱶᱛᱮ ᱠᱟᱹᱢᱤᱭᱟᱹ ᱞᱮᱠᱟᱛᱮ ᱫᱚ ᱱᱟᱦᱟᱜ ᱡᱩᱫᱤ ᱵᱚᱱ ᱧᱮᱞᱟ ᱩᱱᱤᱭᱟᱜ ᱠᱟᱹᱢᱤᱭᱟᱹ ᱡᱤᱭᱚᱱ, ᱠᱟᱹᱢᱤᱭᱟᱹ ᱡᱤᱭᱚᱱ ᱨᱮ ᱩᱱᱤ ᱳᱭᱮᱥᱴ ᱵᱮᱝᱜᱚᱞ ᱯᱩᱞᱤᱥ ᱨᱮᱱ ᱱᱟᱦᱟᱜ ᱫᱚ ᱞᱮᱰᱤ ᱠᱚᱱᱥᱴᱮᱵᱚᱞ ᱠᱟᱱᱟᱭ᱾ ᱮᱸᱰᱮᱠᱷᱟᱱ ᱟᱨᱦᱚᱸ ᱜᱚᱨᱚᱵᱽ ᱨᱮᱱᱟᱜ ᱠᱟᱛᱷᱟ, ᱛᱤᱦᱤᱧ ᱞᱮᱠᱟᱱ ᱫᱤᱱ ᱨᱮ ᱢᱤᱫᱴᱟᱝ ᱥᱟᱱᱛᱟᱲ ᱛᱤᱨᱞᱟᱹ ᱱᱩᱱᱟᱹᱜ ᱢᱟᱨᱟᱝ ᱴᱷᱟᱶ ᱨᱮ ᱥᱮᱴᱮᱨᱚᱜᱼᱟᱭ ᱡᱮ ᱟᱭᱟᱜ ᱩᱫᱩᱜ ᱰᱟᱦᱟᱨ ᱛᱮ ᱛᱤᱦᱤᱧ ᱵᱟᱹᱭ ᱵᱟᱹᱭ ᱛᱮ ᱟᱭᱢᱟ ᱠᱩᱲᱤ ᱜᱤᱫᱟᱹᱨ ᱦᱟᱸᱜ ᱠᱚ ᱞᱟᱦᱟ ᱦᱤᱡᱩᱜᱼᱟ᱾ ᱮᱱᱛᱮ ᱠᱷᱟᱱ ᱱᱩᱭ ᱠᱩᱥᱩᱢ ᱢᱟᱱᱰᱤ ᱛᱤᱦᱤᱧ ᱱᱚᱰᱮ ᱥᱮᱴᱮᱨ ᱟᱠᱟᱱ ᱛᱟᱵᱚᱱᱟᱭ, ᱜᱟᱞᱢᱟᱨᱟᱣ ᱟᱵᱚᱱ ᱟᱭᱢᱟ ᱠᱤᱪᱷᱩ ᱠᱟᱛᱷᱟ᱾ ᱮᱱᱛᱮ ᱠᱷᱟᱱ ᱚᱱᱟ ᱞᱟᱦᱟᱨᱮ ᱱᱚᱣᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱠᱩᱥᱩᱢ ᱢᱟᱱᱰᱤ ᱟᱭᱢᱟ ᱥᱟᱨᱦᱟᱣ ᱚᱠᱛᱚ ᱮᱢ ᱞᱟᱹᱜᱤᱫ ᱟᱨ ᱡᱚᱦᱟᱨ ᱮ ᱪᱟᱞᱟᱭ ᱠᱟᱱᱟ᱾ ᱮᱱᱛᱮ ᱠᱷᱟᱱ ᱟᱵᱚᱣᱟᱜ ᱜᱟᱞᱢᱟᱨᱟᱣ ᱵᱚᱱ ᱛᱚᱸᱜᱮ ᱤᱫᱤᱭᱟ᱾ ᱢᱟᱱᱚᱛᱟᱱᱤ ᱴᱷᱮᱱ ᱟᱭᱢᱟ ᱞᱮᱠᱟᱱ ᱠᱩᱠᱞᱤ ᱢᱮᱱᱟᱜᱼᱟ, ᱩᱱᱤᱭᱟᱜ ᱛᱟᱲᱟᱢ ᱰᱟᱦᱟᱨ᱾ ᱯᱳᱭᱞᱳ ᱱᱚᱣᱟ ᱵᱚᱱ ᱵᱟᱰᱟᱭᱟ ᱡᱮ ᱢᱟᱱᱚᱛᱟᱱᱤ ᱠᱩᱥᱩᱢ ᱢᱟᱱᱰᱤ, ᱟᱢᱟᱜ ᱡᱟᱦᱟᱸ ᱮᱛᱚᱦᱚᱵ ᱛᱟᱲᱟᱢ ᱰᱟᱦᱟᱨ ᱯᱳᱭᱞᱳ ᱛᱟᱦᱮᱸ ᱠᱟᱱ ᱛᱟᱢᱟ, ᱱᱚᱣᱟ ᱛᱤᱱᱟᱹᱜ ᱟᱸᱡᱷᱟᱴ ᱛᱟᱦᱮᱸ ᱠᱟᱱᱟ, ᱛᱤᱱᱟᱹᱜ ᱠᱚᱥᱴᱚ ᱨᱮᱱᱟᱜ ᱛᱟᱦᱮᱸ ᱠᱟᱱᱟ? ᱤᱧᱟᱹᱜ ᱱᱚᱣᱟ ᱛᱟᱲᱟᱢ ᱰᱟᱦᱟᱨ ᱪᱮᱠᱟ ᱪᱟᱞᱟᱣᱮᱱ ᱛᱤᱧᱟᱹ, ᱪᱮᱠᱟ ᱵᱟᱝᱟ, ᱛᱚ ᱥᱩᱨᱩ ᱨᱮᱫᱚ ᱟᱹᱰᱤ ᱜᱮ ᱰᱤᱯᱷᱤᱠᱟᱞᱴᱤᱡᱽ ᱦᱮᱡ ᱟᱠᱟᱱᱟ, ᱟᱹᱰᱤ ᱜᱮ ᱥᱚᱢᱚᱥᱥᱟ ᱛᱤᱸᱜᱩ ᱞᱮᱱ ᱛᱟᱦᱮᱸᱜᱼᱟ᱾ ᱡᱚᱛᱚ ᱦᱚᱲ ᱵᱟᱠᱚ ᱢᱟᱱᱟᱣ ᱦᱟᱛᱟᱣ ᱫᱟᱲᱮᱭᱟᱜ ᱠᱟᱱ ᱛᱟᱦᱮᱸᱜᱼᱟ ᱡᱮ ᱢᱤᱫᱴᱟᱝ ᱠᱩᱲᱤ ᱦᱚᱯᱚᱱ ᱱᱚᱣᱟ ᱨᱮᱯᱷᱟᱨᱤᱝ ᱨᱮ ᱟᱬᱜᱚᱱᱟᱭ, ᱨᱮᱯᱷᱟᱨᱤᱝ ᱟᱭ᱾ ᱠᱤᱱᱛᱩ ᱤᱧ ᱫᱚ ᱚᱲᱟᱜ ᱠᱷᱚᱱ ᱦᱚᱸ ᱫᱚᱢᱮ ᱠᱚ ᱥᱟᱯᱳᱨᱴ ᱠᱤᱫᱤᱧᱟ᱾ ᱟᱨ ᱤᱧ ᱫᱟᱫᱟ ᱫᱮᱵᱟᱥᱤᱥ ᱢᱟᱱᱰᱤ, ᱩᱱᱤ ᱦᱚᱸ ᱱᱮᱥᱱᱟᱞ ᱨᱮᱯᱷᱟᱨᱤ ᱠᱟᱱᱟᱭ, ᱛᱚ ᱩᱱᱤ ᱜᱮ ᱤᱧ ᱱᱚᱣᱟ ᱰᱟᱦᱟᱨ ᱮ ᱫᱮᱠᱷᱟᱣ ᱟᱹᱫᱤᱧ ᱛᱟᱦᱮᱸᱜᱼᱟ ᱡᱮ ᱪᱚᱞᱚ ᱟᱢ ᱦᱚᱸ ᱱᱚᱣᱟ ᱢᱤᱫ ᱫᱷᱟᱣ ᱧᱮᱞ ᱜᱮᱞᱟᱭ ᱢᱮ ᱠᱤ ᱟᱢ ᱡᱟᱦᱟᱱᱟᱜ ᱟᱢ ᱱᱚᱣᱟ ᱛᱮᱢ ᱠᱚᱨᱟᱣ ᱫᱟᱲᱮᱭᱟᱜ ᱠᱷᱟᱱ᱾ ᱛᱚ ᱤᱧ ᱫᱟᱫᱟ ᱦᱟᱜ ᱠᱟᱛᱷᱟ ᱟᱸᱡᱚᱢ ᱠᱟᱛᱮ ᱜᱤᱧ ᱞᱟᱦᱟ ᱤᱫᱤᱭᱮᱱᱟ᱾ ᱛᱮ ᱚᱱᱟ ᱡᱟ ᱯᱚᱨᱤᱠᱠᱷᱟ ᱠᱚ ᱮᱢ ᱠᱟᱛᱮ ᱡᱚᱠᱷᱚᱱ ᱥᱤᱞᱮᱠᱥᱚᱱ ᱤᱧ ᱧᱟᱢ ᱠᱮᱜᱼᱟ, ᱤᱱᱟᱹ ᱯᱚᱨᱮ ᱤᱧᱟᱹᱜ ᱱᱚᱣᱟ ᱡᱟ ᱠᱟᱛᱷᱟ ᱥᱩᱨᱩᱭᱮᱱ ᱛᱤᱧᱟ᱾ ᱟᱨ ᱚᱲᱟᱜ ᱠᱷᱚᱱ ᱦᱚᱸ ᱫᱚᱢᱮ ᱠᱚ ᱥᱟᱯᱳᱨᱴ ᱟᱠᱟᱫᱤᱧᱟ᱾ ᱵᱟᱦᱨᱮ ᱠᱷᱚᱱ ᱠᱟᱹᱴᱤᱡ ᱚᱥᱩᱵᱤᱫᱷᱟ ᱦᱩᱭ ᱞᱮᱱ ᱛᱤᱧ ᱛᱟᱦᱮᱸᱜᱼᱟ ᱥᱩᱨᱩ ᱥᱩᱨᱩ ᱨᱮ᱾ ᱤᱱᱟᱹ ᱯᱚᱨᱮ ᱫᱚ ᱡᱚᱛᱚ ᱜᱮᱠᱚ ᱢᱟᱱᱟᱣ ᱦᱟᱛᱟᱣ ᱠᱮᱜᱼᱟ᱾ ᱟᱨ ᱡᱮᱦᱮᱛᱩ ᱫᱟᱫᱟ ᱫᱮᱵᱟᱥᱤᱥ ᱢᱟᱱᱰᱤ ᱟᱡ ᱥᱟᱞᱟᱜ ᱤᱫᱤ ᱛᱟᱨᱟᱧ ᱛᱟᱦᱮᱸᱜᱼᱟ, ᱟᱫᱚ ᱚᱠᱚᱭ ᱦᱚᱸ ᱯᱞᱮᱭᱟᱨ ᱠᱚ ᱪᱮᱫ ᱦᱚᱸ ᱵᱟᱠᱚ ᱞᱟᱹᱭ ᱛᱟᱦᱮᱸᱜᱼᱟ, ᱡᱚᱛᱚ ᱜᱮᱠᱚ ᱢᱟᱱᱟᱣ ᱦᱟᱛᱟᱣ ᱤᱫᱤ ᱠᱮᱜᱼᱟ᱾ ᱟᱨ ᱡᱚᱛᱚ ᱦᱚᱲ ᱥᱟᱞᱟᱜ ᱜᱮ ᱵᱮᱥ ᱜᱮ ᱨᱚᱲ ᱨᱚᱯᱚᱲ ᱦᱩᱭ ᱤᱫᱤᱭᱮᱱᱟ, ᱛᱚ ᱡᱚᱛᱚ ᱜᱮ ᱴᱷᱤᱠ ᱴᱷᱟᱠ ᱦᱩᱭ ᱤᱫᱤᱭᱮᱱᱟ ᱤᱱᱟᱹ ᱯᱚᱨᱮ᱾ ᱟᱹᱰᱤ ᱱᱟᱯᱟᱭ ᱠᱟᱛᱷᱟ᱾ ᱮᱱᱛᱮ ᱠᱷᱟᱱ ᱮᱱ ᱨᱮᱦᱚᱸ ᱛᱤᱦᱤᱧ ᱞᱮᱠᱟᱱ ᱫᱤᱱ ᱨᱮ ᱱᱩᱱᱟᱹᱜ ᱢᱤᱫᱴᱟᱝ ᱥᱚᱨᱮᱥ ᱴᱷᱟᱶ ᱨᱮᱢ ᱥᱮᱴᱮᱨ ᱟᱠᱟᱱ ᱛᱟᱵᱚᱱᱟ, ᱛᱤᱦᱤᱧ ᱫᱚ ᱥᱟᱱᱟᱢ ᱥᱟᱱᱛᱟᱲ ᱴᱷᱮᱱ ᱜᱮ ᱟᱹᱰᱤ ᱜᱚᱨᱚᱵᱽ ᱨᱮᱱᱟᱜ ᱢᱤᱫᱴᱟᱝ ᱧᱩᱛᱩᱢ ᱠᱟᱱᱟ ᱠᱩᱥᱩᱢ ᱢᱟᱱᱰᱤ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱱᱚᱣᱟ ᱞᱟᱭᱤᱱ ᱛᱮ ᱦᱤᱡᱩᱜ ᱨᱮᱱᱟᱜ ᱢᱤᱫᱴᱟᱝ ᱡᱟᱦᱟᱸ ᱩᱫᱽᱜᱟᱹᱣ ᱥᱮ ᱩᱛᱥᱟᱦᱚ, ᱦᱚᱸᱜᱼᱚᱭ ᱱᱚᱣᱟ ᱩᱛᱥᱟᱦᱚ ᱚᱠᱚᱭ ᱴᱷᱮᱱ ᱠᱷᱚᱱᱟᱜ ᱮᱢ ᱧᱟᱢ ᱟᱠᱟᱫ ᱛᱟᱦᱮᱸᱫ? ᱤᱧ ᱫᱚ ᱯᱩᱭᱞᱩ ᱛᱮᱫᱚ ᱮᱛᱷᱞᱤᱴ ᱤᱧ ᱠᱚᱨᱟᱣ ᱛᱟᱦᱮᱸᱜᱼᱟ᱾ ᱤᱧ ᱫᱚ ᱮᱛᱷᱞᱤᱴ ᱯᱞᱮᱭᱟᱨ ᱤᱧ ᱛᱟᱦᱮᱸ ᱠᱟᱱᱟ, ᱮᱛᱷᱞᱤᱴ ᱤᱧ ᱛᱟᱦᱮᱸ ᱠᱟᱱᱟ᱾ ᱟᱨ ᱢᱮᱴᱨᱤᱠ ᱮᱠᱡᱟᱢ ᱡᱚᱠᱷᱚᱱ ᱦᱩᱭᱩᱜᱼᱟ, ᱛᱚᱠᱷᱚᱱ ᱤᱧᱟᱹᱜ ᱯᱟᱲᱦᱟᱣ ᱪᱟᱯ ᱛᱮ ᱤᱧᱟᱹᱜ ᱚᱱᱟ ᱚᱯᱷ ᱞᱮᱱ ᱛᱤᱧ ᱛᱟᱦᱮᱸᱜᱼᱟ᱾ ᱛᱟᱨᱯᱚᱨᱮ ᱫᱚ ᱟᱨᱦᱚᱸ ᱡᱩᱫᱤᱧ ᱪᱟᱞᱟᱜᱼᱟ, ᱛᱤᱧ ᱠᱚᱨᱟᱣᱟ, ᱚᱱᱠᱟ ᱢᱳᱴᱤᱵᱷᱮᱴ ᱚᱠᱚᱭ ᱦᱚᱸ ᱵᱟᱠᱚ ᱤᱢᱟᱹᱧ ᱠᱟᱱ ᱛᱟᱦᱮᱸᱜᱼᱟ᱾ ᱢᱤᱛᱟᱹᱧ ᱠᱟᱱ ᱛᱟᱦᱮᱸᱜ ᱜᱮᱭᱟ ᱠᱚ, ᱠᱤᱱᱛᱩ ᱤᱧᱟᱹᱜ ᱵᱚᱰᱤ ᱵᱟᱭ ᱠᱚᱢᱤᱴ ᱮᱫ ᱛᱟᱦᱮᱸᱜᱼᱟ᱾ ᱪᱮᱫᱟᱜ ᱥᱮ ᱢᱤᱫᱴᱟᱝ ᱦᱟᱨᱰ ᱥᱴᱨᱟᱜᱚᱞ ᱠᱟᱛᱮ, ᱚᱯᱷ ᱠᱟᱛᱮ ᱟᱵᱟᱨ ᱥᱩᱨᱩ ᱤᱧᱟᱹᱜ ᱠᱟᱹᱴᱤᱡ ᱰᱤᱯᱷᱤᱠᱟᱞᱴᱤ ᱦᱩᱭᱩᱜ ᱠᱟᱱ ᱛᱟᱦᱮᱸᱜᱼᱟ᱾ ᱤᱱᱟᱹ ᱯᱚᱨᱮ ᱫᱟᱫᱟ ᱫᱮᱵᱟᱥᱤᱥ ᱢᱟᱱᱰᱤ ᱜᱮ ᱤᱧᱮ ᱢᱮᱛᱟᱫᱤᱧᱟ ᱡᱮ, ᱟᱨ ᱱᱚᱝᱠᱟ ᱨᱮᱯᱷᱟᱨᱤᱝ ᱨᱮ ᱟᱡ ᱮ ᱠᱚᱨᱟᱣ ᱛᱟᱦᱮᱸᱜᱼᱟ, ᱡᱮᱦᱮᱛᱩ ᱤᱧ ᱦᱚᱸ ᱟᱫᱚᱭ ᱫᱮᱠᱷᱟᱣ ᱟᱹᱫᱤᱧᱟ, ᱩᱫᱩᱜ ᱟᱹᱫᱤᱧᱟᱭ᱾ ᱤᱱᱟᱹ ᱩᱱᱤᱭᱟᱜ ᱞᱟᱹᱭ ᱯᱚᱨᱮ ᱠᱷᱚᱱ ᱜᱮ ᱤᱧᱤᱧ ᱥᱩᱨᱩ ᱠᱮᱜᱼᱟ᱾ ᱛᱟᱨᱯᱚᱨᱮ ᱚᱲᱟᱜ ᱠᱷᱚᱱ ᱦᱚᱸ ᱠᱚ ᱥᱟᱯᱳᱨᱴ ᱠᱤᱫᱤᱧᱟ, ᱟᱨ ᱟᱞᱮ ᱨᱮᱱ ᱱᱚᱰᱮ ᱫᱟᱫᱟ ᱠᱚ ᱡᱚᱛᱚ ᱦᱚᱲ ᱜᱮ ᱯᱷᱩᱴᱵᱚᱞ ᱯᱞᱮᱭᱟᱨ ᱠᱟᱱᱟ ᱠᱚ, ᱛᱚ ᱩᱱᱠᱩ ᱥᱟᱞᱟᱜ ᱢᱟᱴᱷ ᱨᱤᱧ ᱟᱬᱜᱚ ᱥᱟᱱᱟᱧ ᱛᱟᱦᱮᱸᱜᱼᱟ ᱠᱷᱮᱞᱳᱰ ᱰᱟᱹᱰᱤ ᱨᱮ᱾ ᱛᱚ ᱚᱱᱠᱟ ᱚᱱᱠᱟ ᱛᱮᱜᱮ ᱨᱟᱹᱥᱠᱟᱹ ᱤᱫᱤᱭᱮᱱᱟᱹᱧ, ᱟᱨ ᱡᱚᱛᱚ ᱯᱞᱮᱭᱟᱨ ᱠᱚ ᱥᱟᱞᱟᱜ ᱦᱚᱸ ᱵᱮᱥ ᱵᱮᱥ ᱜᱮ ᱡᱚᱛᱚ ᱠᱤᱪᱷᱩ ᱦᱩᱭ ᱤᱫᱤᱭᱮᱱ ᱠᱷᱟᱱ, ᱟᱫᱚ ᱤᱧ ᱦᱚᱸ ᱱᱤᱡᱮ ᱛᱮᱦᱚᱸ ᱨᱟᱹᱥᱠᱟᱹᱧ ᱵᱩᱡᱷᱟᱹᱣ ᱠᱮᱜᱼᱟ ᱱᱚᱣᱟ ᱞᱟᱭᱤᱱ ᱨᱮ᱾ ᱟᱹᱰᱤ ᱱᱟᱯᱟᱭ ᱠᱟᱛᱷᱟ ᱟᱨ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱥᱟᱹᱨᱤᱜᱮ ᱛᱤᱦᱤᱧ ᱞᱮᱠᱟᱱ ᱫᱤᱱ ᱨᱮ ᱦᱚᱭᱛᱳ ᱟᱭᱢᱟ ᱜᱟᱱ ᱛᱤᱨᱞᱟᱹ ᱥᱮ ᱟᱭᱢᱟ ᱜᱟᱱ ᱠᱩᱲᱤ ᱜᱤᱫᱽᱨᱟᱹ ᱱᱚᱝᱠᱟ ᱜᱚᱲᱚ ᱥᱚᱯᱚᱦᱚᱫ ᱦᱚᱭᱛᱳ ᱚᱲᱟᱜ ᱯᱟᱦᱴᱟ ᱥᱮᱫ ᱠᱷᱚᱱ ᱵᱟᱝ ᱠᱚ ᱧᱟᱢᱟ, ᱥᱮ ᱱᱚᱝᱠᱟᱱ ᱩᱫᱽᱜᱟᱹᱣ ᱮᱢᱚᱜ ᱦᱚᱲ ᱦᱚᱸ ᱵᱟᱹᱱᱩᱜ ᱟᱠᱟᱫ ᱠᱚᱣᱟ᱾ ᱢᱮᱱᱠᱷᱟᱱ ᱮᱱ ᱨᱮᱦᱚᱸ ᱠᱩᱠᱢᱩ ᱡᱩᱫᱤ ᱥᱟᱹᱨᱤ ᱜᱮᱭᱟ, ᱠᱩᱠᱢᱩ ᱡᱩᱫᱤ ᱠᱮᱴᱮᱡ ᱠᱟᱛᱮ ᱮᱢ ᱧᱮᱞ ᱟᱠᱟᱫᱟ, ᱫᱤᱞ ᱫᱟᱲᱮ ᱡᱩᱫᱤᱢ ᱥᱟᱧᱪᱟᱣ ᱟᱠᱟᱫᱟ ᱚᱱᱟ ᱠᱩᱠᱢᱩ ᱯᱩᱨᱚᱱ ᱞᱟᱹᱜᱤᱫ, ᱮᱱᱠᱷᱟᱱ ᱡᱤᱛᱠᱟᱹᱨ ᱫᱚ ᱦᱩᱭᱩᱜ ᱜᱮᱭᱟ᱾ ᱠᱷᱟᱹᱞᱤ ᱯᱟᱹᱪᱚᱜ ᱵᱟᱝ ᱜᱟᱱᱚᱜᱼᱟ, ᱥᱟᱢᱟᱝ ᱥᱮᱫ ᱞᱟᱦᱟᱣ ᱟᱠᱟᱱ ᱛᱟᱦᱮᱱ ᱞᱟᱜᱟᱜᱼᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱢᱟᱱᱚᱛᱟᱱᱤ ᱴᱷᱮᱱ ᱟᱨᱦᱚᱸ ᱢᱤᱫᱴᱟᱝ ᱠᱩᱠᱞᱤᱧ ᱫᱚᱦᱚᱭᱟ ᱡᱮ ᱟᱭᱢᱟ ᱜᱟᱱ ᱮᱪᱤᱵᱷᱢᱮᱱᱴ ᱱᱚᱣᱟ 2021 ᱥᱟᱹᱦᱤᱛ ᱨᱮ, 2021 ᱥᱟᱞ ᱨᱮ ᱟᱭᱢᱟ ᱜᱟᱱ ᱮᱪᱤᱵᱷᱢᱮᱱᱴ ᱟᱢᱮᱢ ᱦᱟᱢᱮᱴ ᱟᱠᱟᱫᱟ᱾ ᱚᱱᱟ ᱠᱚᱫᱚ ᱯᱳᱭᱞᱳ ᱨᱮ ᱟᱢᱟᱜ ᱢᱚᱪᱟ ᱛᱮᱜᱮ ᱛᱤᱦᱤᱧ ᱟᱸᱡᱚᱢ ᱥᱟᱱᱟᱭᱮᱫ ᱞᱮᱭᱟ ᱥᱟᱱᱟᱢ ᱠᱚ᱾ ᱤᱧ ᱫᱚ 2011 ᱥᱟᱞ ᱨᱮ ᱨᱮᱯᱷᱟᱨᱤᱝ ᱤᱧ ᱥᱴᱟᱨᱴ ᱞᱮᱜᱼᱟ, ᱫᱟᱫᱟ ᱤᱫᱤ ᱞᱤᱫᱤᱧᱟᱭ᱾ ᱛᱟᱨᱯᱚᱨᱮ ᱚᱱᱟ ᱟᱞᱮ ᱠᱳᱞᱠᱟᱛᱟ ᱨᱮ ᱯᱨᱚᱛᱷᱚᱢ ᱯᱚᱨᱤᱠᱠᱷᱟ ᱦᱩᱭᱩᱜᱼᱟ, ᱚᱸᱰᱮ 3 ᱵᱚᱪᱷᱚᱨ ᱯᱚᱨᱤᱠᱠᱷᱟ ᱮᱴᱮᱱᱰ ᱦᱩᱭᱩᱜᱼᱟ, ᱯᱟᱥ ᱤᱫᱤ ᱦᱩᱭᱩᱜᱼᱟ᱾ ᱛᱚ ᱚᱱᱟ ᱯᱚᱨᱤᱠᱠᱷᱟ ᱨᱮᱭᱟᱜ ᱦᱚᱸ ᱨᱩᱞᱥ ᱱᱚᱣᱟ ᱛᱟᱦᱮᱸ ᱠᱟᱱᱟ, ᱯᱨᱚᱛᱷᱚᱢ ᱯᱷᱤᱴᱱᱮᱥ ᱯᱟᱥ ᱦᱩᱭᱩᱜᱼᱟ, ᱤᱱᱟᱹ ᱯᱚᱨᱮ ᱨᱤᱴᱮᱱ ᱛᱟᱦᱮᱱ ᱛᱟᱦᱮᱸᱜᱼᱟ, ᱨᱤᱴᱮᱱ ᱯᱟᱥ ᱦᱩᱭᱩᱜᱼᱟ᱾ ᱛᱟᱨᱯᱚᱨᱮ ᱢᱟᱴᱷ ᱨᱮ ᱢᱮᱪ ᱠᱚ ᱧᱮᱞᱟ ᱡᱮ ᱩᱱᱤ ᱫᱚ ᱚᱠᱟ ᱵᱮᱥ ᱮ ᱫᱟᱲᱮᱭᱟᱜ ᱠᱟᱱᱟ, ᱮᱥᱤᱥᱴᱮᱱᱴ ᱨᱮᱯᱷᱟᱨᱤ ᱥᱮ ᱢᱮᱱ ᱨᱮᱯᱷᱟᱨᱤ, ᱛᱚ ᱚᱱᱟ ᱠᱚ ᱧᱮᱞ ᱞᱮᱭᱟ᱾ ᱮᱱᱛᱮ ᱠᱷᱟᱱ ᱜᱟᱞᱢᱟᱨᱟᱣ ᱨᱮᱱᱟᱜ ᱡᱟᱦᱟᱸ ᱠᱩᱠᱞᱤ ᱛᱟᱦᱮᱸ ᱠᱟᱱᱟ, ᱛᱟᱞᱟᱨᱤᱧ ᱠᱮᱪᱮᱫ ᱞᱮᱫᱮᱭᱟ ᱡᱮ ᱟᱭᱢᱟ ᱜᱟᱱ ᱮᱪᱤᱵᱷᱢᱮᱱᱴ ᱦᱟᱢᱮᱴ ᱟᱠᱟᱫᱟᱭ, ᱢᱮᱱᱫᱚ 2021 ᱥᱟᱹᱦᱤᱛ ᱨᱮ ᱟᱭᱢᱟ ᱜᱟᱱ ᱮᱪᱤᱵᱷᱢᱮᱱᱴ ᱮᱢ ᱦᱟᱢᱮᱴ ᱟᱠᱟᱫᱟ᱾ ᱟᱨ ᱚᱱᱟ ᱠᱚ ᱢᱩᱫᱽᱨᱮ ᱡᱩᱫᱤ ᱤᱧᱤᱧ ᱞᱟᱹᱭᱟ ᱡᱮ IBR ᱡᱟᱦᱟᱸ ᱢᱮᱱᱟᱜ ᱟᱠᱟᱫᱟ, ᱱᱚᱰᱮ ᱦᱚᱸ ᱢᱤᱫᱴᱟᱝ ᱨᱮᱠᱚᱨᱰ ᱟᱢᱮᱢ ᱛᱮᱭᱟᱨ ᱟᱠᱟᱫᱟ᱾ ᱥᱟᱶ ᱥᱟᱶᱛᱮ ᱟᱨᱦᱚᱸ ᱢᱤᱫᱴᱟᱝ ᱢᱟᱨᱟᱝ ᱮᱪᱤᱵᱷᱢᱮᱱᱴ ᱡᱟᱦᱟᱸ ᱤᱧ ᱫᱩᱧ ᱢᱚᱱᱮᱭᱟ ᱟᱢᱟᱜ ᱜᱷᱟᱨᱚᱸᱡᱽ ᱡᱤᱭᱚᱱ ᱨᱮ, ᱟᱢᱟᱜ ᱡᱤᱭᱚᱱ ᱨᱮ ᱟᱨᱦᱚᱸ ᱢᱤᱫᱴᱟᱝ ᱱᱟᱣᱟ ᱦᱚᱲᱮ ᱦᱮᱡ ᱟᱠᱟᱱᱟ᱾ ᱱᱤᱛ ᱦᱚᱭᱛᱳ ᱩᱱᱤ ᱥᱟᱞᱟᱜ ᱟᱹᱰᱤ ᱪᱮᱦᱨᱟᱱ ᱚᱠᱛᱚ ᱠᱷᱮᱢᱟᱣᱚᱜ ᱠᱟᱱᱟ᱾ ᱱᱚᱜᱼᱚᱭ ᱱᱚᱣᱟ ᱠᱚ ᱠᱟᱛᱷᱟ ᱜᱮ ᱱᱟᱥᱮᱱᱟᱜ ᱵᱤᱪᱷᱱᱟᱹᱣ ᱥᱟᱺᱦᱤᱡ ᱤᱧ ᱟᱸᱡᱚᱢ ᱥᱟᱱᱟᱧ ᱠᱟᱱᱟ᱾ ᱦᱚᱸ, ᱤᱧ ᱫᱚ ᱚᱱᱮ 2011 ᱨᱤᱧ ᱮᱛᱚᱦᱚᱵ ᱞᱮᱜᱼᱟ ᱤᱧᱟᱹᱜ ᱨᱮᱯᱷᱟᱨᱤ ᱠᱮᱨᱤᱭᱟᱨ, ᱫᱟᱫᱟ ᱫᱮᱵᱟᱥᱤᱥ ᱢᱟᱱᱰᱤᱭᱟᱜ ᱨᱤᱠᱚᱢᱮᱱᱰ ᱛᱮ᱾ ᱛᱟᱨᱯᱚᱨᱮ ᱯᱨᱚᱛᱮᱠ ᱵᱚᱪᱷᱚᱨ ᱵᱚᱪᱷᱚᱨ ᱯᱚᱨᱤᱠᱠᱷᱟ ᱨᱮ ᱯᱟᱥ ᱠᱟᱛᱮ ᱤᱧ ᱱᱮᱥᱱᱟᱞ ᱤᱧ ᱦᱩᱭᱱᱟ᱾ ᱤᱱᱟᱹ ᱯᱚᱨᱮ ᱱᱮᱥᱱᱟᱞ ᱨᱮ ᱥᱤᱞᱮᱠᱥᱚᱱ ᱧᱟᱢ ᱯᱚᱨᱮ ᱤᱧ AC ᱨᱮᱠᱚ ᱵᱷᱮᱡᱟ ᱠᱤᱫᱤᱧᱟ ᱤᱱᱰᱤᱭᱟ ᱨᱤᱯᱨᱮᱡᱮᱱᱴ᱾ ᱤᱱᱟᱹ ᱯᱚᱨᱮ AC ᱨᱮᱦᱚᱸ ᱪᱟᱱᱥ ᱤᱧ ᱧᱟᱢ ᱠᱮᱫ ᱠᱷᱟᱱ AC ᱠᱷᱚᱱᱤᱧ ᱜᱨᱮᱡᱩᱭᱮᱴ ᱮᱱᱟ᱾ ᱛᱟᱨᱯᱚᱨ ᱱᱤᱛᱚᱜ ᱫᱚ AC academy ᱨᱮ ᱦᱮᱱᱟᱜᱼᱟ᱾ ᱛᱚ ᱱᱤᱭᱟᱹ ᱞᱟᱥᱴ 2 ᱵᱚᱪᱷᱚᱨ, 2019 ᱨᱮᱫᱚ ᱤᱧᱟᱹᱜ WBP ᱨᱮ ᱡᱚᱵ ᱞᱟᱜᱟᱣ ᱞᱮᱱᱟ᱾ ᱛᱚ ᱤᱧ ᱫᱚ ᱩᱱ ᱡᱚᱠᱷᱚᱱ ᱚᱯᱷ ᱤᱧ ᱛᱟᱦᱮᱸ ᱠᱟᱱᱟ, ᱤᱧᱟᱹᱜ ᱯᱩᱞᱤᱥ ᱨᱮᱭᱟᱜ ᱴᱨᱮᱱᱤᱝ ᱪᱟᱞᱟᱜ ᱠᱟᱱ ᱛᱟᱦᱮᱸᱱᱟ᱾ ᱤᱱᱟᱹ ᱯᱚᱨᱮ ᱜᱮ 20 ᱨᱮ ᱠᱳᱵᱷᱤᱰ ᱠᱷᱟᱹᱛᱤᱨ ᱯᱩᱨᱟᱹ ᱚᱯᱷ ᱛᱟᱦᱮᱸᱭᱮᱱᱟ᱾ ᱤᱧᱟᱹᱜ ᱫᱚ ᱵᱟᱦᱨᱮ ᱦᱚᱸ ᱴᱨᱟᱵᱷᱮᱞ ᱵᱟᱝ ᱦᱩᱭ ᱞᱮᱱᱟ ᱟᱨ ᱟᱞᱮᱭᱟᱜ ᱢᱮᱪ ᱦᱚᱸ ᱡᱚᱛᱚ ᱵᱚᱱᱫᱚ ᱛᱟᱦᱮᱸ ᱠᱟᱱᱟ᱾ ᱱᱤᱭᱟᱹ 2021 ᱨᱮ ᱟᱵᱟᱨ ᱮᱛᱚᱦᱚᱵ ᱞᱟᱹᱜᱤᱫ ᱦᱟᱸᱜ ᱱᱚᱵᱷᱮᱢᱵᱚᱨ ᱠᱷᱚᱱ ᱟᱞᱮ ᱡᱚᱛᱚᱴᱟ ᱥᱚᱢᱵᱷᱚᱵ ᱴᱟᱨᱜᱮᱴ ᱦᱮᱱᱟᱜ ᱛᱟᱠᱚᱣᱟ AIFF ᱠᱷᱚᱱ ᱡᱮ ᱟᱞᱮ ᱠᱩᱲᱤ ᱜᱤᱫᱽᱨᱟᱹ ᱦᱟᱸᱜ ᱠᱚ ᱥᱩᱨᱩᱭᱟ ᱦᱟᱸᱜ ᱢᱮᱪ ᱠᱚ, ᱩᱱ ᱡᱚᱠᱷᱚᱱ ᱦᱟᱸᱜ ᱮᱛᱚᱦᱚᱵᱚᱜᱼᱟ᱾ ᱟᱨ ᱱᱤᱭᱟᱹ 2021 ᱨᱮᱫᱚ ᱤᱧᱟᱹᱜ ᱮᱪᱤᱵᱷᱢᱮᱱᱴ ᱫᱚ ᱦᱩᱭ ᱠᱟᱱᱟ, ᱦᱳᱭ, ᱤᱧ ᱵᱟᱹᱵᱩ ᱦᱩᱭᱮᱱ ᱛᱤᱧᱟᱭ ᱟᱨ ᱱᱤᱛᱚᱜ ᱡᱚᱛᱚ ᱜᱮ ᱵᱮᱥ ᱜᱮ ᱦᱮᱱᱟᱜᱼᱟ᱾ ᱩᱱᱤᱭᱟᱜ ᱱᱤᱛᱚᱜ 6 ᱢᱟᱥ᱾ ᱩᱱᱤ ᱥᱟᱞᱟᱜ ᱜᱮ ᱴᱟᱭᱤᱢ ᱠᱟᱴᱟᱜ ᱠᱟᱱ ᱛᱤᱧᱟ ᱵᱮᱥᱛᱮ᱾ ᱦᱚᱞᱟ ᱢᱟᱦᱫᱮᱨ ᱜᱮ ᱡᱮᱴᱟ ᱥᱤᱣᱲᱤ ᱨᱤᱧ ᱪᱟᱞᱟᱣ ᱞᱮᱱ ᱛᱟᱦᱮᱸᱜᱼᱟ ᱠᱷᱮᱞᱟ, ᱚᱱᱟ ᱵᱮᱵᱤ ᱦᱩᱭ ᱯᱚᱨᱮ ᱱᱚᱣᱟ ᱯᱷᱟᱨᱥᱴ ᱴᱟᱭᱤᱢ ᱠᱟᱱ ᱛᱤᱧᱟ᱾ ᱟᱨ ᱛᱚ ᱨᱟᱹᱥᱠᱟᱹ ᱜᱮ ᱵᱩᱡᱷᱟᱹᱣ ᱠᱮᱜᱼᱟ, ᱵᱚᱛᱚᱨᱚᱜ ᱠᱟᱱ ᱛᱟᱦᱮᱸᱜ ᱤᱧ ᱡᱮ ᱛᱤᱱᱟᱹᱜ ᱴᱟ ᱦᱟᱸᱜ ᱰᱤᱯᱷᱤᱠᱟᱞᱴ ᱦᱩᱭᱩᱜ ᱛᱤᱧᱟ, ᱪᱮᱫᱟᱜ ᱥᱮ ᱤᱧ ᱯᱷᱤᱡᱤᱠᱟᱞᱤ ᱩᱱᱟᱹᱜ ᱵᱟᱹᱧ ᱯᱷᱤᱴ ᱜᱮᱭᱟ᱾ ᱠᱟᱹᱴᱤᱡ ᱤᱧ ᱵᱚᱛᱚᱨᱚᱜ ᱠᱟᱱ ᱛᱟᱦᱮᱸᱜ ᱜᱮᱭᱟ, ᱠᱤᱱᱛᱩ ᱚᱸᱰᱮ ᱡᱚᱛᱚ ᱜᱮ ᱵᱮᱥ ᱵᱮᱥ ᱛᱮ ᱠᱟᱴᱟᱣᱮᱱᱟ, ᱛᱚ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ᱾ ᱟᱹᱰᱤ ᱱᱟᱯᱟᱭ ᱠᱟᱛᱷᱟ᱾ ᱮᱱᱛᱮ ᱠᱷᱟᱱ ᱱᱚᱣᱟ ᱡᱟᱦᱟᱸ 2021 ᱨᱮᱱᱟᱜ ᱮᱪᱤᱵᱷᱢᱮᱱᱴ ᱠᱚ ᱢᱮᱱᱟᱜ ᱟᱠᱟᱫ ᱛᱟᱢᱟ, ᱥᱟᱹᱨᱤᱜᱮ ᱱᱚᱣᱟ ᱫᱟᱨᱟᱭ ᱠᱟᱱ ᱫᱤᱱ ᱨᱮ ᱟᱨᱦᱚᱸ ᱮᱴᱟᱜ ᱠᱩᱲᱤ ᱜᱤᱫᱟᱹᱨ ᱠᱚ ᱱᱚᱣᱟ ᱩᱫᱽᱜᱟᱹᱣ ᱮ ᱮᱢᱟᱣᱟᱠᱚᱣᱟ, ᱩᱛᱥᱟᱦᱚ ᱮ ᱮᱢᱟᱣᱟᱠᱚᱣᱟ ᱞᱟᱦᱟ ᱥᱮᱫ ᱞᱟᱦᱟᱜ ᱞᱟᱹᱜᱤᱫ ᱛᱮ᱾ ᱟᱢᱟᱜ ᱡᱟᱦᱟᱸ ᱰᱟᱦᱟᱨ ᱛᱮᱢ ᱛᱟᱲᱟᱢ ᱟᱠᱟᱫᱟ, ᱚᱱᱟ ᱩᱫᱩᱜ ᱰᱟᱦᱟᱨ ᱛᱮ ᱩᱱᱠᱩ ᱦᱚᱸᱠᱚ ᱪᱟᱪᱚᱜᱼᱟ ᱵᱟᱹᱭ ᱵᱟᱹᱭ ᱛᱮ᱾ ᱢᱮᱱᱠᱷᱟᱱ ᱮᱱ ᱨᱮᱦᱚᱸ ᱟᱢᱟᱜ ᱱᱚᱣᱟ ᱮᱪᱤᱵᱷᱢᱮᱱᱴ ᱠᱚ ᱢᱩᱫᱽ ᱨᱮ ᱡᱟᱦᱟᱸ ᱛᱤᱱᱟᱹᱜ ᱜᱮ ᱮᱪᱤᱵᱷᱢᱮᱱᱴ ᱢᱮᱱᱟᱜ ᱟᱠᱟᱫᱟ, ᱡᱟᱦᱟᱸ ᱞᱮᱠᱟ ᱵᱟᱹᱵᱩᱭ ᱦᱩᱭ ᱟᱠᱟᱱᱟ, ᱟᱹᱰᱤ ᱱᱟᱯᱟᱭ ᱠᱟᱛᱷᱟ᱾ ᱩᱱᱤ ᱥᱟᱞᱟᱜ ᱱᱟᱦᱟᱜ ᱚᱠᱛᱚ, ᱢᱮᱱᱫᱚ ᱱᱚᱣᱟ ᱞᱚᱠᱰᱟᱣᱩᱱ ᱨᱮ ᱦᱚᱭᱛᱳ ᱚᱲᱟᱜ ᱨᱮᱜᱮ ᱢᱤᱫ ᱚᱠᱛᱚ ᱡᱚᱛᱚ ᱦᱚᱲ ᱟᱴᱚᱠ ᱵᱚᱱ ᱛᱟᱦᱮᱸ ᱠᱟᱱᱟ, ᱱᱟᱯᱟᱭ ᱢᱤᱫᱴᱟᱝ ᱚᱠᱛᱚ ᱦᱚᱸ ᱠᱷᱮᱢᱟᱣ ᱟᱠᱟᱱᱟ᱾ ᱢᱮᱱᱠᱷᱟᱱ ᱮᱱ ᱨᱮᱦᱚᱸ ᱛᱤᱦᱤᱧ ᱞᱮᱠᱟᱱ ᱫᱤᱱ ᱨᱮ ᱞᱚᱠᱰᱟᱣᱩᱱ ᱠᱷᱟᱹᱛᱤᱨ ᱛᱮ ᱟᱭᱢᱟ ᱠᱤᱪᱷᱩ ᱵᱚᱱᱫ ᱢᱮᱱᱟᱜᱼᱟ᱾ ᱟᱨ ᱠᱤᱪᱷᱩ ᱠᱤᱪᱷᱩ ᱡᱟᱭᱜᱟ ᱨᱮ ᱱᱚᱝᱠᱟ ᱦᱚᱸ ᱦᱩᱭᱩᱜ ᱠᱟᱱᱟ ᱡᱮ ᱦᱚᱭᱛᱳ ᱠᱷᱮᱞᱳᱰ ᱠᱚᱦᱚᱸ ᱦᱩᱭᱩᱜ ᱠᱟᱱᱟ᱾ ᱢᱮᱱᱠᱷᱟᱱ ᱱᱟᱦᱟᱜ ᱚᱠᱛᱚ ᱨᱮ ᱟᱢ ᱠᱤ ᱱᱚᱝᱠᱟ ᱡᱟᱦᱟᱸ ᱥᱮᱫ ᱮᱢ ᱥᱮᱱ ᱵᱟᱲᱟᱣ ᱠᱟᱱᱟ ᱨᱮᱯᱷᱟᱨᱤ ᱞᱟᱹᱜᱤᱫ ᱛᱮ ᱱᱚᱜᱼᱚᱭ ᱱᱚᱣᱟ ᱞᱚᱠᱰᱟᱣᱩᱱ ᱪᱚᱞᱟᱠᱟᱞᱤᱱ ᱱᱚᱣᱟ ᱠᱳᱨᱳᱱᱟ ᱥᱛᱷᱤᱛᱤ ᱨᱮ? ᱵᱟᱝ, ᱱᱤᱭᱟᱹ ᱞᱟᱥᱴ 2 ᱵᱚᱪᱷᱚᱨ ᱫᱚ ᱚᱠᱟ ᱨᱮ ᱵᱟᱹᱧ ᱪᱟᱞᱟᱣ ᱠᱟᱱᱟ᱾ ᱟᱨ ᱟᱜᱮ ᱤᱧ ᱢᱟᱞᱚᱭᱮᱥᱤᱭᱟᱧ ᱪᱟᱞᱟᱣ ᱛᱟᱦᱮᱸᱱᱟ᱾ ᱢᱟᱞᱚᱭᱮᱥᱤᱭᱟ ᱨᱮ ᱟᱞᱮᱭᱟᱜ AFC academy ᱛᱟᱦᱮᱸ ᱠᱟᱱᱟ, ᱛᱚ ᱚᱸᱰᱮ ᱜᱮ ᱪᱟᱞᱟᱣ ᱞᱮᱱ ᱛᱟᱦᱮᱸᱱ᱾ 2020 ᱨᱮᱦᱚᱸ ᱢᱟᱨᱪ ᱨᱮ ᱤᱧᱟᱹᱜ ᱪᱟᱞᱟᱣ ᱠᱟᱛᱷᱟ ᱛᱟᱦᱮᱸ ᱠᱟᱱ ᱛᱤᱧᱟᱹ ᱤᱱᱴᱟᱨᱱᱮᱥᱱᱟᱞ᱾ ᱛᱚ ᱚᱱᱟ ᱫᱚ ᱵᱟᱝ ᱦᱩᱭ ᱞᱮᱱᱟ, ᱪᱮᱫᱟᱜ ᱥᱮ ᱯᱚᱨᱤᱥᱛᱷᱤᱛᱤ ᱩᱱᱟᱹᱜ ᱜᱮ ᱠᱷᱟᱨᱟᱯ ᱤᱫᱤᱭᱮᱱᱟ᱾ ᱟᱜᱮ ᱤᱧ ᱠᱷᱮᱞᱳ ᱤᱱᱰᱤᱭᱟ ᱴᱩᱨᱱᱟᱢᱮᱱᱴ ᱨᱮ ᱪᱟᱞᱟᱣ ᱞᱮᱱᱟ᱾ ᱤᱱᱰᱤᱭᱟᱱ ᱥᱩᱯᱟᱨ ᱞᱤᱜᱽ ᱠᱩᱲᱤ ᱜᱤᱫᱽᱨᱟᱹ ᱟᱜ ᱚᱠᱟ ᱦᱩᱭᱩᱜᱼᱟ, ᱚᱱᱟ ᱠᱷᱟᱹᱛᱤᱨ ᱤᱧ ᱢᱩᱢᱵᱟᱭ ᱤᱧ ᱪᱟᱞᱟᱣ ᱞᱮᱱ ᱛᱟᱦᱮᱸᱱᱟ᱾ ᱛᱚ ᱱᱤᱭᱟᱹ ᱤᱱᱰᱤᱭᱟ ᱵᱷᱤᱛᱨᱤ ᱨᱮᱜᱤᱧ ᱛᱟᱦᱮᱸ ᱠᱟᱱᱟ, ᱵᱟᱦᱨᱮ ᱫᱚ ᱵᱟᱝ ᱦᱩᱭ ᱠᱟᱱ ᱛᱟᱦᱮᱸᱱᱟ᱾ ᱟᱹᱰᱤ ᱱᱟᱯᱟᱭ ᱠᱟᱛᱷᱟ᱾ ᱟᱨ ᱛᱤᱦᱤᱧ ᱞᱮᱠᱟᱱ ᱫᱤᱱ ᱨᱮ, ᱢᱮᱱᱫᱚ ᱱᱚᱜᱼᱚᱭ ᱱᱚᱣᱟ ᱠᱳᱨᱳᱱᱟ ᱟᱱᱟᱴ ᱯᱟᱨᱚᱢ ᱠᱟᱛᱮ, ᱱᱚᱣᱟ ᱱᱤᱛ ᱦᱚᱸ ᱟᱹᱣᱨᱤ ᱯᱟᱨᱚᱢᱚᱜᱼᱟ, ᱟᱹᱣᱨᱤ ᱢᱩᱪᱟᱹᱫᱚᱜᱼᱟ, ᱱᱤᱛ ᱦᱚᱸ ᱡᱟᱦᱟᱸ ᱥᱤᱪᱩᱭᱮᱥᱚᱱ ᱢᱮᱱᱟᱜ ᱟᱠᱟᱫᱟ, ᱱᱚᱣᱟ ᱠᱚᱱᱴᱨᱳᱞ ᱨᱮ ᱟᱹᱣᱨᱤ ᱦᱤᱡᱩᱜᱼᱟ, ᱱᱤᱭᱟᱹ ᱦᱚᱸ ᱠᱚᱱᱴᱨᱳᱞ ᱨᱮᱱᱟᱜ ᱵᱟᱦᱨᱮ ᱨᱮᱜᱮ ᱢᱮᱱᱟᱜ ᱟᱠᱟᱫᱟ, ᱢᱮᱱᱠᱷᱟᱱ ᱮᱱᱨᱮᱦᱚᱸ ᱠᱩᱨᱩᱢᱩᱴᱩ ᱨᱮ ᱢᱮᱱᱟᱜᱼᱟ᱾ ᱟᱨ ᱫᱟᱨᱟᱭ ᱠᱟᱱ ᱫᱤᱱ ᱨᱮ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱣᱟ ᱥᱛᱷᱤᱛᱤ ᱡᱟᱦᱟᱸ ᱠᱟᱱᱟ, ᱯᱚᱨᱤᱥᱛᱷᱤᱛᱤ ᱡᱟᱦᱟᱸ ᱠᱟᱱᱟ, ᱚᱱᱟ ᱵᱟᱹᱭ ᱵᱟᱹᱭ ᱛᱮ ᱚᱱᱟ ᱦᱚᱸ ᱴᱷᱤᱠ ᱦᱤᱡᱩᱜᱼᱟ᱾ ᱛᱚᱵᱮ ᱟᱹᱱᱤᱡ ᱜᱮ ᱥᱟᱱᱟᱢ ᱠᱤᱪᱷᱩ ᱱᱚᱨᱢᱟᱞᱤ ᱠᱟᱹᱢᱤ ᱦᱚᱨᱟ ᱦᱩᱭᱩᱜᱼᱟ᱾ ᱩᱱᱫᱚ ᱠᱷᱮᱞᱳᱰ ᱦᱮᱯᱨᱟᱣ ᱠᱚᱦᱚᱸ ᱱᱚᱨᱢᱟᱞᱤ ᱦᱩᱭᱩᱜᱼᱟ, ᱥᱟᱱᱟᱢ ᱦᱚᱲ ᱜᱮ ᱱᱚᱨᱢᱟᱞᱤ ᱩᱱ ᱫᱚᱵᱚᱱ ᱫᱟᱬᱟ ᱵᱟᱲᱟ ᱫᱟᱲᱮᱭᱟᱜᱼᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱟᱵᱚ ᱵᱚᱱ ᱜᱟᱞᱢᱟᱨᱟᱣ ᱠᱟᱱᱟ ᱠᱩᱥᱩᱢ ᱢᱟᱱᱰᱤ ᱥᱟᱞᱟᱜ, ᱱᱩᱭ ᱥᱟᱞᱟᱜ ᱟᱯᱮᱭᱟᱜ ᱡᱟᱦᱟᱸᱭ ᱠᱚᱣᱟᱜ ᱢᱚᱱᱮ ᱦᱩᱭᱩᱜ ᱠᱟᱱᱟ ᱡᱮ ᱱᱚᱝᱠᱟ ᱜᱮ ᱠᱷᱮᱞ ᱛᱮ ᱟᱯᱱᱟᱨᱟᱜ ᱡᱤᱭᱚᱱ ᱵᱮᱱᱟᱣ ᱞᱟᱹᱜᱤᱫ, ᱟᱜᱟᱢ ᱢᱟᱨᱥᱟᱞ ᱞᱟᱹᱜᱤᱫ ᱚᱠᱟ ᱞᱮᱠᱟ ᱠᱟᱛᱮ ᱥᱮ ᱚᱠᱟ ᱞᱮᱠᱟ ᱠᱟᱛᱮ ᱟᱯᱮ ᱦᱚᱸᱯᱮ ᱞᱟᱦᱟ ᱫᱟᱲᱮᱭᱟᱜᱼᱟ, ᱱᱚᱣᱟ ᱯᱷᱩᱴᱵᱚᱞ ᱥᱟᱞᱟᱜ, ᱨᱮᱯᱷᱨᱤ ᱥᱟᱞᱟᱜ ᱡᱚᱯᱲᱟᱣ ᱟᱠᱟᱱ ᱠᱩᱠᱞᱤ ᱟᱯᱮ ᱦᱚᱸᱯᱮ ᱫᱚᱦᱚ ᱫᱟᱲᱮᱭᱟᱜᱼᱟ᱾ ᱟᱞᱮᱭᱟᱜ ᱡᱟᱦᱟᱸ ᱠᱚᱱᱴᱟᱠᱴ ᱱᱟᱢᱵᱟᱨ ᱢᱮᱱᱟᱜ ᱟᱠᱟᱫᱟ ᱴᱨᱟᱭᱤᱵᱽ ᱴᱤᱵᱷᱤ ᱨᱮᱱᱟᱜ, 9531693409, ᱡᱟᱦᱟᱸ ᱟᱯᱮᱭᱟᱜ ᱥᱠᱨᱤᱱ ᱨᱮ ᱨᱟᱠᱟᱵ ᱠᱟᱱᱟ, ᱚᱱᱟᱨᱮ ᱟᱯᱮ ᱠᱚᱞ ᱠᱟᱛᱮ ᱟᱯᱮᱭᱟᱜ ᱠᱩᱠᱞᱤ ᱯᱮ ᱫᱚᱦᱚ ᱫᱟᱲᱮᱭᱟᱛᱟ ᱯᱮᱭᱟ᱾ ᱟᱨᱦᱚᱸ ᱢᱤᱫᱴᱟᱝ ᱠᱩᱠᱞᱤ ᱱᱚᱰᱮ ᱢᱟᱱᱚᱛᱟᱱᱤ ᱠᱩᱥᱩᱢ ᱢᱟᱱᱰᱤ ᱴᱷᱮᱱᱤᱧ ᱫᱚᱦᱚᱭᱟ ᱡᱮ ᱛᱤᱦᱤᱧ ᱞᱮᱠᱟᱱ ᱫᱤᱱ ᱨᱮ ᱢᱤᱫᱴᱟᱝ ᱠᱩᱲᱤ ᱜᱤᱫᱟᱹᱨ ᱱᱚᱝᱠᱟ ᱠᱷᱮᱞᱳᱰ ᱰᱟᱹᱦᱤ ᱛᱮ ᱪᱟᱞᱟᱜᱼᱟᱭ, ᱠᱷᱮᱞᱳᱜᱼᱟᱭ, ᱦᱚᱭᱛᱳ ᱡᱩᱫᱤᱭᱳ ᱯᱷᱮᱢᱤᱞᱤ ᱥᱟᱯᱳᱨᱴ ᱧᱟᱢᱚᱜᱼᱟ, ᱢᱮᱱᱠᱷᱟᱱ ᱡᱟᱦᱟᱸᱭ ᱥᱩᱨ ᱥᱩᱯᱩᱨ ᱦᱚᱲ ᱠᱚ ᱛᱟᱦᱮᱱᱟ, ᱩᱱᱠᱩ ᱫᱚ ᱟᱭᱢᱟ ᱠᱤᱪᱷᱩ, ᱟᱭᱢᱟ ᱠᱤᱪᱷᱩ ᱠᱟᱛᱷᱟ ᱠᱚ ᱨᱚᱲᱟ᱾ ᱟᱢ ᱦᱚᱸ ᱠᱤ ᱱᱚᱝᱠᱟᱱᱟᱜ ᱥᱤᱪᱩᱭᱮᱥᱚᱱ ᱯᱷᱮᱥ ᱞᱟᱜᱟᱣ ᱟᱠᱟᱫ ᱢᱮᱭᱟ? ᱦᱩᱭ ᱠᱟᱱ ᱛᱤᱧ ᱜᱮᱭᱟ, ᱪᱮᱫᱟᱜ ᱥᱮ ᱟᱞᱮ ᱡᱚᱠᱷᱚᱱ ᱮᱥᱟᱭᱤᱱᱢᱮᱱᱴ ᱞᱮ ᱧᱟᱢᱟ, ᱛᱚᱠᱷᱚᱱ ᱵᱟᱦᱨᱮ ᱵᱟᱦᱨᱮ ᱪᱟᱞᱟᱜ ᱦᱩᱭᱩᱜ ᱜᱮᱭᱟ, ᱟᱹᱰᱤ ᱫᱤᱱ ᱛᱟᱦᱮᱸ ᱦᱩᱭᱩᱜ ᱜᱮᱭᱟ᱾ ᱛᱚ ᱡᱷᱚᱛᱚ ᱦᱚᱲ ᱜᱮ ᱟᱹᱰᱤ ᱠᱤᱪᱷᱩ ᱠᱚ ᱞᱟᱹᱭ ᱜᱮᱭᱟ᱾ ᱵᱟᱵᱟ ᱜᱮ ᱵᱮᱥᱤ ᱟᱸᱡᱚᱢ ᱛᱟᱦᱮᱸᱜ ᱟᱭ, ᱛᱚ ᱟᱫᱚ ᱪᱮᱫ ᱦᱚᱸ ᱵᱟᱠᱚ ᱵᱟᱨᱚᱱ ᱟᱠᱟᱫᱤᱧᱟ ᱛᱤᱥ ᱦᱚᱸ, ᱢᱮᱛᱟ ᱟᱠᱟᱫᱤᱧᱟ ᱠᱚ, "ᱴᱷᱤᱠ ᱜᱮᱭᱟ, ᱵᱟᱦᱨᱮ ᱨᱮᱭᱟᱜ ᱫᱚ ᱤᱧᱤᱧ ᱥᱟᱢᱞᱟᱣᱮᱫᱼᱟ, ᱟᱢ ᱫᱚ ᱪᱟᱞᱟᱜ ᱢᱮ᱾" ᱟᱨ ᱫᱟᱫᱟ ᱦᱚᱸᱭ ᱛᱟᱦᱮᱸ ᱠᱟᱱᱟ, ᱛᱚ ᱩᱱᱟᱹᱜ ᱫᱚ ᱦᱮᱰᱮᱠ ᱫᱚ ᱵᱟᱝ ᱦᱟᱛᱟᱣ ᱦᱩᱭ ᱠᱟᱱ ᱛᱤᱧᱟ ᱱᱚᱣᱟ ᱠᱚ ᱱᱤᱭᱮ ᱫᱚ, ᱡᱚᱛᱚ ᱜᱮ ᱵᱮᱥ ᱛᱮᱜᱮ ᱠᱟᱴᱟᱣ ᱠᱟᱱ ᱛᱤᱧᱟ᱾ ᱟᱨ ᱱᱤᱛᱚᱜ ᱦᱚᱸ ᱤᱧ ᱡᱟᱶᱟᱭ ᱚᱲᱟᱜ ᱠᱷᱚᱱ ᱦᱚᱸ ᱡᱚᱛᱚ ᱦᱚᱲ ᱜᱮᱠᱚ ᱥᱟᱯᱳᱨᱴᱤᱧ ᱜᱮᱭᱟ, ᱡᱚᱛᱚ ᱦᱚᱲ ᱜᱮᱠᱚ ᱪᱟᱞᱟᱣ ᱦᱚᱪᱚᱣᱟᱹᱧ ᱜᱮᱭᱟ᱾ ᱪᱮᱫ ᱦᱚᱸ ᱛᱤᱥ ᱦᱚᱸ ᱵᱟᱠᱚ ᱚᱥᱩᱵᱤᱫᱷᱟ ᱟᱠᱟᱫᱤᱧᱟ᱾ ᱡᱚᱛᱚ ᱜᱮ ᱵᱮᱥ ᱛᱮᱜᱮ ᱪᱟᱞᱟᱜ ᱠᱟᱱ ᱜᱮᱭᱟ ᱮᱠᱷᱚᱱᱳ᱾ ᱟᱹᱰᱤ ᱱᱟᱯᱟᱭ ᱠᱟᱛᱷᱟ ᱠᱟᱱᱟ᱾ ᱛᱤᱦᱤᱧ ᱞᱮᱠᱟᱱ ᱫᱤᱱ ᱨᱮ ᱡᱩᱫᱤᱭᱳ ᱥᱩᱨ ᱥᱩᱯᱩᱨ ᱨᱮᱱ ᱦᱚᱲ ᱟᱹᱰᱤ ᱠᱤᱪᱷᱩ ᱠᱚ ᱨᱚᱲᱟ, ᱢᱮᱱᱠᱷᱟᱱ ᱚᱱᱛᱮ ᱵᱟᱝ ᱞᱩᱛᱩᱨ ᱠᱟᱛᱮ ᱞᱟᱦᱟᱜ ᱞᱟᱜᱟᱜᱼᱟ᱾ ᱱᱚᱣᱟ ᱜᱮ ᱦᱩᱭᱩᱜ ᱠᱟᱱᱟ ᱥᱟᱠᱥᱮᱥ ᱨᱮᱱᱟᱜ ᱢᱟᱨᱟᱝ ᱢᱤᱫᱴᱟᱝ ᱢᱟᱱᱛᱟᱨ ᱛᱤᱦᱤᱧ ᱞᱮᱠᱟᱱ ᱫᱤᱱ ᱨᱮ᱾ ᱮᱱᱛᱮ ᱠᱷᱟᱱ ᱮᱱ ᱨᱮᱦᱚᱸ, ᱢᱟᱱᱮ, ᱛᱤᱦᱤᱧ ᱞᱮᱠᱟᱱ ᱫᱤᱱ ᱨᱮ ᱡᱟᱦᱟᱸ ᱛᱤᱱᱟᱹᱜ ᱜᱮ ᱠᱷᱮᱞᱳᱰᱤᱭᱟᱹ ᱠᱚ ᱢᱮᱱᱟᱜ ᱟᱠᱟᱫ ᱠᱚᱣᱟ, ᱞᱟᱦᱟ ᱦᱮᱡ ᱟᱠᱟᱱᱟ ᱠᱚ, ᱟᱭᱢᱟ ᱜᱟᱱ ᱜᱮ ᱦᱚᱭᱛᱳ ᱢᱮᱱᱟᱜ ᱠᱚᱣᱟ, ᱢᱮᱱᱠᱷᱟᱱ ᱮᱱ ᱨᱮᱦᱚᱸ ᱱᱚᱜᱼᱚᱭ ᱱᱚᱣᱟ ᱠᱷᱮᱞ ᱡᱚᱜᱚᱛ ᱨᱮ, ᱠᱷᱮᱞ ᱫᱩᱱᱤᱭᱟᱹ ᱨᱮ ᱛᱤᱨᱞᱟᱹ ᱠᱚ ᱟᱹᱰᱤ ᱡᱟᱹᱥᱛᱤ ᱞᱟᱦᱟ ᱦᱤᱡᱩᱜ ᱞᱟᱜᱟᱜᱼᱟ᱾ ᱠᱷᱟᱹᱞᱤ ᱚᱞᱚᱜ ᱯᱟᱲᱦᱟᱣ ᱢᱚᱛᱚ ᱫᱚ ᱵᱟᱝ, ᱚᱞᱚᱜ ᱯᱟᱲᱦᱟᱜ ᱥᱟᱶ ᱥᱟᱶᱛᱮ ᱱᱚᱜᱼᱚᱭ ᱱᱚᱣᱟ ᱯᱷᱤᱡᱤᱠᱮᱞᱤ ᱯᱷᱤᱴᱱᱮᱥ ᱥᱮ ᱱᱚᱜᱼᱚᱭ ᱱᱚᱣᱟ ᱮᱛᱷᱞᱮᱴᱤᱠᱥ, ᱱᱚᱣᱟ ᱠᱚᱦᱚᱸ ᱨᱮᱦᱚᱸ ᱥᱮᱞᱮᱫᱚᱜ ᱦᱩᱭᱩᱜᱼᱟ, ᱛᱚᱵᱮ ᱟᱹᱱᱤᱡ ᱜᱮ ᱧᱩᱛᱩᱢ ᱦᱚᱸ ᱢᱟᱨᱥᱟᱞᱚᱜᱼᱟ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱯᱷᱩᱴᱵᱚᱞ ᱠᱷᱮᱞ ᱛᱤᱦᱤᱧ ᱥᱟᱱᱟᱢ ᱡᱟᱭᱜᱟ ᱨᱮᱜᱮ ᱦᱩᱭᱩᱜ ᱠᱟᱱᱟ, ᱢᱟᱨᱟᱝ ᱢᱟᱨᱟᱝ ᱴᱩᱨᱱᱟᱢᱮᱱᱴ ᱦᱩᱭᱩᱜ ᱠᱟᱱᱟ᱾ ᱛᱤᱦᱤᱧ ᱞᱮᱠᱟᱱ ᱫᱤᱱ ᱨᱮ ᱥᱟᱱᱟᱢ ᱡᱟᱭᱜᱟ ᱨᱮᱜᱮ ᱛᱤᱨᱮ ᱠᱩᱲᱤ ᱜᱤᱫᱽᱨᱟᱹᱣᱟᱜ ᱠᱷᱮᱞ, ᱛᱤᱨᱮ ᱠᱚᱲᱟ ᱜᱤᱫᱽᱨᱟᱹᱣᱟᱜ ᱠᱷᱮᱞ, ᱥᱟᱱᱟᱢ ᱞᱮᱠᱟᱱᱟᱜ ᱠᱷᱮᱞ ᱨᱮᱜᱮ ᱟᱢ ᱦᱚᱸᱢ ᱨᱮᱯᱷᱨᱤ ᱠᱟᱫᱟ᱾ ᱮᱱᱛᱮ ᱠᱷᱟᱱ ᱡᱟᱦᱟᱱᱟᱜ ᱚᱱᱟ ᱨᱮᱯᱷᱨᱤ ᱛᱟᱞᱟᱨᱮ ᱚᱠᱟ ᱞᱮᱠᱟᱱ ᱟᱱᱟᱴ ᱥᱮ ᱚᱠᱟ ᱞᱮᱠᱟᱱ ᱯᱨᱚᱵᱞᱮᱢ ᱠᱚᱢ ᱯᱷᱮᱥ ᱟᱠᱟᱫᱟ? ᱤᱧ ᱫᱚ ᱡᱮᱦᱮᱛᱩ ᱯᱩᱭᱞᱩ ᱫᱚ ᱯᱷᱩᱴᱵᱚᱞ ᱫᱚ ᱵᱟᱹᱧ ᱠᱷᱮᱞ ᱛᱟᱦᱮᱸᱜᱼᱟ, ᱮᱠᱷᱚᱱᱳ ᱵᱟᱹᱧ ᱠᱷᱮᱞ ᱜᱮᱭᱟ, ᱤᱧ ᱫᱚ ᱥᱩᱫᱷᱩ ᱨᱮᱯᱷᱨᱤᱝ ᱜᱤᱧ ᱠᱚᱨᱟᱣ ᱜᱮᱭᱟ᱾ ᱛᱚ ᱟᱜᱮ ᱫᱚ ᱤᱧ ᱫᱚ ᱮᱛᱷᱞᱤᱴ ᱤᱧ ᱛᱟᱦᱮᱸ ᱠᱟᱱᱟ᱾ ᱯᱷᱩᱴᱵᱚᱞ ᱨᱮᱭᱟᱜ ᱩᱱᱟᱹᱜ ᱫᱚ ᱪᱮᱫ ᱦᱚᱸ ᱵᱟᱹᱧ ᱵᱩᱡᱷᱟᱹᱣ ᱧᱟᱢ ᱛᱟᱦᱮᱸᱜᱼᱟ᱾ ᱱᱮᱛᱟᱨ ᱫᱚ ᱫᱤᱱ ᱜᱮ ᱢᱮᱪ ᱠᱚᱨᱟᱣ ᱠᱚᱨᱟᱣ ᱛᱮ, ᱵᱳᱭ ᱯᱟᱲᱦᱟᱣ ᱛᱮ, ᱴᱤᱵᱷᱤ ᱨᱮ ᱢᱮᱪ ᱠᱚ ᱧᱮᱞ ᱛᱮ, ᱫᱟᱫᱟ ᱛᱟᱠᱚ ᱠᱷᱮᱞ ᱠᱚ ᱪᱟᱞᱟᱜ ᱛᱟᱦᱮᱸᱜᱼᱟ, ᱚᱱᱟ ᱠᱚ ᱧᱮᱞ ᱛᱮ ᱱᱮᱛᱟᱨ ᱫᱚᱧ ᱥᱮᱬᱟ ᱤᱫᱤ ᱠᱮᱜᱼᱟ᱾ ᱩᱱ ᱡᱚᱠᱷᱚᱱ ᱫᱚ ᱵᱟᱹᱧ ᱵᱟᱲᱟᱭ ᱛᱟᱦᱮᱸᱜᱼᱟ, ᱛᱚ ᱵᱷᱩᱞ ᱵᱷᱟᱞᱤᱧ ᱮᱢ ᱛᱟᱦᱮᱸᱜ ᱜᱮᱭᱟ ᱰᱤᱥᱤᱡᱚᱱ᱾ ᱟᱫᱚ ᱠᱚ ᱨᱟᱹᱜᱤ ᱛᱟᱦᱮᱸᱜ ᱜᱮᱭᱟ ᱯᱞᱮᱭᱟᱨ, ᱢᱮᱛᱟᱹᱧ ᱛᱟᱦᱮᱸᱜ ᱜᱮᱭᱟ ᱠᱚ᱾ ᱟᱨ ᱠᱚ ᱵᱩᱡᱷᱟᱹᱣ ᱠᱚ ᱵᱩᱡᱷᱟᱹᱣᱤᱧ ᱛᱟᱦᱮᱸᱜᱼᱟ ᱡᱮ ᱵᱮᱥ ᱴᱷᱤᱠ ᱠᱚᱨᱟᱣ ᱢᱮ, ᱛᱚᱵᱮ ᱛᱚ ᱵᱷᱟᱹᱜᱤ ᱵᱷᱟᱹᱜᱤ ᱢᱮᱪ ᱮᱢ ᱧᱟᱢᱟ᱾ ᱛᱚ ᱯᱞᱮᱭᱟᱨ ᱠᱚᱦᱚᱸ ᱫᱚᱢᱮ ᱠᱚ ᱥᱟᱯᱳᱨᱴ ᱟᱠᱟᱫᱤᱧᱟ᱾ ᱟᱨ ᱱᱚᱣᱟ ᱠᱚᱨᱮ ᱦᱚᱸ ᱡᱚᱠᱷᱚᱱ ᱤᱧᱟᱹᱜ ᱠᱷᱮᱞᱟ ᱠᱚ ᱛᱟᱦᱮᱱ ᱛᱟᱦᱮᱸᱜᱼᱟ, ᱢᱮᱪ ᱠᱚᱨᱟᱣ ᱤᱧ ᱪᱟᱞᱟᱜ ᱛᱟᱦᱮᱸᱜᱼᱟ, ᱟᱞᱮ ᱟᱹᱛᱩ ᱠᱚᱨᱮᱱ ᱦᱚᱸ ᱡᱚᱛᱚ ᱦᱚᱲ ᱜᱮᱠᱚ ᱪᱟᱞᱟᱜ ᱛᱟᱦᱮᱸᱜᱼᱟ ᱧᱮᱞ᱾ ᱢᱟᱱᱮ ᱡᱚᱛᱚ ᱦᱚᱲᱟᱜ ᱜᱮ ᱥᱟᱯᱳᱨᱴ ᱤᱧ ᱧᱟᱢ ᱤᱫᱤ ᱠᱟᱜᱼᱟ᱾ ᱱᱚᱝᱠᱟ ᱫᱚ ᱵᱟᱝᱟ ᱡᱮ ᱱᱤᱛᱚᱜ ᱫᱚ ᱤᱧ ᱵᱟᱹᱜᱤᱭᱟ, ᱟᱫᱚ ᱵᱟᱹᱧ ᱠᱚᱨᱟᱣ ᱫᱟᱲᱮᱭᱟᱜ ᱠᱟᱱᱟ, ᱚᱱᱠᱟ ᱫᱚ ᱵᱟᱝ ᱦᱩᱭ ᱠᱟᱱᱟ᱾ ᱮᱱᱨᱮᱦᱚᱸ ᱦᱚᱸᱜᱼᱚᱭ ᱡᱮ ᱢᱟᱹᱱᱢᱤᱭᱟᱜ ᱥᱟᱯᱳᱨᱴ ᱥᱮ ᱚᱲᱟᱜ ᱦᱚᱲᱟᱜ ᱥᱟᱯᱳᱨᱴ, ᱱᱚᱣᱟ ᱢᱤᱫᱴᱟᱝ ᱦᱚᱲ ᱴᱷᱮᱱ ᱟᱹᱰᱤ ᱜᱮ ᱞᱟᱹᱠᱛᱤᱭᱟᱱᱟᱜ ᱠᱟᱱᱟ᱾ ᱪᱮᱫᱟᱜ ᱥᱮ ᱢᱤᱫᱴᱟᱝ ᱢᱟᱹᱱᱢᱤ ᱡᱚᱠᱷᱚᱱ ᱟᱭᱟᱜ ᱠᱩᱨᱩᱢᱩᱴᱩ ᱛᱟᱦᱮᱱ ᱛᱟᱭᱟ, ᱢᱮᱱᱠᱷᱟᱱ ᱚᱲᱟᱜ ᱦᱚᱲᱟᱜ ᱦᱚᱸ ᱥᱟᱯᱳᱨᱴ ᱵᱟᱭ ᱧᱟᱢᱟ, ᱩᱱᱫᱚ ᱥᱟᱹᱨᱤᱜᱮ ᱚᱱᱛᱚᱨ ᱵᱷᱤᱛᱤᱨ ᱵᱷᱤᱛᱤᱨ ᱛᱮ ᱢᱚᱜᱚᱫ ᱢᱚᱜᱚᱫ ᱡᱤᱣᱤ ᱞᱚᱜ ᱛᱟᱭᱟ, ᱩᱱᱫᱚ ᱩᱱᱤᱭᱟᱜ ᱫᱤᱞ ᱫᱟᱲᱮ ᱚᱠᱟ ᱴᱷᱮᱱ ᱪᱚᱝ ᱱᱟᱥᱮ ᱱᱟᱥᱮ ᱫᱩᱨᱵᱚᱞ ᱤᱫᱤᱜ ᱛᱟᱭᱟ ᱵᱟᱹᱭ ᱵᱟᱹᱭ ᱛᱮ᱾ ᱢᱮᱱᱠᱷᱟᱱ ᱦᱚᱸᱜᱼᱚᱭ ᱯᱷᱮᱢᱤᱞᱤ ᱢᱤᱫᱴᱟᱝ ᱥᱟᱯᱳᱨᱴ ᱧᱟᱢ ᱟᱹᱰᱤ ᱢᱟᱨᱟᱝ ᱢᱤᱫᱴᱟᱝ ᱠᱟᱛᱷᱟ, ᱟᱹᱰᱤ ᱡᱟᱹᱥᱛᱤ ᱫᱤᱞ ᱫᱟᱲᱮ ᱥᱟᱧᱪᱟᱣᱟᱭ, ᱟᱹᱰᱤ ᱡᱟᱹᱥᱛᱤ ᱩᱫᱽᱜᱟᱹᱣ ᱮ ᱮᱢᱚᱜᱼᱟ, ᱩᱛᱥᱟᱦᱚᱭ ᱮᱢᱚᱜᱼᱟ, ᱚᱱᱟ ᱛᱮᱜᱮ ᱥᱟᱦᱚᱥ ᱮ ᱰᱷᱮᱨᱟ ᱢᱤᱫᱴᱟᱝ ᱦᱚᱲᱟᱜ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱩᱱᱟᱹᱜ ᱠᱤᱪᱷᱩ, ᱯᱳᱭᱞᱳ ᱯᱷᱩᱴᱵᱚᱞ ᱠᱷᱮᱞ ᱵᱟᱢ ᱵᱟᱲᱟᱭ ᱛᱟᱦᱮᱸᱫ, ᱢᱮᱱᱠᱷᱟᱱ ᱦᱚᱸᱜᱼᱚᱭ ᱡᱮ ᱢᱤᱫᱴᱟᱝ ᱥᱤᱫᱽᱫᱷᱟᱱᱛᱚᱢ ᱦᱟᱛᱟᱣ ᱠᱟᱫᱟ ᱡᱮ ᱠᱷᱮᱞ ᱫᱚ ᱵᱟᱝ, ᱨᱮᱯᱷᱟᱨᱤ, ᱦᱚᱸᱜᱼᱚᱭ ᱱᱚᱣᱟ ᱥᱤᱫᱽᱫᱷᱟᱱᱛᱚ ᱦᱟᱛᱟᱣ ᱛᱟᱭᱚᱢ ᱨᱮ ᱮᱴᱟᱜ ᱠᱳᱱᱳ ᱞᱚᱡᱤᱠ ᱢᱮᱱᱟᱜᱼᱟ ᱥᱮ ᱤᱪᱪᱷᱟᱹ ᱜᱮ ᱛᱟᱦᱮᱸ ᱠᱟᱱᱟ ᱨᱮᱯᱷᱟᱨᱤ ᱦᱩᱭᱩᱜ ᱨᱮᱱᱟᱜ? ᱚᱱᱠᱟ ᱫᱚ ᱪᱮᱫ ᱦᱚᱸ ᱵᱟᱝᱟ, ᱤᱧ ᱫᱚ ᱢᱤᱫ ᱫᱷᱟᱣ ᱪᱟᱱᱥ ᱤᱧ ᱦᱟᱛᱟᱣ ᱞᱮᱫᱟ ᱠᱮᱜᱼᱟ ᱡᱮ ᱦᱟᱯᱮ ᱛᱚᱵᱮ ᱧᱮᱞ ᱜᱮᱞᱟᱭ ᱞᱮᱜᱮ ᱪᱮᱫᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱫᱟᱲᱮᱭᱟᱜ ᱟᱹᱧ ᱥᱮ ᱵᱟᱝᱟ᱾ ᱛᱚ ᱡᱚᱠᱷᱚᱱ ᱡᱷᱚᱛᱚ ᱦᱚᱲᱟᱜ ᱜᱚᱲᱚ ᱥᱚᱯᱚᱦᱚᱫ ᱤᱧ ᱧᱟᱢ ᱠᱮᱜᱼᱟ ᱟᱨ ᱤᱧ ᱫᱟᱲᱮ ᱤᱫᱤᱭᱟᱜ ᱠᱷᱟᱱ, ᱟᱫᱚ ᱤᱱᱟᱹ ᱯᱚᱨᱮ ᱫᱚ ᱨᱟᱹᱥᱠᱟᱹ ᱜᱤᱧ ᱵᱩᱡᱷᱟᱹᱣ ᱠᱮᱜᱼᱟ᱾ ᱟᱨ ᱪᱟᱞᱟᱣ ᱤᱫᱤᱭᱮᱱ ᱛᱤᱧᱟ ᱱᱚᱣᱟ ᱡᱟᱨᱱᱤ, ᱱᱚᱝᱠᱟ ᱜᱮ ᱮᱠᱷᱚᱱᱳ ᱢᱮᱱᱟᱜ᱾ ᱟᱹᱰᱤ ᱱᱟᱯᱟᱭ ᱜᱮ᱾ ᱟᱫᱚ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱟᱭᱢᱟ ᱥᱟᱱᱛᱟᱲ ᱠᱩᱲᱤ ᱜᱤᱫᱟᱹᱨ ᱠᱚ ᱢᱮᱱᱟᱜ ᱠᱚᱣᱟ, ᱡᱟᱦᱟᱸᱭ ᱦᱚᱭᱛᱳ ᱯᱷᱩᱴᱵᱚᱞ ᱠᱷᱮᱞ ᱵᱟᱝ ᱠᱚ ᱵᱟᱲᱟᱭᱟ ᱥᱮ ᱵᱟᱝ ᱠᱚ ᱠᱷᱮᱞ ᱵᱟᱲᱟ ᱟᱠᱟᱫᱟ, ᱮᱱᱛᱮ ᱠᱷᱟᱱ ᱩᱱᱠᱩ ᱞᱟᱹᱜᱤᱫ ᱦᱚᱸ ᱠᱤ ᱦᱚᱸᱜᱼᱚᱭ ᱱᱚᱣᱟ ᱨᱟᱥᱛᱟ ᱫᱚ ᱢᱮᱱᱟᱜ ᱟᱠᱟᱫᱟ ᱡᱮ ᱩᱱᱠᱩ ᱦᱚᱸ ᱠᱷᱮᱞ ᱵᱟᱝ ᱵᱟᱲᱟᱭ ᱠᱟᱛᱮ ᱦᱚᱸᱠᱚ ᱨᱮᱯᱷᱟᱨᱤ ᱫᱟᱲᱮᱭᱟᱜᱼᱟ? ᱨᱮᱯᱷᱟᱨᱤ ᱫᱚ ᱱᱮᱛᱟᱨ ᱫᱚ ᱟᱹᱰᱤ ᱜᱟᱱ ᱠᱩᱲᱤ ᱜᱤᱫᱽᱨᱟᱹ ᱜᱮ ᱦᱮᱱᱟᱜ ᱠᱚᱣᱟ ᱥᱟᱱᱛᱟᱲ, ᱡᱮ ᱩᱱᱠᱩ ᱨᱮᱯᱷᱟᱨᱤᱝ ᱠᱚ ᱥᱩᱨᱩ ᱟᱠᱟᱫᱼᱟ᱾ ᱡᱷᱟᱲᱜᱨᱟᱢ ᱥᱮᱫ ᱨᱮ ᱮᱠᱟᱰᱮᱢᱤ ᱦᱚᱸ ᱦᱮᱱᱟᱜᱼᱟ, ᱚᱸᱰᱮ ᱟᱹᱰᱤ ᱜᱟᱱ ᱥᱟᱱᱛᱟᱲ ᱠᱩᱲᱤ ᱜᱤᱫᱽᱨᱟᱹ ᱜᱮ ᱦᱮᱱᱟᱜ ᱠᱚᱣᱟ, ᱩᱱᱠᱩ ᱠᱚ ᱨᱮᱯᱷᱟᱨᱤᱝ ᱮᱫᱼᱟ᱾ ᱟᱫᱚ ᱨᱮᱯᱷᱟᱨᱤᱝ ᱨᱮᱭᱟᱜ ᱫᱚ ᱪᱮᱫ ᱢᱤᱫᱴᱟᱝ ᱥᱚᱢᱚᱥᱥᱟ, ᱚᱰᱤᱭᱮᱱᱥ ᱠᱚ ᱩᱱᱟᱹᱜ ᱵᱟᱠᱚ ᱥᱟᱯᱳᱨᱴ ᱠᱚᱣᱟ, ᱡᱟᱦᱟᱱᱟᱜ ᱜᱮ ᱡᱟᱦᱟᱸ ᱢᱟᱱ ᱛᱟᱦᱟᱸ ᱠᱚ ᱢᱮᱛᱟ ᱠᱚᱣᱟ᱾ ᱛᱚ ᱚᱱᱟ ᱠᱟᱹᱴᱤᱡ ᱥᱟᱯᱳᱨᱴ ᱞᱮᱠᱷᱟᱱ ᱩᱱᱠᱩ ᱦᱚᱸ ᱟᱹᱰᱤ, ᱤᱧ ᱫᱚ ᱱᱤᱛᱚᱜ ᱦᱚᱲ ᱠᱚ ᱪᱤᱱᱦᱟᱹᱧ ᱠᱷᱟᱹᱛᱤᱨ ᱦᱚᱸ ᱡᱚᱛᱚ ᱦᱚᱲ ᱜᱮ ᱵᱷᱟᱹᱜᱤ ᱠᱚ ᱵᱩᱡᱷᱟᱹᱣᱮᱫᱼᱟ, ᱨᱟᱹᱥᱠᱟᱹ ᱠᱚ ᱵᱩᱡᱷᱟᱹᱣᱮᱫᱼᱟ, ᱤᱧ ᱪᱟᱞᱟᱜ ᱠᱟᱱᱟ ᱟᱠᱚᱣᱟᱜ ᱢᱮᱪ ᱨᱮ ᱠᱷᱮᱞ᱾ ᱤᱧ ᱠᱷᱚᱱ ᱮᱠᱫᱚᱢ ᱪᱷᱳᱴᱳ ᱵᱮᱞᱟ ᱨᱮᱯᱷᱟᱨᱤᱝ ᱪᱟᱞᱟᱜ ᱠᱟᱱ ᱛᱤᱧ ᱛᱟᱦᱮᱸᱜᱼᱟ, ᱮᱠᱫᱚᱢ ᱵᱟᱹᱧ ᱵᱟᱲᱟᱭ ᱛᱟᱦᱮᱸᱜᱼᱟ, ᱛᱚᱠᱷᱚᱱ ᱫᱚ ᱦᱟᱹᱱᱤ ᱱᱟᱹᱭ ᱦᱟᱱᱟ ᱱᱟᱣᱟ ᱠᱚ ᱞᱟᱹᱭ ᱛᱟᱦᱮᱸᱜᱼᱟ᱾ ᱩᱱ ᱡᱚᱠᱷᱚᱱ ᱜᱮ ᱥᱟᱯᱳᱨᱴ ᱫᱚᱨᱠᱟᱨ, ᱛᱚᱵᱮ ᱮᱱᱟ ᱛᱚ ᱩᱱᱠᱩ ᱠᱚ ᱞᱟᱦᱟ ᱫᱟᱲᱮᱭᱟᱜᱼᱟ᱾ ᱱᱤᱛᱚᱜ ᱫᱚ ᱡᱚᱛᱚ ᱦᱚᱲ ᱠᱚ ᱨᱟᱹᱥᱠᱟᱹ ᱠᱚ ᱵᱩᱡᱷᱟᱹᱣ ᱜᱮᱭᱟ, ᱠᱤᱱᱛᱩ ᱛᱚᱠᱷᱚᱱ ᱡᱩᱫᱤ ᱟᱨᱚ ᱠᱚ ᱨᱟᱹᱥᱠᱟᱹ ᱠᱚᱜ ᱠᱮᱭᱟ, ᱛᱚ ᱱᱤᱛᱚᱜ ᱟᱨᱚ ᱦᱚᱭᱛᱳ ᱤᱧ ᱞᱟᱦᱟ ᱥᱮᱱ ᱤᱧ ᱪᱟᱞᱟᱣ ᱫᱟᱲᱮ ᱠᱚᱜ ᱠᱮᱭᱟ, ᱟᱨᱚ ᱨᱟᱹᱥᱠᱟᱹᱧ ᱵᱩᱡᱷᱟᱹᱣ ᱠᱮᱭᱟ᱾ ᱦᱟᱱᱟ ᱱᱟᱣᱟ ᱡᱚᱠᱷᱚᱱ ᱠᱚ ᱞᱟᱹᱭ ᱛᱟᱦᱮᱸᱜᱼᱟ, ᱠᱟᱹᱴᱤᱡ ᱢᱚᱱᱮ ᱫᱚ ᱠᱷᱟᱨᱟᱯ ᱵᱩᱡᱷᱟᱹᱜ ᱛᱟᱦᱮᱸᱜ ᱜᱮᱭᱟ᱾ ᱟᱫᱚ ᱚᱲᱟᱜ ᱨᱮ ᱟᱭᱳ ᱛᱟᱦᱮᱸ ᱠᱟᱱᱟᱭ, ᱵᱟᱵᱟ ᱛᱟᱹᱠᱤᱱ ᱠᱤᱱ ᱛᱟᱦᱮᱸ ᱠᱟᱱᱟ, ᱛᱚ ᱡᱚᱛᱚ ᱦᱚᱲ ᱜᱮ ᱤᱧ ᱠᱚ ᱟᱹᱰᱤ ᱠᱚ ᱵᱩᱡᱷᱟᱹᱣ ᱤᱧ ᱛᱟᱦᱮᱸᱜᱼᱟ᱾ ᱫᱟᱫᱟ ᱦᱮᱱᱟᱭᱟ, ᱩᱱᱤ ᱦᱚᱸᱭ ᱢᱤᱛᱟᱹᱧ ᱛᱟᱦᱮᱸᱜᱼᱟ, "ᱴᱷᱤᱠ ᱜᱮᱭᱟ, ᱪᱚᱞᱚ ᱥᱮ ᱠᱚᱨᱟᱣ ᱢᱮ᱾" ᱛᱚ ᱱᱮᱛᱟᱨ ᱫᱚ ᱚᱱᱟ ᱛᱟᱭᱱᱚᱢ ᱨᱮᱭᱟᱜ ᱫᱚ ᱡᱚᱛᱚ ᱦᱤᱲᱤᱧ ᱪᱟᱵᱟ ᱠᱟᱛᱮ ᱱᱚᱣᱟ ᱡᱮ ᱟᱪᱤᱵᱷᱢᱮᱱᱴ ᱤᱧ ᱧᱟᱢᱮᱜᱼᱟ, ᱚᱱᱟ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱚᱱᱟ ᱠᱚ ᱠᱟᱹᱴᱤᱡ ᱫᱚᱨᱠᱟᱨ ᱫᱚ ᱛᱟᱦᱮᱸ ᱠᱟᱱ ᱜᱮᱭᱟ, ᱡᱩᱫᱤ ᱚᱱᱟ ᱠᱚ ᱵᱟᱝ ᱦᱩᱭ ᱠᱚᱜ ᱠᱮᱭᱟ, ᱛᱟᱦᱚᱞᱮ ᱠᱷᱟᱱ ᱫᱚ ᱦᱚᱭᱛᱳ ᱩᱱᱟᱹᱜ ᱴᱟᱜ ᱫᱚ ᱥᱚᱯᱱᱚ ᱡᱮ ᱥᱟᱹᱨᱤ ᱛᱤᱧᱟᱹᱧ, ᱩᱱᱟᱹᱜ ᱫᱚ ᱢᱚᱱᱮ ᱨᱮ ᱫᱟᱲᱮ ᱵᱟᱝ ᱛᱟᱦᱮᱸ ᱠᱚᱜ ᱛᱤᱧᱟᱹ᱾ ᱩᱱᱠᱩ ᱠᱚ ᱴᱷᱤᱠ ᱜᱮᱭᱟ, ᱫᱚᱨᱠᱟᱨ ᱜᱮ ᱚᱱᱟ ᱦᱚᱸ᱾ ᱦᱮᱸ, ᱮᱱᱨᱮᱦᱚᱸ ᱛᱤᱦᱤᱧ ᱢᱤᱫ ᱦᱚᱲ ᱡᱚᱠᱷᱚᱱᱮ ᱠᱩᱨᱩᱢᱩᱴᱩᱭᱮᱫᱟᱭ, ᱩᱱᱤᱭᱟᱜ ᱡᱮ ᱢᱤᱫᱴᱟᱝ ᱥᱟᱯᱳᱨᱴ, ᱢᱟᱹᱱᱢᱤ ᱠᱚᱣᱟᱜ ᱥᱟᱯᱳᱨᱴ, ᱢᱮᱱᱫᱚ ᱦᱚᱭᱛᱳ ᱡᱟᱦᱟᱱ ᱰᱟᱹᱦᱤ ᱨᱮᱜᱮ ᱨᱮᱯᱷᱟᱨᱤᱝ ᱠᱟᱹᱢᱤ ᱦᱚᱨᱟ ᱪᱟᱞᱟᱜ ᱠᱟᱱᱟ, ᱩᱱ ᱚᱠᱛᱚ ᱡᱟᱦᱟᱸᱭ ᱚᱰᱤᱭᱮᱱᱥ ᱠᱚ ᱛᱟᱦᱮᱱᱟ, ᱫᱚᱨᱥᱚᱠ ᱠᱚ ᱛᱟᱦᱮᱱᱟ, ᱩᱱᱠᱩ ᱠᱚᱣᱟᱜ ᱥᱟᱯᱳᱨᱴ ᱟᱹᱰᱤ ᱜᱮ ᱞᱟᱹᱠᱛᱤᱭᱟ᱾ ᱛᱚᱵᱮ ᱡᱟᱹᱱᱤᱡ ᱜᱮ ᱢᱤᱫᱴᱟᱝ ᱛᱤᱨᱞᱟᱹ ᱟᱨᱚ ᱥᱟᱦᱚᱥ ᱵᱟᱹᱲᱛᱤᱜ ᱛᱟᱭᱟ, ᱟᱨᱦᱚᱸ ᱱᱟᱯᱟᱭ ᱥᱟᱺᱦᱤᱡ ᱩᱱᱤ ᱟᱭᱟᱜ ᱠᱟᱹᱢᱤ ᱦᱚᱨᱟᱭ ᱠᱚᱨᱟᱣ ᱫᱟᱲᱮᱭᱟᱜᱼᱟ, ᱟᱨᱚ ᱱᱟᱯᱟᱭ ᱡᱟᱭᱜᱟ ᱦᱚᱸᱭ ᱛᱮᱭᱟᱨ ᱫᱟᱲᱮᱭᱟᱜᱼᱟ᱾ ᱢᱮᱱᱠᱷᱟᱱ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱦᱚᱭᱛᱳ ᱟᱹᱰᱤ ᱟᱭᱢᱟ ᱠᱩᱲᱤ ᱜᱤᱫᱟᱹᱨ ᱜᱮ ᱨᱮᱯᱷᱟᱨᱤ ᱞᱟᱹᱜᱤᱫ ᱠᱚ ᱦᱤᱡᱩᱜ ᱠᱟᱱᱟ, ᱥᱮ ᱚᱱᱟ ᱞᱟᱹᱜᱤᱫ ᱱᱤᱛ ᱠᱷᱚᱱᱟᱜ ᱩᱱᱠᱩᱣᱟᱜ ᱴᱨᱮᱱᱤᱝ ᱯᱤᱨᱤᱭᱳᱰ ᱮᱦᱚᱵ ᱟᱠᱟᱱᱟ ᱥᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱚᱱᱟ ᱫᱚ ᱦᱚᱭᱛᱳ ᱟᱹᱰᱤ ᱠᱚᱢ ᱜᱮ, ᱦᱚᱭᱛᱳ ᱠᱤᱪᱷᱩ ᱠᱤᱪᱷᱩ ᱡᱟᱭᱜᱟ ᱨᱮ ᱡᱟᱦᱟᱸ ᱮᱠᱟᱰᱮᱢᱤ ᱠᱚ ᱢᱮᱱᱟᱜ ᱟᱠᱟᱫᱟ ᱚᱱᱟ ᱠᱚᱨᱮ ᱜᱮ, ᱢᱮᱱᱠᱷᱟᱱ ᱟᱵᱚ ᱫᱚ ᱮᱠᱫᱚᱢ ᱟᱹᱛᱩ ᱚᱲᱟᱜ ᱨᱮ ᱛᱟᱦᱮᱱ ᱦᱚᱲ ᱠᱟᱱᱟ ᱵᱚᱱ᱾ ᱥᱟᱱᱛᱟᱲ ᱫᱚ ᱮᱠᱫᱚᱢ ᱟᱹᱛᱩ ᱚᱲᱟᱜ ᱨᱮ ᱛᱟᱦᱮᱱ ᱦᱚᱲ᱾ ᱮᱱᱛᱮᱠᱷᱟᱱ ᱚᱸᱰᱮᱱ ᱠᱚᱦᱚᱸ, ᱚᱸᱰᱮᱱ ᱠᱚ ᱚᱠᱟ ᱞᱮᱠᱟ ᱠᱟᱛᱮᱫ ᱠᱚ ᱨᱟᱠᱟᱵ ᱦᱮᱡ ᱫᱟᱲᱮᱭᱟᱜᱼᱟ, ᱱᱚᱝᱠᱟᱱ ᱢᱤᱫᱴᱟᱝ ᱰᱟᱦᱟᱨ ᱩᱱᱠᱩ ᱞᱟᱹᱜᱤᱫ ᱞᱟᱹᱭ ᱥᱚᱫᱚᱨ ᱢᱮ᱾ ᱰᱟᱦᱟᱨ ᱫᱚ ᱥᱩᱫᱷᱩ ᱢᱤᱫᱴᱟᱝ ᱜᱮ, ᱡᱮ ᱟᱯᱮ ᱫᱚ ᱟᱞᱚᱯᱮ ᱦᱟᱨ, ᱟᱞᱚᱯᱮ ᱢᱟᱱᱟᱜᱼᱟ, ᱠᱚᱨᱟᱣ ᱤᱫᱤ ᱯᱮ, ᱠᱚᱨᱟᱣ ᱤᱫᱤ ᱯᱮ᱾ ᱛᱚ ᱟᱵᱚᱣᱟᱜ ᱥᱟᱱᱛᱟᱲᱟᱜ ᱫᱚ ᱪᱮᱫ ᱥᱚᱢᱚᱥᱥᱟ ᱛᱤᱸᱜᱩᱱ ᱠᱟᱱᱟ? ᱢᱤᱫᱴᱟᱝ ᱴᱟᱭᱤᱢ ᱯᱚᱨᱮ ᱫᱚ ᱠᱩᱲᱤ ᱜᱤᱫᱽᱨᱟᱹ ᱡᱟᱶᱟᱭ ᱚᱲᱟᱜ ᱦᱚᱸ ᱪᱟᱞᱟᱣ ᱦᱩᱭᱩᱜ ᱛᱟᱠᱚᱣᱟ, ᱛᱚᱠᱷᱚᱱ ᱚᱸᱰᱮ ᱠᱷᱚᱱ ᱯᱨᱚᱵᱞᱮᱢ ᱯᱷᱮᱥ ᱦᱩᱭᱩᱜ ᱠᱟᱱᱟ ᱡᱮ ᱚᱸᱰᱮ ᱠᱷᱚᱱ ᱵᱟᱠᱚ ᱟᱲᱟᱜ᱾ ᱛᱚ ᱩᱱᱠᱩ ᱟᱲᱟᱜ ᱫᱚᱨᱠᱟᱨ᱾ ᱟᱨ ᱱᱚᱜᱼᱚᱭ ᱡᱮ ᱠᱚ ᱵᱟᱦᱨᱮ ᱠᱚ ᱩᱰᱩᱠᱚᱜ ᱠᱟᱱᱟ ᱠᱚ, ᱪᱟᱞᱟᱜ ᱠᱟᱱᱟ ᱠᱚ, ᱦᱟᱱᱟ ᱱᱚᱣᱟ ᱞᱟᱹᱭ ᱞᱮᱠᱷᱟᱱ ᱜᱮᱛᱚ ᱚᱲᱟᱜ ᱦᱚᱲᱟᱜ ᱦᱚᱸ ᱢᱚᱱᱮ ᱠᱷᱟᱨᱟᱯᱚᱜᱼᱟ, ᱛᱚᱠᱷᱚᱱ ᱠᱷᱟᱱ ᱜᱮ ᱚᱲᱟᱜ ᱦᱚᱲ ᱦᱚᱸᱠᱚ ᱵᱟᱨᱚᱱ ᱠᱚᱣᱟ᱾ ᱛᱚ ᱚᱱᱟ ᱠᱚ ᱫᱮᱭᱟ ᱠᱟᱛᱮ ᱜᱮ ᱞᱟᱦᱟ ᱩᱪᱤᱛ᱾ ᱪᱮᱫᱟᱜ ᱥᱮ ᱚᱠᱚᱭ ᱦᱚᱸ ᱠᱷᱟᱨᱟᱯ ᱫᱚ ᱵᱟᱠᱚ ᱠᱚᱨᱟᱣᱮᱫᱼᱟ᱾ ᱱᱚᱜᱼᱚᱭ ᱤᱧ ᱵᱟᱦᱨᱮ ᱵᱟᱦᱨᱮᱧ ᱪᱟᱞᱟᱣ ᱠᱟᱱᱟ, ᱟᱹᱰᱤ ᱵᱮᱥ ᱛᱮᱠᱚ ᱫᱚᱦᱚ ᱟᱠᱟᱫ ᱞᱮᱭᱟ, ᱟᱹᱰᱤ ᱵᱮᱥ ᱛᱮᱠᱚ ᱤᱫᱤ ᱟᱠᱟᱫ ᱞᱮᱭᱟ, ᱪᱮᱫ ᱦᱚᱸ ᱚᱥᱩᱵᱤᱫᱷᱟ ᱫᱚ ᱛᱤᱥ ᱦᱚᱸ ᱵᱟᱝ ᱦᱩᱭ ᱟᱠᱟᱱ ᱛᱤᱧᱟ᱾ ᱟᱞᱮ ᱥᱴᱮᱥᱚᱱ ᱚᱠᱟᱨᱮ ᱰᱮᱥᱴᱤᱱᱮᱥᱚᱱ ᱛᱟᱦᱮᱸ ᱛᱟᱦᱮᱸᱜᱼᱟ, ᱚᱸᱰᱮ ᱴᱷᱮᱱ ᱟᱠᱚ ᱵᱳᱨᱰ ᱟᱛᱮ ᱜᱮᱠᱚ ᱛᱤᱸᱜᱩ ᱠᱚᱜ ᱛᱟᱦᱮᱸᱜᱼᱟ, ᱛᱮ ᱟᱞᱮ ᱠᱚ ᱨᱤᱥᱤᱵᱷ ᱤᱫᱤ ᱞᱮᱭᱟ, ᱚᱸᱰᱮ ᱦᱚᱸ ᱵᱮᱥ ᱵᱮᱥ ᱛᱮᱠᱚ ᱢᱟᱞ ᱠᱚ ᱤᱫᱤ ᱞᱮᱭᱟ, ᱨᱩᱣᱟᱹᱲ ᱞᱮᱭᱟ ᱠᱚ᱾ ᱛᱚ ᱠᱳᱱᱳ ᱵᱟᱡᱮ ᱦᱚᱸ ᱵᱟᱝᱟ, ᱟᱨ ᱟᱹᱰᱤ ᱵᱮᱥ ᱛᱮᱜᱮ ᱡᱚᱛᱚ ᱥᱢᱩᱛᱷᱞᱤ ᱜᱮ ᱡᱚᱛᱚ ᱦᱩᱭ ᱠᱟᱱᱟ᱾ ᱠᱤᱱᱛᱩ ᱚᱱᱮ ᱚᱲᱟᱜ ᱦᱚᱲᱟᱜ ᱜᱮ ᱠᱟᱹᱴᱤᱡ ᱚᱠᱚᱭ ᱠᱚ ᱠᱩᱥᱤᱭᱟᱜ ᱠᱷᱟᱱ ᱠᱚ ᱴᱷᱤᱠ ᱜᱮᱭᱟ, ᱵᱟᱠᱚ ᱠᱩᱥᱤᱭᱟᱜ ᱠᱷᱟᱱ ᱜᱮ ᱛᱚᱠᱷᱚᱱ ᱠᱷᱟᱱ ᱜᱮ ᱵᱟᱹᱭ ᱵᱟᱹᱭ ᱛᱮ ᱛᱟᱭᱱᱚᱢ ᱤᱫᱤᱜ ᱟᱠᱚ᱾ ᱦᱳᱭ᱾ ᱮᱸᱰᱮᱠᱷᱟᱱ ᱥᱟᱹᱨᱤᱜᱮ ᱛᱮᱦᱮᱧ ᱞᱮᱠᱟᱱ ᱫᱤᱱ ᱨᱮ ᱱᱚᱣᱟ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱡᱮ ᱟᱢ ᱧᱮᱞᱛᱮ ᱟᱹᱰᱤ ᱦᱚᱲ ᱦᱚᱭᱛᱳ ᱠᱚ ᱥᱮᱬᱟᱭᱮᱫᱟ ᱥᱮ ᱟᱢᱟᱜ ᱩᱫᱩᱜ ᱰᱟᱦᱟᱨ ᱛᱮᱠᱚ ᱛᱟᱲᱟᱢᱟ, ᱟᱨ ᱛᱤᱦᱤᱧ ᱞᱮᱠᱟᱱ ᱫᱤᱱ ᱨᱮ ᱩᱱᱠᱩ ᱞᱟᱹᱜᱤᱫ ᱡᱟᱦᱟᱸ ᱦᱚᱨ ᱰᱟᱦᱟᱨᱮᱢ ᱞᱟᱹᱭᱮᱫᱟ, ᱩᱱᱠᱩᱣᱟᱜ ᱡᱤᱭᱚᱱ ᱨᱮ ᱟᱹᱰᱤ ᱢᱟᱨᱟᱝ ᱢᱤᱫᱴᱟᱝ ᱮᱱᱮᱢ ᱦᱩᱭᱩᱜᱼᱟ ᱦᱚᱭᱛᱳ᱾ ᱪᱮᱫᱟᱜ ᱥᱮ ᱦᱚᱭᱛᱳ ᱱᱚᱣᱟ ᱠᱟᱛᱷᱟ ᱜᱮ ᱩᱱᱠᱩ ᱴᱷᱮᱱ ᱠᱷᱚᱫᱟ ᱩᱛᱟᱹᱨᱚᱜᱼᱟ ᱡᱮ ᱦᱮᱸ, ᱵᱟᱹᱜᱤ ᱵᱟᱝ ᱜᱟᱱᱚᱜᱼᱟ, ᱪᱷᱩᱴᱟᱹᱣ ᱠᱚᱜ ᱦᱩᱭᱩᱜᱼᱟ, ᱢᱤᱫ ᱞᱮᱛᱟᱲ ᱠᱩᱨᱩᱢᱩᱴᱩᱭ ᱦᱩᱭᱩᱜᱼᱟ, ᱛᱚᱵᱮ ᱟᱹᱱᱤᱡ ᱜᱮ ᱡᱤᱛᱠᱟᱹᱨ ᱟᱹᱱᱤᱡᱼᱟ᱾ ᱟᱫᱚ ᱦᱚᱸᱜᱼᱚᱭ ᱡᱮ ᱟᱢ ᱟᱭᱢᱟ ᱠᱤᱪᱷᱩ ᱮᱪᱤᱵᱷᱢᱮᱱᱴ ᱦᱚᱭᱛᱳᱢ ᱮᱪᱤᱵᱷ ᱟᱠᱟᱫᱟ ᱱᱤᱛ ᱦᱟᱹᱵᱤᱡ ᱛᱮ, ᱢᱮᱱᱠᱷᱟᱱ ᱱᱤᱛ ᱦᱟᱹᱵᱤᱡ ᱟᱹᱣᱨᱤᱢ ᱮᱪᱤᱵᱷ ᱫᱟᱲᱮᱭᱟᱜᱼᱟ, ᱟᱢᱟᱜ ᱢᱚᱱᱮ ᱨᱮ ᱤᱪᱪᱷᱟᱹ ᱢᱮᱱᱟᱜ ᱛᱟᱢᱟ, ᱱᱚᱝᱠᱟᱱᱟᱜ ᱡᱟᱦᱟᱱᱟᱜ ᱢᱮᱱᱟᱜ ᱟᱠᱟᱫᱟ? ᱦᱚᱸ ᱢᱮᱱᱟᱜᱼᱟ, ᱪᱮᱫᱟᱜ ᱥᱮ ᱛᱤᱱᱟᱹᱜ ᱥᱚᱯᱱᱚ ᱥᱟᱠᱥᱮᱥ ᱤᱫᱤᱜᱼᱟ, ᱩᱱᱟᱹᱜ ᱜᱮ ᱟᱨᱦᱚᱸ ᱥᱚᱯᱱᱚ ᱥᱟᱢᱟᱝ ᱨᱮ ᱦᱤᱡᱩᱜᱼᱟ᱾ ᱛᱚ ᱤᱧᱟᱹᱜ ᱱᱤᱛᱚᱜ ᱴᱟᱨᱜᱮᱴ ᱦᱮᱱᱟᱜᱼᱟ ᱡᱮᱱᱚ ᱞᱚᱜᱚᱱ ᱧᱚᱜ ᱯᱷᱤᱯᱷᱟᱧ ᱦᱩᱭᱩᱜ ᱢᱟ, ᱪᱮᱫᱟᱜ ᱥᱮ ᱯᱷᱤᱯᱷᱟ ᱵᱮᱡᱽ ᱵᱟᱝ ᱧᱟᱢ ᱞᱮᱠᱷᱟᱱ ᱫᱚ ᱟᱫᱚ ᱤᱱᱴᱟᱨᱱᱮᱥᱱᱟᱞ ᱫᱚ ᱠᱳᱱᱳ ᱢᱟᱱᱮ ᱰᱟᱦᱟᱨ ᱜᱮ ᱵᱟᱝ ᱠᱷᱩᱞᱟᱹᱜᱼᱟ᱾ ᱛᱚ ᱢᱟᱲᱟᱝ ᱤᱧ ᱫᱚ ᱯᱷᱤᱯᱷᱟ ᱵᱮᱡᱽ ᱧᱟᱢ ᱦᱩᱭᱩᱜ ᱛᱤᱧᱟ, ᱤᱱᱟᱹ ᱯᱚᱨᱮ ᱟᱹᱰᱤ ᱜᱟᱱ ᱢᱮᱪ ᱠᱚᱨᱟᱣ ᱦᱩᱭᱩᱜᱼᱟ᱾ ᱛᱟᱨᱯᱚᱨᱮ ᱟᱞᱮ ᱨᱮᱱ ᱥᱤᱞᱮᱠᱴᱟᱨ ᱡᱩᱫᱤ ᱠᱚ ᱥᱤᱞᱮᱠᱴ ᱠᱚᱣᱟ, ᱟᱹᱰᱤ ᱠᱤᱪᱷᱩ ᱜᱮ ᱚᱯᱥᱮᱱ ᱦᱮᱱᱟᱜᱼᱟ᱾ ᱛᱚ ᱤᱧᱟᱹᱜ ᱤᱪᱪᱷᱟᱹ ᱛᱤᱧ ᱤᱧ ᱣᱟᱨᱞᱰ ᱠᱟᱯ ᱨᱮᱦᱚᱸ ᱤᱧᱤᱧ ᱥᱮᱴᱮᱨ ᱫᱟᱲᱮᱭᱟᱜ ᱢᱟ, ᱥᱮ ᱚᱞᱤᱢᱯᱤᱠ ᱨᱮᱦᱚᱸᱧ ᱥᱮᱴᱮᱨ ᱫᱟᱲᱮᱭᱟᱜ ᱢᱟ᱾ ᱛᱚ ᱚᱱᱟ ᱞᱟᱹᱜᱤᱫ ᱛᱮ ᱢᱟᱲᱟᱝ ᱨᱮᱜᱮ ᱤᱧ ᱫᱚ ᱯᱷᱤᱯᱷᱟ ᱵᱮᱡᱽ ᱫᱚᱨᱠᱟᱨ ᱛᱤᱧ᱾ ᱛᱚ ᱚᱱᱟ ᱯᱷᱤᱯᱷᱟ ᱵᱮᱡᱽ ᱜᱮ ᱧᱟᱢ ᱨᱮᱭᱟᱜ ᱤᱧ ᱫᱚ ᱱᱤᱛᱚᱜ ᱫᱚ ᱠᱩᱠᱢᱩ ᱛᱤᱧ, ᱚᱱᱟ ᱡᱮᱱᱚ ᱧᱟᱢ ᱜᱚᱫ ᱢᱟ, ᱛᱟᱦᱞᱮ ᱠᱷᱟᱱ ᱦᱟᱱᱛᱮ ᱦᱚᱸ ᱰᱟᱦᱟᱨ ᱠᱷᱩᱞᱟᱹᱣ ᱤᱫᱤᱜ ᱠᱟᱱᱟ᱾ ᱠᱟᱛᱷᱟ ᱨᱮᱠᱚ ᱢᱮᱱᱟ, ᱜᱩᱱᱤᱡᱚᱱ ᱠᱚ ᱥᱮᱫᱟᱭ ᱠᱷᱚᱱᱟᱜ ᱠᱚ ᱞᱟᱹᱭ ᱟᱹᱜᱩ ᱟᱠᱟᱫᱟ ᱡᱮ ᱠᱩᱠᱢᱩ ᱚᱱᱟ ᱫᱚ ᱵᱟᱝ ᱠᱟᱱᱟ ᱡᱟᱦᱟᱸ ᱫᱚ ᱟᱢ ᱡᱟᱹᱯᱤᱫ ᱠᱟᱛᱮ ᱮᱢ ᱧᱮᱞᱟ, ᱢᱮᱱᱠᱷᱟᱱ ᱡᱟᱦᱟᱸ ᱠᱩᱠᱢᱩ ᱟᱢ ᱵᱟᱭ ᱡᱟᱹᱯᱤᱫ ᱦᱚᱪᱚ ᱟᱢᱟ, ᱚᱱᱮ ᱚᱱᱟᱜᱮ ᱠᱩᱠᱢᱩ ᱫᱚ ᱠᱟᱱᱟ᱾ ᱮᱱᱛᱮ ᱠᱷᱟᱱ ᱛᱤᱦᱤᱧ ᱡᱟᱦᱟᱸ ᱢᱟᱱᱚᱛᱟᱱᱤ ᱠᱩᱥᱩᱢ ᱢᱟᱱᱰᱤᱭᱟᱜ ᱡᱟᱦᱟᱸ ᱠᱩᱠᱢᱩ ᱛᱟᱭ, ᱫᱟᱨᱟᱭ ᱠᱟᱱ ᱫᱤᱱ ᱨᱮ ᱩᱱᱤ ᱯᱷᱤᱯᱷᱟ ᱨᱮ ᱨᱮᱯᱷᱨᱤᱭᱟᱭ, ᱚᱱᱟ ᱛᱟᱭᱚᱢ ᱣᱟᱨᱞᱰ ᱠᱟᱯ ᱨᱮ᱾ ᱮᱱᱛᱮ ᱠᱷᱟᱱ ᱦᱚᱸᱜᱼᱚᱭ ᱡᱮ ᱠᱩᱠᱢᱩ, ᱱᱚᱜᱼᱚᱭ ᱱᱚᱣᱟ ᱠᱩᱠᱢᱩ ᱦᱚᱭᱛᱳ ᱟᱯᱮ ᱚᱱᱛᱚᱨ ᱵᱷᱤᱛᱤᱨ ᱨᱮᱦᱚᱸ ᱢᱮᱱᱟᱜ ᱟᱠᱟᱫᱟ, ᱢᱮᱱᱠᱷᱟᱱ ᱢᱤᱫ ᱧᱤᱫᱟᱹ ᱡᱟᱹᱯᱤᱫ ᱨᱮᱜᱮ ᱯᱟᱞᱮᱱ ᱦᱤᱲᱤᱧ ᱟᱠᱟᱱ, ᱚᱠᱟ ᱯᱟᱞᱮᱱ ᱢᱤᱫ ᱠᱚᱬ ᱨᱮᱜᱮ ᱚᱱᱟ ᱩᱠᱩ ᱛᱟᱦᱮᱸ ᱟᱠᱟᱱ, ᱚᱱᱟ ᱦᱚᱸ ᱟᱯᱮ ᱩᱭᱦᱟᱹᱨ ᱯᱮ᱾ ᱟᱨ ᱚᱱᱟ ᱠᱩᱠᱢᱩ ᱧᱮᱞ ᱯᱮ ᱟᱯᱮ ᱦᱚᱸ, ᱡᱟᱦᱟᱸ ᱠᱩᱠᱢᱩ ᱟᱯᱮ ᱵᱟᱭ ᱡᱟᱹᱯᱤᱫ ᱦᱚᱪᱚ ᱟᱯᱮᱭᱟ, ᱛᱤᱱ ᱜᱷᱟᱹᱲᱤᱡ ᱚᱱᱟ ᱮᱪᱤᱵᱷᱢᱮᱱᱴ ᱵᱟᱢ ᱧᱟᱢᱟ, ᱛᱤᱱ ᱜᱷᱟᱹᱲᱤᱡ ᱵᱟᱢ ᱡᱤᱛᱠᱟᱹᱨᱚᱜᱼᱟ, ᱩᱱ ᱜᱷᱟᱹᱲᱤᱡ ᱵᱟᱭ ᱡᱟᱹᱯᱤᱫ ᱦᱚᱪᱚ ᱟᱢᱟ, ᱚᱱᱮ ᱚᱱᱟ ᱠᱩᱠᱢᱩ ᱧᱮᱞ ᱯᱮ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱛᱤᱨᱞᱟᱹ ᱠᱚ ᱢᱤᱫ ᱚᱠᱛᱚ ᱠᱚ ᱢᱮᱱ ᱛᱟᱦᱮᱸᱫ, ᱱᱩᱠᱩ ᱫᱚ ᱚᱲᱟᱜ ᱵᱷᱤᱛᱤᱨ ᱨᱮᱠᱚ ᱛᱟᱦᱮᱱᱟ, ᱚᱲᱟᱜ ᱨᱮᱱᱟᱜ ᱠᱚ ᱠᱟᱹᱢᱤᱭᱟ, ᱤᱥᱤᱱ ᱵᱟᱥᱟᱝ ᱟᱠᱚ, ᱤᱱᱟᱹ ᱜᱮ ᱛᱟᱠᱚ ᱠᱟᱹᱢᱤ, ᱵᱮᱜᱚᱨ ᱮᱴᱟᱜᱟᱜ ᱪᱮᱫ ᱦᱚᱸ ᱵᱟᱹᱱᱩᱜᱼᱟ᱾ ᱱᱤᱝᱠᱟᱹᱱᱟᱜ ᱵᱤᱪᱟᱹᱨ, ᱱᱤᱝᱠᱟᱹᱱᱟᱜ ᱟᱭᱰᱤᱭᱳᱞᱚᱡᱤ ᱦᱚᱭᱛᱳ ᱛᱤᱦᱤᱧ ᱦᱚᱸ ᱟᱵᱚ ᱠᱚ ᱢᱩᱫᱽᱨᱮ ᱠᱤᱪᱷᱤ ᱠᱤᱪᱷᱤ ᱴᱚᱴᱷᱟ ᱠᱚᱨᱮ ᱫᱚ ᱢᱮᱱᱟᱜ ᱟᱠᱟᱫ ᱜᱮᱭᱟ᱾ ᱱᱚᱣᱟ ᱦᱚᱭᱛᱳ ᱯᱩᱨᱟᱹᱯᱩᱨᱤ ᱱᱤᱛ ᱦᱟᱹᱵᱤᱡ ᱟᱹᱣᱨᱤ ᱪᱟᱵᱟ ᱩᱛᱟᱹᱨᱚᱜᱼᱟ, ᱢᱮᱱᱠᱷᱟᱱ ᱪᱟᱵᱟ ᱞᱟᱹᱠᱛᱤ ᱠᱟᱱᱟ᱾ ᱢᱮᱱᱠᱷᱟᱱ ᱮᱱ ᱨᱮᱦᱚᱸ ᱟᱯᱮᱭᱟᱜ ᱡᱟᱦᱟᱸ ᱠᱩᱠᱞᱤ ᱠᱚ ᱢᱮᱱᱟᱜ ᱛᱟᱯᱮᱭᱟ ᱱᱚᱣᱟ ᱠᱷᱮᱞ ᱥᱟᱞᱟᱜ ᱡᱚᱯᱲᱟᱣ ᱟᱠᱟᱱ, ᱯᱷᱩᱴᱵᱚᱞ ᱥᱟᱞᱟᱜ ᱡᱚᱯᱲᱟᱣ ᱟᱠᱟᱱ, ᱮᱱᱛᱮ ᱠᱷᱟᱱ ᱟᱯᱮ ᱦᱚᱸ ᱟᱯᱮᱭᱟᱜ ᱠᱩᱠᱞᱤ ᱢᱟᱱᱚᱛᱟᱱᱤ ᱠᱩᱥᱩᱢ ᱢᱟᱱᱰᱤ ᱴᱷᱮᱱ ᱯᱮ ᱫᱚᱦᱚ ᱫᱟᱲᱮᱭᱟᱜᱼᱟ᱾ ᱟᱞᱮᱭᱟᱜ ᱠᱚᱱᱴᱟᱠᱴ ᱱᱟᱢᱵᱟᱨ 9531693409, ᱟᱯᱮᱭᱟᱜ ᱥᱠᱨᱤᱱ ᱨᱮ ᱨᱟᱠᱟᱵ ᱠᱟᱱᱟ ᱱᱚᱣᱟ ᱯᱷᱳᱱ ᱱᱟᱢᱵᱟᱨ᱾ ᱱᱚᱣᱟ ᱨᱮ ᱯᱷᱳᱱ ᱠᱟᱛᱮ ᱟᱯᱮ ᱦᱚᱸ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ᱾ ᱮᱱᱛᱮᱠᱷᱟᱱ ᱪᱚᱞᱚ ᱟᱵᱚ ᱫᱚᱵᱚᱱ ᱜᱟᱞᱢᱟᱨᱟᱣ ᱤᱫᱤ ᱞᱮᱜᱮ, ᱱᱚᱣᱟ ᱜᱟᱞᱢᱟᱨᱟᱣ ᱱᱚᱝᱠᱟ ᱜᱮ ᱛᱚᱸᱜᱮ ᱛᱟᱦᱮᱱᱟ᱾ ᱮᱱᱛᱮᱠᱷᱟᱱ ᱦᱚᱸᱜᱼᱚᱭ ᱡᱮ ᱟᱢᱟᱜ ᱢᱤᱫᱴᱟᱝ ᱠᱩᱠᱢᱩ ᱡᱮ ᱯᱷᱤᱯᱷᱟ, ᱚᱱᱟ ᱛᱟᱭᱚᱢ ᱣᱟᱨᱞᱰ ᱠᱟᱯ, ᱦᱚᱸᱜᱼᱚᱭ ᱱᱚᱣᱟ ᱠᱩᱠᱢᱩ ᱧᱮᱞ ᱨᱮᱱᱟᱜ ᱮᱛᱚᱦᱚᱵ, ᱢᱟᱱᱮ ᱡᱚᱠᱷᱚᱱ ᱜᱮᱢ ᱧᱟᱢ ᱠᱮᱫᱟ, ᱩᱱ ᱠᱷᱟᱱ ᱜᱮ ᱟᱨᱦᱚᱸ ᱠᱩᱠᱢᱩ ᱛᱮᱫ ᱫᱚ ᱢᱟᱨᱟᱝ ᱪᱟᱞᱟᱣ ᱮᱱᱟ ᱵᱟᱹᱭ ᱵᱟᱹᱭ ᱛᱮ᱾ ᱢᱮᱱᱠᱷᱟᱱ ᱢᱤᱫ ᱫᱷᱟᱣ ᱦᱚᱸ ᱠᱩᱠᱢᱩ ᱱᱚᱝᱠᱟ ᱵᱟᱝ ᱦᱩᱭ ᱠᱟᱱᱟ ᱡᱮ ᱣᱟᱨᱞᱰ ᱠᱟᱯ ᱠᱷᱮᱞᱳᱜ ᱦᱩᱭᱩᱜᱼᱟ? ᱣᱟᱨᱞᱰ ᱠᱟᱯ ᱨᱮ ᱪᱟᱱᱥ ᱧᱟᱢ ᱛᱚ ᱩᱱᱟᱹᱜ ᱫᱚ ᱵᱟᱝ ᱤᱡᱤ ᱜᱮᱭᱟ᱾ ᱟᱨ ᱱᱚᱜᱼᱚᱭ ᱱᱤᱛᱚᱜ ᱮᱠᱟᱰᱮᱢᱤ ᱨᱮ ᱤᱧᱟᱹᱜ ᱴᱨᱮᱱᱤᱝ ᱪᱟᱞᱟᱜ ᱠᱟᱱᱟ, ᱛᱚ ᱱᱚᱣᱟ ᱦᱚᱸ ᱟᱞᱮ ᱯᱨᱚᱛᱛᱮᱠ ᱥᱚᱯᱛᱟᱦᱮ ᱥᱚᱯᱛᱟᱦᱮ ᱯᱚᱨᱤᱠᱠᱷᱟ ᱠᱚ ᱮᱢᱟ ᱞᱮᱭᱟ ᱚᱱᱞᱟᱭᱤᱱ᱾ ᱯᱨᱚᱛᱛᱮᱠ ᱢᱟᱥᱮ ᱢᱟᱥᱮ ᱟᱞᱮᱭᱟᱜ ᱢᱤᱴᱤᱝ ᱛᱟᱦᱮᱱ ᱜᱮᱭᱟ ᱚᱱᱞᱟᱭᱤᱱ, ᱪᱮᱫᱟᱜ ᱥᱮ ᱱᱤᱛᱚᱜ ᱫᱚ ᱵᱟᱦᱨᱮ ᱵᱟᱞᱮ ᱪᱟᱞᱟᱜ ᱠᱟᱱᱟ᱾ ᱡᱚᱠᱷᱚᱱ ᱟᱨ ᱯᱷᱞᱟᱭᱤᱴ ᱠᱚ ᱱᱚᱨᱢᱟᱞ ᱛᱟᱦᱮᱸ ᱠᱟᱱᱟ, ᱵᱟᱦᱨᱮ ᱞᱮ ᱪᱟᱞᱟᱜ ᱠᱟᱱ ᱛᱟᱦᱮᱸᱫ, ᱛᱚ ᱵᱚᱪᱷᱚᱨ ᱨᱮ ᱟᱞᱮ ᱯᱩᱱ ᱫᱷᱟᱣ ᱵᱟᱦᱨᱮ ᱪᱟᱞᱟᱜ ᱦᱩᱭᱩᱜ ᱛᱟᱞᱮ ᱛᱟᱦᱮᱸᱫᱼᱟ᱾ ᱚᱸᱰᱮ ᱟᱞᱮ ᱱᱤᱡᱮ ᱜᱮ ᱨᱤᱯᱨᱮᱡᱮᱱᱴ ᱦᱩᱭᱩᱜᱼᱟ ᱡᱮ ᱛᱤᱱᱟᱹᱜ ᱴᱟ ᱟᱞᱮ ᱞᱮ ᱯᱷᱤᱴᱱᱮᱥ ᱵᱷᱟᱜᱤ ᱦᱮᱱᱟᱜ ᱛᱟᱞᱮᱭᱟ, ᱛᱤᱱᱟᱹᱜ ᱴᱟ ᱢᱮᱪ ᱵᱷᱟᱜᱤ ᱞᱮ ᱠᱚᱨᱟᱣ ᱫᱟᱲᱮᱭᱟᱜ ᱠᱟᱱᱟ᱾ ᱚᱸᱰᱮ ᱡᱷᱚᱛᱚ ᱨᱚᱠᱚᱢ ᱜᱮ ᱟᱞᱮᱭᱟᱜ ᱴᱨᱮᱱᱤᱝ ᱪᱟᱞᱟᱜᱼᱟ, ᱟᱞᱮ ᱠᱚ ᱮᱠᱡᱟᱢᱤᱱ ᱞᱮᱭᱟ᱾ ᱛᱚ ᱦᱟᱨᱰ ᱣᱟᱨᱠ ᱪᱮᱥᱴᱟᱭᱮᱫ ᱜᱤᱭᱟᱹᱧ, ᱠᱚᱨᱟᱣᱮᱫ ᱜᱤᱭᱟᱹᱧ, ᱟᱫᱚ ᱛᱤᱱᱟᱹᱜ ᱴᱟᱜ ᱦᱟᱸᱜ ᱥᱟᱠᱥᱮᱥᱚᱜ ᱠᱟᱱᱟ ᱚᱱᱟᱜᱮ ᱤᱧᱟᱹᱜ ᱦᱚᱸ ᱟᱹᱰᱤ ᱤᱪᱪᱷᱟᱹ ᱫᱚ ᱦᱮᱱᱟᱜ ᱛᱤᱧᱟᱹ᱾ ᱦᱮᱸ᱾ ᱨᱮᱡᱟᱜ᱾ ᱪᱮᱫᱟᱜ ᱥᱮ ᱚᱱᱮ ᱚᱱᱟ ᱤᱪᱪᱷᱟᱹ ᱜᱮ ᱢᱤᱫ ᱫᱤᱱ ᱦᱤᱞᱳᱜ ᱥᱟᱠᱥᱮᱥ ᱴᱷᱮᱱᱮ ᱥᱮᱴᱮᱨ ᱟᱱᱤᱡᱼᱟ᱾ ᱥᱟᱠᱥᱮᱥ ᱴᱷᱮᱱ᱾ ᱮᱱᱛᱮ ᱠᱷᱟᱱ ᱟᱢᱟᱜ ᱛᱟᱲᱟᱢ ᱰᱟᱦᱟᱨ ᱨᱮ ᱥᱟᱱᱟᱢ ᱠᱚᱣᱟᱜ ᱜᱮ ᱦᱚᱭᱛᱳ ᱥᱟᱹᱜᱩᱱ ᱛᱷᱩᱢ ᱛᱟᱦᱮᱱᱟ, ᱛᱤᱦᱤᱧ ᱴᱨᱟᱭᱤᱵᱽ ᱴᱤᱵᱷᱤᱭᱟᱜ ᱦᱚᱸ ᱛᱟᱦᱮᱱᱟ, ᱢᱮᱱᱠᱷᱟᱱ ᱮᱱ ᱨᱮᱦᱚᱸ ᱟᱭᱢᱟ ᱚᱠᱛᱚ ᱱᱚᱝᱠᱟ ᱦᱩᱭᱩᱜᱼᱟ, ᱱᱚᱜᱼᱚᱭ ᱡᱮ ᱠᱷᱮᱞ ᱚᱠᱛᱚ ᱟᱹᱰᱤ ᱟᱹᱰᱤ ᱚᱠᱛᱚ ᱱᱚᱝᱠᱟ ᱦᱩᱭᱩᱜᱼᱟ ᱡᱮ ᱯᱞᱮᱭᱟᱨ ᱠᱚ ᱢᱤᱫ ᱟᱥᱟ ᱠᱚ ᱫᱟᱹᱲᱟᱜ ᱠᱟᱱᱟ, ᱯᱨᱚᱪᱩᱨ ᱟᱨᱠᱤ ᱩᱫᱽᱜᱟᱹᱨ ᱠᱟᱱᱟ, ᱩᱫᱽᱜᱟᱹᱨ ᱡᱷᱤᱨᱚ ᱡᱷᱚᱨᱚ᱾ ᱛᱚ ᱦᱚᱲᱢᱚ ᱦᱚᱸ, ᱦᱚᱲᱢᱚ ᱩᱱᱫᱚ ᱟᱹᱰᱤ ᱡᱟᱹᱥᱛᱤ ᱞᱚᱞᱚ ᱠᱚᱜᱼᱟ, ᱩᱱᱫᱚ ᱢᱟᱭᱤᱱᱰ ᱴᱷᱤᱠ ᱵᱟᱝ ᱛᱟᱦᱮᱱᱟ, ᱵᱨᱮᱱ ᱦᱚᱸ ᱩᱱᱫᱚ ᱯᱩᱨᱟᱹ ᱦᱤᱴ ᱠᱚᱜᱼᱟ᱾ ᱱᱚᱝᱠᱟᱱ ᱢᱤᱫᱴᱟᱝ ᱚᱠᱛᱚ ᱨᱮ ᱠᱚᱠᱷᱚᱱᱳ ᱱᱤᱠᱤ ᱱᱤᱝᱠᱟᱹ ᱦᱩᱭ ᱠᱟᱱᱟ, ᱦᱚᱭᱛᱳ ᱢᱤᱫᱴᱟᱝ ᱵᱷᱩᱞ ᱰᱤᱥᱤᱥᱮᱱ ᱠᱷᱟᱹᱛᱤᱨ ᱯᱞᱮᱭᱟᱨ ᱠᱚ ᱟᱹᱰᱤ ᱡᱟᱹᱥᱛᱤ ᱩᱜᱽᱨᱚ ᱠᱷᱟᱹᱯᱟᱹᱨᱤ ᱛᱟᱯᱟᱢ ᱞᱟᱜᱟᱣ ᱞᱮᱠᱟ, ᱚᱱᱠᱟᱱᱟᱜ ᱯᱨᱚᱵᱞᱮᱢ ᱦᱚᱸ ᱠᱤ ᱟᱢ ᱥᱟᱢᱟᱝ ᱨᱮ ᱦᱮᱡ ᱵᱟᱲᱟ ᱟᱠᱟᱱᱟ? ᱦᱚᱸ, ᱦᱩᱭ ᱠᱟᱱᱟ᱾ ᱤᱧ ᱦᱚᱸ ᱚᱱᱠᱟ ᱜᱮ ᱢᱤᱫᱴᱟᱝ ᱢᱮᱪ ᱦᱩᱭᱩᱜ ᱠᱟᱱ ᱛᱟᱦᱮᱸᱜᱼᱟ᱾ ᱛᱚ ᱫᱚᱢᱮ ᱜᱚᱨᱚᱢ ᱠᱟᱱ ᱛᱟᱦᱮᱸᱜᱼᱟ, ᱫᱚᱢᱮ ᱩᱫᱽᱜᱟᱹᱨ ᱨᱮ ᱫᱚᱢᱮ ᱥᱤᱛᱩᱝ, ᱫᱟᱹᱲ ᱫᱟᱹᱲ ᱛᱮᱦᱚᱸᱧ ᱞᱟᱸᱜᱟ ᱪᱟᱵᱟ ᱟᱠᱟᱱᱟ᱾ ᱛᱚ ᱢᱤᱫᱴᱟᱝ ᱯᱞᱮᱭᱟᱨ ᱥᱮᱢ ᱴᱤᱢ ᱨᱤᱱᱤᱡ ᱜᱮ ᱢᱟᱲᱟᱝ ᱨᱮ ᱦᱚᱞᱩᱫ ᱠᱟᱨᱰ ᱤᱧ ᱫᱮᱠᱷᱟᱣ ᱟᱫᱮ ᱛᱟᱦᱮᱸᱱᱟ᱾ ᱛᱟᱨᱯᱚᱨᱮ ᱮᱴᱟᱜ ᱯᱞᱮᱭᱟᱨ ᱮ ᱛᱟᱦᱮᱸ ᱠᱟᱱᱟ, ᱠᱤᱱᱛᱩ ᱤᱧ ᱚᱱᱟ ᱡᱮᱦᱮᱛᱩ ᱫᱟᱹᱲ ᱫᱟᱹᱲ ᱛᱮ ᱟᱞᱮ ᱚᱠᱟ ᱨᱮᱞᱮ ᱱᱳᱴ ᱜᱮᱭᱟ ᱠᱟᱜᱚᱡᱽ, ᱚᱱᱟ ᱦᱚᱸ ᱩᱫᱽᱜᱟᱹᱨ ᱛᱮ ᱞᱚᱦᱚᱫ ᱪᱟᱵᱟ ᱟᱠᱟᱱ ᱛᱤᱧ ᱛᱟᱦᱮᱸᱜᱼᱟ᱾ ᱚᱞ ᱦᱚᱸ ᱢᱩᱪᱷᱟᱹᱣ ᱠᱟᱱᱟ, ᱤᱧ ᱵᱟᱹᱧ ᱵᱩᱡᱷᱟᱹᱣ ᱧᱟᱢ ᱟᱠᱟᱫᱼᱟ᱾ ᱟᱫᱚ ᱩᱱᱤ ᱚᱱᱟ ᱥᱮᱠᱮᱱᱰ ᱠᱚᱥᱚᱱ ᱠᱟᱛᱮ ᱤᱧ ᱨᱮᱰ ᱞᱮᱫᱮᱭᱟ᱾ ᱛᱟᱨᱯᱚᱨᱮ ᱟᱫᱚ ᱟᱞᱮᱨᱮᱱ ᱮᱥᱤᱥᱴᱮᱱᱴ ᱡᱟᱦᱟᱸᱭ, ᱩᱱᱠᱩ ᱦᱚᱸ ᱛᱚᱠᱚ ᱱᱳᱴ ᱜᱮᱭᱟ᱾ ᱩᱱᱠᱩ ᱠᱚ ᱞᱟᱹᱭ ᱠᱮᱭᱟ, "ᱵᱟᱝ, ᱱᱩᱭ ᱫᱚ ᱵᱷᱩᱞ ᱯᱞᱮᱭᱟᱨ ᱮᱢ ᱮᱢᱟᱭ ᱠᱟᱱᱟ᱾" ᱤᱱᱟᱹ ᱯᱚᱨᱮ ᱢᱤᱞᱟᱹᱣ ᱠᱟᱛᱮ ᱛᱟᱨᱯᱚᱨᱮ ᱟᱨᱦᱚᱸᱧ ᱴᱷᱤᱠ ᱠᱮᱜᱼᱟ᱾ ᱛᱚ ᱯᱞᱮᱭᱟᱨ ᱦᱚᱸᱠᱚ ᱵᱩᱡᱷᱟᱹᱣ ᱜᱮᱭᱟ, ᱡᱮᱦᱮᱛᱩ ᱩᱱᱠᱩᱣᱟᱜ ᱦᱚᱸ ᱚᱱᱠᱟ ᱜᱮ ᱯᱷᱮᱥ ᱦᱩᱭᱩᱜ ᱛᱟᱠᱚ ᱜᱮᱭᱟ, ᱛᱚ ᱩᱱᱠᱩ ᱠᱚ ᱵᱩᱡᱷᱟᱹᱣ ᱧᱟᱢ ᱜᱮᱭᱟ ᱡᱮ ᱱᱩᱭ ᱫᱚ ᱱᱤᱛᱚᱜ ᱫᱚ ᱠᱟᱹᱴᱤᱡ ᱱᱚᱝᱠᱟ ᱦᱩᱭ, ᱠᱟᱹᱴᱤᱡ ᱮ ᱥᱚᱢᱚᱥᱥᱟᱭᱮᱱᱟ ᱥᱮ ᱪᱮᱫ᱾ ᱛᱚ ᱯᱞᱮᱭᱟᱨ ᱦᱚᱸᱠᱚ ᱠᱚᱯᱟᱨᱮᱴ ᱜᱮᱭᱟ, ᱩᱱᱟᱹᱜ ᱫᱚ ᱵᱟᱝ ᱯᱞᱮᱭᱟᱨ ᱫᱚᱢᱮ ᱟᱹᱲᱤᱥ ᱟᱹᱲᱤᱥ ᱜᱮᱠᱚ ᱛᱟᱦᱮᱱ ᱜᱮᱭᱟ, ᱨᱮᱯᱷᱟᱨᱤ ᱪᱮᱛᱟᱱ ᱠᱚ ᱪᱟᱦᱟᱜ ᱜᱮᱭᱟ, ᱚᱱᱠᱟ ᱫᱚ ᱵᱟᱝᱟ᱾ ᱯᱞᱮᱭᱟᱨ ᱦᱚᱸᱠᱚ ᱥᱟᱹᱨᱤ ᱠᱟᱛᱷᱟ ᱞᱟᱹᱭ ᱞᱮᱠᱷᱟᱱ ᱩᱱᱠᱩ ᱦᱚᱸᱠᱚ ᱵᱩᱡᱷᱟᱹᱣ ᱜᱮᱭᱟ ᱥᱩᱵᱤᱫᱷᱟ ᱚᱥᱩᱵᱤᱫᱷᱟ, ᱟᱨ ᱵᱩᱡᱷᱟᱹᱣ ᱜᱮᱭᱟ ᱠᱚ᱾ ᱛᱤᱦᱤᱧ ᱟᱭᱢᱟ ᱞᱮᱠᱟᱱᱟᱜ ᱜᱟᱞᱢᱟᱨᱟᱣ ᱦᱩᱭᱩᱜ ᱠᱟᱱᱟ, ᱦᱚᱭᱛᱳ ᱟᱭᱢᱟ ᱠᱷᱮᱞᱳᱰᱤᱭᱟᱹ ᱠᱚ ᱱᱚᱣᱟ ᱠᱚᱠᱚ ᱧᱮᱞ ᱮᱫᱟ, ᱩᱱᱠᱩ ᱴᱷᱮᱱ ᱱᱚᱣᱟ ᱟᱹᱰᱤ ᱢᱟᱨᱟᱝ ᱢᱤᱫᱴᱟᱝ ᱢᱮᱥᱮᱡᱽ ᱠᱟᱱᱟ ᱡᱮ ᱢᱟᱡᱷᱮ ᱢᱚᱫᱽᱫᱷᱮ ᱜᱮ ᱟᱵᱚ ᱛᱟᱞᱟᱨᱮ ᱧᱮᱞᱚᱜᱚᱜᱼᱟ ᱡᱮ ᱱᱚᱝᱠᱟᱜᱼᱟ ᱡᱮ ᱵᱟᱝᱢᱟ ᱠᱷᱮᱞ ᱠᱷᱮᱞ ᱛᱮ ᱦᱚᱭᱛᱳ ᱨᱮᱯᱷᱟᱨᱤ ᱢᱤᱫᱴᱟᱝ ᱦᱚᱭᱛᱳ ᱠᱟᱨᱚᱱ ᱵᱚᱥᱚᱛᱚ ᱵᱷᱩᱞ ᱰᱤᱥᱤᱥᱮᱱ ᱜᱮ ᱦᱟᱛᱟᱣ ᱠᱮᱫᱟᱭ, ᱠᱤᱝᱵᱟ ᱱᱚᱝᱠᱟ ᱦᱚᱸ ᱦᱩᱭᱩᱜᱼᱟ ᱩᱱᱤ ᱴᱷᱤᱠ ᱰᱤᱥᱤᱥᱮᱱ ᱜᱮ ᱦᱟᱛᱟᱣ ᱠᱟᱫᱟᱭ, ᱨᱮᱯᱷᱟᱨᱤ ᱢᱟᱱᱮ ᱯᱞᱮᱭᱟᱨ ᱵᱟᱭ ᱢᱟᱱᱟᱣ ᱞᱟᱹᱜᱤᱫᱚᱜ ᱠᱟᱱᱟ, ᱱᱚᱝᱠᱟᱱᱟᱜ ᱦᱚᱸ ᱦᱟᱞᱚᱛ ᱥᱮᱴᱮᱨᱚᱜᱼᱟ᱾ ᱢᱮᱱᱠᱷᱟᱱ ᱮᱱ ᱨᱮᱦᱚᱸ ᱱᱚᱜᱼᱚ ᱱᱚᱣᱟ ᱡᱟᱦᱟᱸ ᱢᱤᱫᱴᱟᱝ ᱩᱜᱽᱨᱚ ᱢᱤᱫᱴᱟᱝ ᱜᱚᱰᱟ ᱛᱟᱞᱟᱨᱮ ᱧᱮᱞᱚᱜᱚᱜᱼᱟ, ᱦᱚᱭᱛᱳ ᱱᱚᱜᱼᱚᱭ ᱱᱚᱣᱟ ᱚᱠᱟ ᱴᱷᱮᱱ ᱪᱚᱝ ᱠᱷᱮᱞ ᱨᱮᱱᱟᱜ ᱢᱟᱱᱫᱚᱱᱰᱚᱭ ᱦᱩᱰᱤᱧᱟᱭ᱾ ᱮᱱᱛᱮᱠᱷᱟᱱ ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱤᱧ ᱚᱱᱟ ᱠᱩᱠᱞᱤ ᱟᱛᱮᱫ ᱜᱮ ᱟᱨ ᱢᱤᱫ ᱫᱷᱟᱣ ᱠᱩᱥᱩᱢ ᱢᱟᱱᱰᱤ ᱴᱷᱮᱱᱤᱧ ᱦᱤᱡᱩᱜᱼᱟ ᱡᱮ ᱦᱚᱭᱛᱳ ᱱᱚᱝᱠᱟ ᱦᱩᱭᱱᱟ, ᱨᱮᱯᱷᱟᱨᱤ ᱥᱚᱴᱷᱤᱠ ᱥᱤᱫᱽᱫᱷᱟᱱᱛᱚᱭ ᱦᱟᱛᱟᱣ ᱠᱟᱫᱟ, ᱴᱷᱤᱠ ᱜᱮ ᱦᱟᱛᱟᱣ ᱠᱟᱫᱟᱭ ᱡᱮ ᱦᱮᱱᱰᱵᱚᱞ ᱦᱩᱭ ᱠᱟᱱᱟ ᱥᱮ ᱯᱷᱟᱩᱞ ᱦᱩᱭ ᱠᱟᱱᱟ, ᱩᱱᱤ ᱮᱠᱫᱚᱢ ᱥᱚᱴᱷᱤᱠ ᱥᱤᱫᱽᱫᱷᱟᱱᱛᱚᱭ ᱦᱟᱛᱟᱣ ᱠᱟᱫᱟ, ᱢᱮᱱᱠᱷᱟᱱ ᱯᱞᱮᱭᱟᱨ ᱠᱳᱱᱳ ᱢᱚᱛᱮ ᱵᱟᱝ ᱠᱚ ᱜᱚᱛᱟᱜ ᱠᱟᱱᱟ, ᱱᱚᱝᱠᱟᱱᱟᱜ ᱦᱚᱸ ᱯᱷᱮᱥ ᱦᱩᱭ ᱠᱟᱱᱟ ᱠᱤ ᱜᱚᱰᱟ ᱛᱟᱞᱟᱨᱮ? ᱦᱚᱸ, ᱱᱚᱝᱠᱟᱱᱟᱜ ᱦᱚᱸ ᱦᱩᱭ ᱠᱟᱱᱟ ᱡᱮ ᱢᱤᱫᱴᱮᱱ ᱦᱮᱱᱰᱵᱚᱞ ᱠᱷᱟᱹᱛᱤᱨ ᱤᱧ ᱯᱮᱱᱟᱞᱴᱤᱧ ᱮᱢ ᱟᱠᱟᱫᱼᱟ, ᱠᱤᱱᱛᱩ ᱩᱱᱤ ᱯᱞᱮᱭᱟᱨ ᱫᱚ ᱤᱧ ᱩᱯᱚᱨ ᱨᱮ ᱪᱮᱛᱟᱭ ᱤᱫᱤᱜ ᱠᱟᱱᱟᱭ ᱡᱮ ᱵᱟᱝᱟ, ᱱᱚᱣᱟ ᱫᱚ ᱵᱷᱩᱞᱮᱢ ᱮᱢ ᱟᱠᱟᱫᱼᱟ, ᱵᱷᱩᱞᱮᱢ ᱮᱢ ᱟᱠᱟᱫᱼᱟ᱾ ᱤᱱᱟᱹ ᱯᱚᱨᱮ ᱢᱮᱪ ᱪᱟᱵᱟ ᱨᱮ ᱟᱨᱦᱚᱸ ᱞᱟᱹᱭ, ᱟᱯᱨᱤᱥᱤᱭᱮᱴ ᱦᱚᱸᱠᱚ ᱟᱯᱨᱤᱥᱤᱭᱮᱴ ᱠᱟᱫᱤᱧᱟ ᱡᱮ ᱵᱟᱝᱟ, ᱴᱷᱤᱠ ᱜᱮᱭᱟ, ᱴᱷᱤᱠ ᱜᱮᱢ ᱠᱷᱮᱞ ᱦᱚᱪᱚ ᱟᱠᱟᱫᱼᱟ, ᱛᱚ ᱡᱮᱴᱟ ᱢᱟᱴᱷ ᱨᱮ ᱠᱷᱮᱞᱟ ᱪᱟᱞᱟᱜ ᱥᱚᱢᱚᱭ ᱦᱩᱭᱱᱟ, ᱚᱱᱟ ᱫᱚ ᱦᱤᱲᱤᱧ ᱢᱮ᱾ ᱟᱨ ᱟᱹᱰᱤ ᱵᱷᱟᱹᱜᱤ, ᱱᱚᱝᱠᱟ ᱜᱮ ᱠᱚᱨᱟᱣ ᱤᱫᱤ ᱢᱮ᱾ ᱛᱚ ᱦᱩᱭ ᱠᱟᱱ ᱜᱮᱭᱟ᱾ ᱟᱨ ᱟᱞᱮ ᱦᱚᱸ ᱢᱮᱪ ᱫᱚ ᱚᱱᱠᱟ ᱡᱮ ᱠᱷᱮᱞ ᱤᱫᱤ ᱜᱮ ᱟᱞᱮ ᱵᱷᱩᱞ ᱞᱮ ᱮᱢ ᱠᱮᱜᱼᱟ ᱥᱮ ᱴᱷᱤᱠ ᱞᱮ ᱮᱢ ᱠᱮᱜᱼᱟ, ᱚᱱᱟ ᱫᱚ ᱪᱮᱫ ᱦᱚᱸ ᱵᱟᱭ ᱢᱮᱴᱟᱨ ᱜᱮᱭᱟ, ᱚᱱᱠᱟ ᱫᱚ ᱵᱟᱝ ᱦᱩᱭᱩᱜ ᱜᱮᱭᱟ᱾ ᱟᱞᱮ ᱪᱮᱛᱟᱱ ᱨᱮᱦᱚᱸ ᱟᱨᱦᱚᱸ ᱥᱮᱨ ᱠᱚ ᱛᱟᱦᱮᱱ ᱜᱮᱭᱟ, ᱢᱤᱥ ᱠᱚ ᱛᱟᱦᱮᱱ ᱜᱮᱭᱟ᱾ ᱵᱷᱤᱰᱤᱭᱳ ᱵᱮᱱᱟᱜ ᱛᱟᱞᱮ ᱜᱮᱭᱟ ᱟᱞᱮᱭᱟᱜ ᱠᱷᱮᱞ ᱨᱮᱭᱟᱜ᱾ ᱛᱚ ᱢᱤᱫᱴᱮᱱ ᱡᱟᱦᱟᱱᱟᱜ ᱢᱤᱥᱴᱮᱠ ᱡᱩᱫᱤ ᱟᱞᱮᱭᱟᱜ ᱦᱩᱭᱩᱜ ᱛᱟᱞᱮᱭᱟ, ᱛᱚ ᱯᱚᱨᱮ ᱨᱮᱭᱟᱜ ᱯᱳᱥᱴᱤᱝ ᱟᱞᱮ ᱵᱟᱞᱮ ᱧᱟᱢᱟ᱾ ᱯᱚᱨᱮ ᱨᱮᱭᱟᱜ ᱢᱮᱪ ᱟᱞᱮ ᱵᱟᱠᱚ ᱮᱢᱟ ᱞᱮᱭᱟ᱾ ᱟᱨ ᱚᱱᱟ ᱢᱮᱪ ᱮᱜᱮᱱᱥᱴ ᱨᱮᱦᱚᱸ ᱟᱞᱮ ᱟᱹᱰᱤ ᱠᱤᱪᱷᱩ ᱠᱚ ᱢᱮᱛᱟ ᱞᱮᱭᱟ ᱡᱮ ᱱᱚᱣᱟ ᱵᱷᱩᱞ ᱦᱩᱭ ᱠᱟᱱᱟ, ᱱᱚᱣᱟ ᱱᱚᱝᱠᱟ ᱦᱩᱭ ᱠᱟᱱᱟ᱾ ᱛᱚ ᱛᱤᱱᱟᱹᱜ ᱪᱮᱛᱟᱱ ᱞᱮᱵᱮᱞ ᱨᱮ ᱪᱟᱞᱟᱣ ᱤᱫᱤᱜᱼᱟ, ᱩᱱᱟᱹᱜ ᱱᱚᱣᱟ ᱦᱚᱸ ᱥᱴᱨᱤᱠᱴ ᱤᱫᱤᱜᱼᱟ ᱡᱮ ᱢᱤᱫᱴᱟᱝ ᱦᱚᱸ ᱡᱮᱱᱚ ᱵᱷᱩᱞ ᱵᱟᱝ ᱮᱢ ᱜᱟᱱᱚᱜᱼᱟ᱾ ᱵᱷᱩᱞ ᱢᱟ ᱦᱩᱭᱩᱜ ᱜᱮᱭᱟ, ᱠᱤᱱᱛᱩ ᱟᱞᱮ ᱨᱮᱯᱷᱟᱨᱤᱭᱟᱜ ᱵᱷᱩᱞ ᱠᱷᱟᱹᱛᱤᱨ ᱡᱮ ᱢᱤᱫᱴᱟᱝ ᱴᱤᱢ ᱠᱚ ᱥᱟᱯᱷᱟᱨᱮᱜᱼᱟ ᱠᱚ, ᱦᱟᱨᱟᱭᱮᱱᱟ ᱥᱮ ᱠᱚ ᱡᱤᱛᱟᱹᱣᱮᱱᱟ, ᱚᱱᱠᱟ ᱫᱚ ᱡᱮᱱᱚ ᱵᱟᱝ ᱦᱩᱭᱩᱜ ᱢᱟ, ᱯᱷᱮᱭᱟᱨ ᱯᱞᱮ ᱪᱟᱞᱟᱜ ᱢᱟ, ᱚᱱᱠᱟ ᱫᱚ ᱡᱮᱱᱚ ᱵᱟᱞᱮ ᱵᱷᱩᱞ ᱢᱟ᱾ ᱛᱚ ᱟᱞᱮᱭᱟᱜ ᱦᱚᱸ ᱵᱚᱛᱚᱨ ᱛᱟᱦᱮᱱ ᱜᱮᱭᱟ, ᱟᱞᱮᱭᱟᱜ ᱦᱚᱸ ᱚᱱᱟ ᱮᱠᱡᱟᱢ ᱞᱮᱠᱟ ᱛᱟᱦᱮᱱ ᱜᱮᱭᱟ᱾ ᱛᱚ ᱟᱞᱮ ᱦᱚᱸ ᱟᱹᱰᱤ ᱫᱷᱮᱭᱟᱱ ᱛᱮ, ᱟᱹᱰᱤ ᱢᱟᱱᱮ ᱢᱚᱱ ᱫᱤᱭᱮ ᱜᱮᱞᱮ ᱠᱷᱮᱞ ᱦᱚᱪᱚᱭ ᱜᱮᱭᱟ ᱱᱚᱣᱟ ᱠᱚ᱾ ᱟᱨ ᱢᱟᱱᱮ ᱟᱞᱮ ᱯᱳᱥᱴᱤᱝ ᱮᱢ ᱟᱜᱮ ᱨᱮᱦᱚᱸ ᱠᱚ ᱞᱟᱹᱭ ᱫᱚᱦᱚ ᱟᱞᱮ ᱜᱮᱭᱟ᱾ ᱢᱟᱱᱮ ᱡᱚᱛᱚ ᱠᱷᱚᱱ ᱵᱟᱹᱲᱛᱤ ᱪᱟᱯ ᱛᱟᱦᱮᱱᱟ ᱡᱮ ᱵᱷᱩᱞ ᱰᱤᱥᱤᱡᱮᱱ ᱢᱤᱫᱴᱟᱝ ᱦᱚᱸ ᱟᱞᱚ ᱪᱟᱞᱟᱜ ᱢᱟ᱾ ᱢᱮᱱᱠᱷᱟᱱ ᱮᱱ ᱨᱮᱦᱚᱸ ᱯᱷᱟᱩᱞ ᱫᱚ ᱯᱷᱟᱩᱞ ᱜᱮ ᱟᱨ ᱦᱮᱱᱰᱵᱚᱞ ᱦᱚᱸ ᱦᱮᱱᱰᱵᱚᱞ ᱜᱮ᱾ ᱢᱮᱱᱠᱷᱟᱱ ᱡᱚᱛᱚ ᱡᱟᱭᱜᱟ ᱨᱮᱱᱟᱜ ᱯᱷᱟᱩᱞ ᱦᱮᱱᱰᱵᱚᱞ ᱜᱮ ᱥᱤᱨᱤᱭᱟᱥ ᱜᱮᱭᱟ, ᱵᱟᱝ ᱫᱚ ᱵᱟᱝ, ᱤᱢᱯᱚᱨᱴᱮᱱᱴ ᱜᱮᱭᱟ᱾ ᱢᱮᱱᱠᱷᱟᱱ ᱚᱱᱟ ᱠᱷᱚᱱᱟᱜ ᱦᱚᱸ ᱡᱟᱹᱥᱛᱤ ᱡᱚᱠᱷᱚᱱ ᱵᱚᱠᱥ ᱮᱨᱤᱭᱟ ᱨᱮ ᱵᱚᱞ ᱛᱟᱦᱮᱱᱟ, ᱩᱱ ᱚᱠᱛᱚ ᱫᱚ ᱯᱟᱞᱮᱱ ᱱᱚᱜᱼᱚᱭ ᱱᱚᱣᱟ ᱪᱟᱯ ᱠᱟᱹᱴᱤᱡ ᱡᱟᱹᱥᱛᱤ ᱜᱮ ᱛᱟᱦᱮᱱᱟ᱾ ᱟᱞᱮ ᱡᱟᱦᱟᱱᱟᱜ ᱯᱮᱱᱟᱞᱴᱤ ᱵᱚᱠᱥ, ᱯᱮᱱᱟᱞᱴᱤ ᱵᱚᱠᱥ ᱫᱚ ᱵᱟᱠᱚ ᱞᱟᱹᱭᱟ, ᱚᱱᱟ ᱫᱚ ᱯᱮᱱᱟᱞᱴᱤ ᱮᱨᱤᱭᱟ ᱠᱚ ᱞᱟᱹᱭᱟ᱾ ᱚᱱᱟ ᱨᱮᱱᱟᱜ ᱦᱚᱸ ᱠᱟᱹᱴᱤᱡ ᱧᱩᱛᱩᱢ ᱢᱮᱱᱟᱜᱼᱟ, ᱚᱱᱟ ᱦᱚᱸ ᱡᱩᱫᱤ ᱵᱷᱩᱞ ᱞᱮ ᱞᱟᱹᱭᱟ, ᱚᱱᱟ ᱦᱚᱸ ᱠᱷᱟᱨᱟᱯ ᱛᱟᱞᱮ᱾ ᱛᱚ ᱚᱱᱟ ᱯᱮᱱᱟᱞᱴᱤ ᱮᱨᱤᱭᱟ ᱢᱩᱫᱽᱨᱮ ᱡᱟᱦᱟᱸ ᱜᱮ ᱤᱱᱥᱤᱰᱮᱱᱴ ᱦᱩᱭᱩᱜ ᱠᱟᱱᱟ, ᱚᱱᱟ ᱟᱞᱮ ᱵᱷᱟᱹᱜᱤ ᱞᱮᱠᱟ ᱧᱮᱞ ᱠᱟᱛᱮ, ᱵᱩᱡᱷᱟᱹᱣ ᱠᱟᱛᱮ, ᱦᱚᱸ ᱴᱷᱤᱠ ᱜᱮᱭᱟ, ᱠᱤᱪᱷᱩ ᱥᱮᱠᱮᱱᱰ ᱟᱞᱮᱭᱟᱜ ᱞᱮᱴ ᱦᱩᱭᱱᱟ ᱰᱤᱥᱤᱡᱚᱱ, ᱠᱤᱱᱛᱩ ᱟᱞᱮ ᱡᱮᱱᱚ ᱴᱷᱤᱠ ᱴᱷᱟᱠ ᱰᱤᱥᱤᱡᱚᱱ ᱞᱮ ᱮᱢ ᱢᱟ, ᱚᱱᱠᱟ ᱟᱞᱮ ᱠᱚ ᱢᱮᱛᱟ ᱞᱮᱭᱟ, ᱚᱱᱠᱟ ᱜᱮ ᱟᱞᱮ ᱞᱮ ᱴᱨᱟᱭ ᱜᱮᱭᱟ᱾ ᱟᱨ ᱡᱷᱚᱛᱚ ᱡᱟᱭᱜᱟ ᱨᱮᱭᱟᱜ ᱯᱷᱟᱩᱞ ᱜᱮ ᱢᱮᱴᱟᱨ ᱜᱮᱭᱟᱭ, ᱠᱤᱱᱛᱩ ᱚᱱᱟ ᱨᱮᱦᱚᱸ ᱰᱤᱯᱷᱟᱨᱮᱱᱴ ᱰᱤᱯᱷᱟᱨᱮᱱᱴ ᱥᱤᱪᱩᱭᱮᱥᱚᱱ ᱛᱟᱦᱮᱱ ᱜᱮᱭᱟ ᱡᱮ ᱱᱚᱣᱟ ᱫᱚ ᱠᱟᱨᱰ ᱵᱟᱝ ᱮᱢ ᱞᱮᱠᱷᱟᱱ ᱦᱚᱸ ᱦᱩᱭᱩᱜᱼᱟ, ᱱᱚᱣᱟ ᱫᱚ ᱠᱟᱨᱰ ᱮᱢ ᱦᱚᱸ ᱞᱮᱠᱷᱟᱱ ᱦᱚᱸ ᱴᱷᱤᱠ, ᱵᱟᱝ ᱮᱢ ᱞᱮᱠᱷᱟᱱ ᱦᱚᱸ ᱴᱷᱤᱠ, ᱛᱟᱦᱞᱮ ᱵᱟᱝ ᱮᱢ ᱦᱩᱭᱩᱜᱼᱟ᱾ ᱱᱚᱣᱟ ᱫᱚ ᱞᱟᱞ ᱠᱟᱨᱰ ᱜᱟᱱᱚᱜᱼᱟ, ᱱᱚᱣᱟ ᱫᱚ ᱤᱭᱮᱞᱳ ᱠᱟᱨᱰ ᱦᱚᱸ ᱜᱟᱱᱚᱜᱼᱟ᱾ ᱛᱚ ᱞᱟᱛᱟᱨ ᱥᱮᱱ ᱜᱮ ᱟᱞᱮ ᱞᱮ ᱥᱢᱩᱛᱷ ᱞᱮ ᱤᱫᱤ ᱠᱷᱟᱹᱛᱤᱨ ᱞᱟᱛᱟᱨ ᱥᱮᱱ ᱜᱮᱞᱮ ᱟᱬᱜᱚ ᱤᱫᱤᱜᱼᱟ᱾ ᱛᱚ ᱡᱚᱠᱷᱚᱱ ᱵᱷᱟᱭᱴᱟᱞ ᱡᱟᱦᱟᱱᱟᱜ ᱦᱩᱭᱩᱜ ᱜᱮᱭᱟ, ᱛᱚ ᱨᱮᱰ ᱠᱟᱨᱰ ᱪᱷᱟᱲᱟ ᱚᱯᱥᱚᱱ ᱵᱟᱹᱪᱩᱜᱼᱟ, ᱮᱱᱠᱷᱟᱱ ᱨᱮᱰ ᱠᱟᱨᱰ ᱜᱮ ᱫᱮᱠᱷᱟᱣ ᱦᱩᱭᱩᱜ ᱜᱮᱭᱟ᱾ ᱚᱱᱟ ᱫᱚ ᱡᱟᱦᱟᱸ ᱛᱤᱱᱟᱹᱜ ᱡᱟᱦᱟᱱᱟᱜ ᱤᱭᱟᱹ ᱨᱮᱦᱚᱸ ᱟᱞᱮ ᱡᱩᱫᱤ ᱚᱱᱟ ᱨᱮᱰ ᱠᱟᱨᱰ ᱵᱟᱞᱮ ᱫᱮᱠᱷᱟᱣᱟ ᱥᱮ ᱦᱚᱞᱩᱫ ᱠᱟᱨᱰ ᱵᱟᱞᱮ ᱫᱮᱠᱷᱟᱣᱟ, ᱛᱚ ᱯᱚᱨᱮ ᱟᱞᱮᱭᱟᱜ ᱢᱤᱴᱤᱝ ᱡᱚᱠᱷᱚᱱ ᱦᱩᱭᱩᱜ ᱛᱟᱞᱮᱭᱟ, ᱛᱚᱠᱷᱚᱱ ᱟᱞᱮᱭᱟᱜ ᱚᱥᱩᱵᱤᱫᱷᱟ ᱦᱩᱭᱩᱜᱼᱟ᱾ ᱟᱞᱮᱨᱮᱱ ᱢᱮᱰᱟᱢ ᱠᱚ, ᱥᱮᱨ ᱠᱚ ᱡᱟᱦᱟᱸᱭ ᱠᱚ ᱛᱟᱦᱮᱱᱟ, ᱩᱱᱠᱩ ᱟᱞᱮ ᱩᱯᱚᱨ ᱠᱚ ᱞᱟᱹᱭᱟ ᱡᱮ ᱱᱚᱣᱟ ᱫᱚ ᱴᱷᱤᱠ ᱵᱟᱝ ᱦᱩᱭ ᱠᱟᱱᱟ, ᱱᱚᱣᱟ ᱫᱚ ᱪᱮᱫᱟᱜ ᱵᱟᱝ? ᱛᱚ ᱴᱷᱤᱠ ᱴᱷᱟᱠ ᱮᱢ ᱨᱮᱱᱟᱜ ᱜᱮ ᱟᱞᱮ ᱦᱚᱸᱞᱮ ᱴᱨᱟᱭᱟ᱾ ᱢᱟᱱᱮ ᱡᱟᱦᱟᱸ ᱨᱮ ᱯᱟᱱᱤᱥ ᱧᱟᱢ ᱨᱮᱱᱟᱜ, ᱚᱱᱟ ᱯᱟᱱᱤᱥ ᱫᱚ ᱧᱟᱢ ᱜᱮ ᱞᱟᱜᱟᱜᱼᱟ, ᱥᱮ ᱟᱨ ᱦᱚᱸᱜᱼᱚᱭ ᱱᱚᱣᱟ ᱠᱟᱨᱰ ᱨᱮᱱᱟᱜ ᱵᱮᱣᱦᱟᱨ ᱵᱟᱝ ᱛᱟᱦᱮᱸ ᱞᱮᱱᱠᱷᱟᱱ ᱯᱟᱞᱮᱱ ᱚᱱᱟ ᱚᱱᱩᱥᱟᱥᱚᱱ ᱥᱮ ᱚᱱᱮ ᱚᱱᱟ ᱥᱟᱥᱚᱱ ᱢᱤᱫᱴᱟᱝ ᱡᱟᱦᱟᱸ ᱨᱮᱯᱷᱟᱨᱤᱭᱟᱜ ᱛᱟᱦᱮᱱᱟ ᱠᱚᱱᱴᱨᱳᱞ, ᱚᱱᱟ ᱠᱚᱱᱴᱨᱳᱞ ᱦᱚᱭᱛᱳᱭ ᱟᱫᱟ ᱵᱟᱝ ᱮᱢ ᱞᱮᱠᱷᱟᱱ᱾ ᱟᱨ ᱦᱚᱸᱜᱼᱚ ᱱᱟ ᱠᱷᱟᱹᱛᱤᱨ ᱛᱮᱜᱮ ᱱᱚᱣᱟ ᱠᱟᱨᱰ ᱨᱮᱱᱟᱜ ᱦᱚᱸ ᱵᱚᱱᱫᱮᱡᱽ ᱢᱮᱱᱟᱜ ᱟᱠᱟᱫᱟ᱾ ᱟᱨ ᱛᱤᱦᱤᱧ ᱞᱮᱠᱟᱱ ᱫᱤᱱ ᱨᱮ ᱢᱤᱫᱴᱟᱝ ᱛᱤᱨᱞᱟᱹ ᱨᱮᱯᱷᱟᱨᱤ, ᱵᱤᱥᱮᱥ ᱠᱚᱨᱮ ᱡᱟᱦᱟᱸ ᱚᱠᱛᱚ ᱡᱮᱱᱴᱥ ᱯᱷᱩᱴᱵᱚᱞᱟᱨ ᱠᱚᱣᱟᱜ ᱮ ᱨᱮᱯᱷᱟᱨᱤᱭᱟᱭ, ᱩᱱ ᱚᱠᱛᱚ ᱜᱮ ᱡᱟᱹᱱᱤᱡ ᱠᱷᱟᱱ ᱯᱟᱞᱮᱱ ᱡᱟᱹᱥᱛᱤ ᱦᱚᱸᱜᱼᱚ ᱱᱚᱝᱠᱟᱱᱟᱜ ᱟᱱᱟᱴ ᱮᱴᱠᱮᱴᱚᱬᱮ ᱠᱚᱫᱚ ᱦᱩᱭᱩᱜᱼᱟ᱾ ᱠᱩᱲᱤ ᱜᱤᱫᱽᱨᱟᱹ ᱠᱷᱮᱛᱨᱮ ᱠᱚᱦᱚᱸ ᱡᱚᱠᱷᱚᱱ ᱠᱩᱲᱤ ᱜᱤᱫᱽᱨᱟᱹᱣᱟᱜ ᱴᱩᱨᱱᱟᱢᱮᱱᱴ ᱯᱚᱨᱤᱪᱟᱞᱚᱱᱟ ᱦᱩᱭᱩᱜᱼᱟ, ᱩᱱ ᱦᱚᱸ ᱠᱤ ᱱᱚᱝᱠᱟᱱᱟᱜ ᱜᱮ ᱯᱨᱚᱵᱞᱮᱢ ᱯᱷᱮᱥ ᱦᱩᱭᱩᱜᱼᱟ? ᱟᱞᱮ ᱫᱚ ᱢᱮᱪ ᱢᱟᱱᱮ ᱢᱮᱪ, ᱚᱱᱟ ᱫᱚ ᱡᱮ ᱪᱷᱳᱴᱳ ᱞᱮᱵᱮᱞ ᱨᱮᱭᱟᱜ ᱢᱮᱪ ᱠᱟᱱᱟ ᱥᱮ ᱵᱚᱲᱚ ᱞᱮᱵᱮᱞ ᱨᱮᱭᱟᱜ ᱢᱮᱪ ᱠᱟᱱᱟ, ᱚᱱᱠᱟ ᱫᱚ ᱟᱞᱮ ᱫᱚ ᱵᱚᱦᱚᱜ ᱨᱮ ᱫᱚᱦᱚ ᱠᱚ ᱵᱟᱨᱚᱱ ᱞᱮᱭᱟ᱾ ᱢᱮᱪ ᱠᱟᱱᱟ ᱛᱚ ᱱᱚᱣᱟ ᱢᱮᱪ ᱫᱚ ᱟᱯᱮ ᱫᱚ ᱢᱚᱱ ᱫᱤᱭᱮ ᱜᱮ ᱠᱚᱨᱟᱣ ᱦᱩᱭᱩᱜ ᱛᱟᱯᱮᱭᱟ᱾ ᱚᱱᱟ ᱦᱚᱯᱚᱱ ᱦᱚᱯᱚᱱ ᱞᱮᱵᱮᱞ ᱨᱮᱭᱟᱜ ᱢᱮᱪ ᱠᱷᱚᱱ ᱦᱚᱸ ᱟᱹᱰᱤ ᱥᱤᱠᱷᱚᱱᱤᱭᱚ ᱡᱤᱱᱤᱥ ᱦᱮᱱᱟᱜᱼᱟ, ᱟᱨ ᱢᱟᱨᱟᱝ ᱞᱮᱵᱮᱞ ᱢᱮᱪ ᱨᱮᱦᱚᱸ ᱟᱢ ᱠᱮᱡᱩᱭᱟᱞ ᱮᱢ ᱦᱟᱛᱟᱣ ᱠᱷᱟᱱ ᱫᱚ ᱦᱚᱯᱚᱱ ᱦᱚᱯᱚᱱ ᱵᱷᱩᱞ ᱛᱮᱜᱮ ᱯᱩᱨᱟᱹ ᱟᱢᱟᱜ ᱫᱚ ᱞᱟᱭᱤᱯᱷ ᱰᱤᱥᱴᱨᱚᱭ ᱩᱛᱟᱹᱨᱚᱜᱼᱟ, ᱟᱫᱚ ᱦᱚᱭᱛᱳ ᱢᱮᱪ ᱵᱟᱢ ᱧᱟᱢᱟ᱾ ᱛᱚ ᱡᱚᱛᱚ ᱢᱮᱪ ᱜᱮ ᱟᱞᱮ ᱴᱷᱮᱱ ᱫᱚ ᱟᱹᱰᱤ ᱵᱷᱟᱭᱴᱟᱞ, ᱟᱨ ᱡᱚᱛᱚᱴᱟ ᱞᱮ ᱫᱟᱲᱮᱭᱟᱜᱼᱟ ᱵᱮᱥ ᱴᱷᱤᱠ ᱠᱷᱮᱞ ᱦᱚᱪᱚ ᱨᱮᱭᱟᱜ ᱜᱮᱞᱮ ᱴᱨᱟᱭ ᱜᱮᱭᱟ᱾ ᱟᱨ ᱡᱮ ᱢᱟᱡᱷᱮ ᱢᱟᱡᱷᱮ ᱯᱞᱮᱭᱟᱨ ᱦᱚᱸᱠᱚ ᱨᱟᱹᱜᱤ ᱜᱮᱭᱟ ᱥᱮ ᱚᱰᱤᱭᱮᱱᱥ ᱦᱚᱸᱠᱚ ᱨᱟᱹᱜᱤ ᱜᱮᱭᱟ, ᱱᱩᱭ ᱫᱚ ᱨᱮᱯᱷᱟᱨᱤ ᱟᱞᱮ ᱦᱟᱨᱟ ᱦᱚᱪᱚ ᱠᱮᱫ ᱞᱮᱭᱟᱭ ᱥᱮ ᱱᱩᱭ ᱫᱚ ᱯᱩᱭᱥᱟᱹ ᱡᱚᱢ ᱫᱟ, ᱚᱱᱠᱟ ᱫᱚ ᱪᱮᱫ ᱦᱚᱸ ᱵᱟᱝ ᱛᱟᱦᱮᱱ ᱜᱮᱭᱟ᱾ ᱟᱞᱮᱭᱟᱜ ᱯᱷᱮᱭᱟᱨ ᱯᱞᱮ ᱞᱮ ᱮᱯᱞᱟᱭ ᱜᱮᱭᱟ᱾ ᱤᱱᱟᱹᱨᱮ ᱦᱟᱨ ᱡᱤᱛ ᱢᱟ ᱦᱮᱱᱟᱜ ᱜᱮᱭᱟ, ᱚᱠᱚᱭ ᱪᱚᱭ ᱫᱟᱲᱮᱜᱼᱟ, ᱚᱠᱚᱭ ᱪᱚᱭ ᱡᱤᱛᱟᱹᱜᱼᱟ᱾ ᱛᱚ ᱚᱱᱟ ᱫᱚ ᱟᱞᱮᱭᱟᱜ ᱛᱤ ᱨᱮᱫᱚ ᱵᱟᱝ ᱛᱟᱦᱮᱱ ᱜᱮᱭᱟ᱾ ᱟᱹᱰᱤ ᱱᱟᱯᱟᱭ ᱠᱟᱛᱷᱟ ᱠᱟᱱᱟ᱾ ᱢᱟᱱᱮ ᱢᱤᱫᱴᱟᱝ ᱨᱮᱯᱷᱟᱨᱤ ᱡᱚᱠᱷᱚᱱ ᱠᱟᱱᱟᱭ, ᱩᱱᱤ ᱴᱷᱮᱱ ᱫᱚ ᱢᱮᱪ ᱫᱚ ᱢᱮᱪ ᱜᱮ, ᱩᱱᱤ ᱴᱷᱮᱱ ᱫᱚ ᱵᱟᱱᱟᱨ ᱴᱤᱢ ᱜᱮᱠᱤᱱ ᱥᱚᱢᱟᱱᱟ᱾ ᱮᱱᱛᱮ ᱠᱷᱟᱱ ᱱᱤᱛ ᱟᱵᱚ ᱴᱷᱮᱱ ᱢᱤᱫᱴᱟᱝ ᱯᱷᱳᱱ ᱠᱚᱞ ᱦᱮᱡ ᱟᱠᱟᱱᱟ, ᱚᱱᱟ ᱵᱚᱱ ᱦᱟᱛᱟᱣᱟ᱾ ᱯᱷᱳᱱ ᱠᱚᱞ ᱵᱟᱸᱠᱩᱲᱟ ᱠᱷᱚᱱᱟᱜ ᱮ ᱯᱷᱳᱱ ᱟᱠᱟᱫᱟ ᱥᱚᱧᱡᱚᱭ ᱴᱩᱰᱩ᱾ ᱮᱱᱛᱮ ᱠᱷᱟᱱ ᱥᱚᱧᱡᱚᱭ ᱜᱚᱢᱠᱮ, ᱟᱢᱟᱜ ᱡᱟᱦᱟᱸ ᱠᱩᱠᱞᱤ ᱢᱮᱱᱟᱜ ᱟᱠᱟᱫ ᱛᱟᱢᱟ ᱯᱷᱩᱴᱵᱚᱞ ᱵᱟᱨᱮᱛᱮ ᱢᱟᱱᱚᱛᱟᱱᱤ ᱴᱷᱮᱱ, ᱞᱟᱹᱭ ᱛᱟᱵᱚᱱ ᱢᱮ ᱢᱟ᱾ ᱟᱹᱞᱤᱧᱟᱜ ᱠᱩᱠᱞᱤ ᱫᱚ ᱱᱚᱣᱟ ᱜᱮ, ᱡᱟᱦᱟᱸ ᱫᱚ ᱟᱹᱞᱤᱧ ᱨᱮᱱ ᱢᱤᱫᱴᱟᱝ 5 ᱥᱮᱨᱢᱟ ᱩᱢᱮᱨ ᱨᱮᱱ ᱢᱤᱫᱴᱟᱝ ᱛᱤᱨᱞᱟᱹ ᱜᱤᱫᱽᱨᱟᱹ ᱢᱮᱱᱟᱭ ᱛᱟᱹᱞᱤᱧᱟ᱾ ᱩᱱᱤ ᱱᱤᱭᱟᱹ ᱯᱚᱥᱪᱤᱢ ᱵᱟᱝᱞᱟ ᱨᱮ ᱯᱷᱩᱴᱵᱚᱞ ᱤᱫᱤ ᱠᱟᱛᱮ ᱚᱠᱟᱨᱮ ᱠᱳᱪᱤᱝ, ᱢᱟᱱᱮ, ᱱᱟᱯᱟᱭ ᱦᱩᱭ ᱠᱚᱜᱼᱟ ᱟᱨ ᱚᱠᱟᱨᱮ ᱠᱳᱪᱤᱝ ᱠᱚ ᱮᱢᱟ ᱠᱚ ᱠᱟᱱᱟ, ᱚᱱᱟ ᱵᱟᱠᱷᱨᱟ ᱛᱮ ᱱᱟᱥᱮ ᱜᱟᱱ ᱵᱟᱰᱟᱭ ᱨᱮᱭᱟᱜ ᱛᱟᱦᱮᱸ ᱠᱟᱱ ᱛᱟᱹᱞᱤᱧᱟ᱾ ᱟᱹᱰᱤ ᱱᱟᱯᱟᱭ ᱠᱩᱠᱞᱤ ᱠᱟᱱᱟ, ᱫᱟᱢᱟᱱ ᱠᱩᱠᱞᱤ ᱠᱟᱱᱟ᱾ ᱮᱱᱛᱮ ᱠᱷᱟᱱ ᱱᱚᱣᱟ ᱠᱩᱠᱞᱤ ᱨᱮᱱᱟᱜ ᱛᱮᱞᱟ ᱤᱧᱤᱧ ᱦᱟᱛᱟᱣᱟ ᱠᱩᱥᱩᱢ ᱢᱟᱱᱰᱤ ᱴᱷᱮᱱ᱾ ᱪᱮᱫ ᱪᱚ ᱤᱠᱟᱹᱧ ᱠᱷᱚᱡᱚᱜ ᱠᱟᱱᱟ, ᱵᱟᱹᱧ ᱟᱸᱡᱚᱢ ᱴᱷᱤᱠᱟᱹ ᱞᱮᱜᱼᱟ᱾ ᱚᱱᱟ ᱠᱩᱠᱞᱤ ᱡᱟᱦᱟᱸ ᱛᱟᱦᱮᱸ ᱠᱟᱱᱟ, ᱚᱱᱟ ᱠᱩᱠᱞᱤ ᱫᱚ ᱛᱟᱦᱮᱸ ᱠᱟᱱᱟ ᱡᱮ ᱛᱤᱦᱤᱧ ᱞᱮᱠᱟᱱ ᱫᱤᱱ ᱨᱮ ᱢᱤᱫᱴᱟᱝ 5 ᱥᱮᱨᱢᱟ ᱩᱢᱮᱨ ᱨᱮᱱ ᱢᱤᱫᱴᱟᱝ, ᱢᱮᱱᱫᱚ ᱡᱟᱦᱟᱸᱭᱮ ᱠᱚᱞ ᱞᱮᱫ ᱛᱟᱵᱚᱱ, ᱢᱟᱱᱚᱛᱟᱱ ᱩᱱᱤ ᱨᱮᱱ 5 ᱥᱮᱨᱢᱟ ᱩᱢᱮᱨ ᱨᱮᱱ ᱢᱤᱫᱴᱟᱝ ᱠᱩᱲᱤ ᱜᱤᱫᱟᱹᱨ ᱢᱮᱱᱟᱭ ᱠᱟᱫᱮᱭᱟ᱾ ᱩᱱᱤ ᱳᱭᱮᱥᱴ ᱵᱮᱝᱜᱚᱞ ᱨᱮ ᱚᱠᱟᱨᱮ ᱯᱷᱩᱴᱵᱚᱞ ᱨᱮᱱᱟᱜ ᱠᱳᱪᱤᱝ ᱮ ᱮᱢ ᱫᱟᱲᱮᱣᱟᱭᱟ, ᱡᱟᱦᱟᱸᱛᱮ ᱟᱨᱠᱤ ᱵᱷᱟᱜᱮᱜᱼᱟ? ᱱᱤᱛᱚᱜ 5 ᱥᱮᱨᱢᱟ ᱨᱮ ᱡᱷᱤᱡ ᱠᱟᱱᱟᱭ, ᱛᱚ ᱩᱱᱤ ᱵᱟᱹᱵᱩ ᱜᱤᱫᱽᱨᱟᱹ ᱥᱮ ᱢᱟᱹᱭ ᱜᱤᱫᱽᱨᱟᱹ ᱠᱟᱱᱟᱭ, ᱩᱱᱤ ᱚᱠᱟ ᱜᱮ ᱵᱷᱟᱹᱜᱤ ᱵᱩᱡᱟᱭ, ᱚᱱᱟ ᱨᱮᱜᱮ ᱩᱱᱤ ᱵᱷᱮᱡᱟ ᱞᱮᱠᱷᱟᱱ ᱵᱷᱟᱹᱜᱤᱜᱼᱟ᱾ ᱪᱮᱫᱟᱜ ᱥᱮ ᱡᱟᱦᱟᱸᱭ ᱚᱠᱟ ᱠᱚᱨᱟᱣ ᱥᱟᱱᱟᱭᱮ ᱠᱟᱱᱟ, ᱚᱱᱟᱜᱮ ᱠᱚᱨᱟᱣ ᱦᱚᱪᱚ ᱩᱪᱤᱛ᱾ ᱩᱱᱤ ᱡᱮ ᱚᱱᱟ ᱟᱴᱠᱟᱣ ᱠᱟᱛᱮ ᱮᱴᱟᱜᱟᱜ ᱡᱟᱦᱟᱱᱟᱜ ᱨᱮ ᱠᱚᱨᱟᱣ, ᱚᱱᱟ ᱫᱚ ᱵᱟᱝ ᱞᱟᱹᱠᱛᱤᱜ ᱠᱟᱱᱟ᱾ ᱩᱱᱤ ᱫᱚ ᱚᱱᱟ ᱚᱠᱟ ᱠᱚᱨᱟᱣ ᱥᱟᱱᱟᱭᱮ ᱠᱟᱱᱟ, ᱚᱱᱟᱜᱮ ᱠᱚᱨᱟᱣ ᱦᱚᱪᱚ ᱫᱚᱨᱠᱟᱨ᱾ ᱦᱮᱸ, ᱟᱫᱚ ᱩᱱᱤ ᱫᱚ ᱚᱱᱟ ᱯᱷᱩᱴᱵᱚᱞ ᱨᱮ ᱤᱫᱤ ᱥᱟᱱᱟᱭᱮ ᱠᱟᱱᱟ, ᱮᱱᱛᱮ ᱠᱷᱟᱱ ᱯᱷᱩᱴᱵᱚᱞ ᱨᱮᱱᱟᱜ ᱤᱱᱠᱟᱹᱱᱟᱜ ᱡᱟᱦᱟᱱᱟᱜ ᱮᱠᱟᱰᱮᱢᱤ ᱡᱩᱫᱤ ᱳᱭᱮᱥᱴ ᱵᱮᱝᱜᱚᱞ ᱨᱮ ᱱᱟᱯᱟᱭ ᱢᱮᱱᱟᱜᱼᱟ, ᱡᱮ ᱚᱸᱰᱮ ᱩᱱᱤ ᱮᱠᱟᱰᱮᱢᱤ ᱨᱮ ᱟᱨᱠᱤ ᱠᱳᱪᱤᱝ ᱫᱟᱲᱮᱣᱟᱭᱟᱭ? ᱳᱭᱮᱥᱴ ᱵᱮᱝᱜᱚᱞ ᱨᱮ ᱦᱮᱱᱟᱜᱼᱟ, ᱠᱤᱱᱛᱩ ᱚᱱᱠᱟ ᱜᱤᱫᱽᱨᱟᱹ ᱴᱨᱟᱭᱟᱞ ᱠᱚ ᱦᱟᱛᱟᱣ ᱛᱟᱠᱚᱣᱟ, ᱤᱱᱟᱹ ᱯᱚᱨᱮ ᱮᱠᱟᱰᱮᱢᱤ ᱨᱮᱠᱚ ᱥᱮᱞᱮᱠᱴ ᱠᱚᱣᱟ᱾ ᱟᱨ ᱞᱳᱠᱟᱞ ᱨᱮ ᱡᱟᱦᱟᱸ ᱠᱚᱨᱮ ᱠᱚ ᱥᱮᱬᱟ ᱟᱠᱚᱣᱟ, ᱚᱸᱰᱮ ᱥᱮᱬᱟ ᱠᱟᱛᱮ ᱚᱸᱰᱮ ᱠᱷᱚᱱ ᱜᱮ ᱥᱳᱨᱥ ᱧᱟᱢᱚᱜ ᱜᱮᱭᱟ᱾ ᱱᱚᱰᱮ ᱟᱞᱮ ᱴᱷᱮᱱ ᱦᱚᱸ ᱠᱚᱞᱞᱟᱱᱤ ᱨᱮ ᱮᱠᱟᱰᱮᱢᱤ ᱦᱮᱱᱟᱜᱼᱟ, ᱜᱤᱫᱽᱨᱟᱹ ᱠᱚᱠᱚ ᱴᱨᱮᱱᱤᱝ ᱠᱚᱜᱮᱭᱟ᱾ ᱛᱚ ᱱᱚᱰᱮ ᱡᱩᱫᱤ ᱩᱱᱠᱤᱱ ᱠᱤᱱ ᱦᱮᱡ ᱫᱟᱲᱮᱭᱟᱜ ᱠᱷᱟᱱ ᱱᱩᱱᱟᱹᱜ ᱥᱟᱺᱜᱤᱧ ᱫᱚ᱾ ᱟᱹᱰᱤ ᱱᱟᱯᱟᱭ ᱠᱟᱛᱷᱟ᱾ ᱮᱱᱛᱮ ᱠᱷᱟᱱ ᱟᱥᱚᱜ ᱦᱩᱭᱩᱜᱼᱟ ᱡᱮ ᱦᱚᱭᱛᱚ ᱱᱚᱣᱟ ᱠᱩᱠᱞᱤ ᱨᱮᱱᱟᱜ ᱛᱮᱞᱟ ᱡᱟᱦᱟᱸ ᱠᱟᱱᱟ, ᱚᱱᱟ ᱢᱟᱱᱮ ᱚᱱᱟ ᱯᱩᱥᱴᱟᱹᱣ ᱮᱱᱟ ᱡᱮ ᱡᱟᱦᱟᱸ ᱜᱤᱫᱟᱹᱨᱮ ᱠᱷᱚᱡᱚᱜ ᱠᱟᱱᱟ, ᱚᱱᱟ ᱠᱚᱨᱟᱣ ᱦᱚᱪᱚ ᱜᱮ ᱞᱟᱹᱠᱛᱤᱭᱟ᱾ ᱦᱮᱸ, ᱮᱱᱠᱷᱟᱱ ᱡᱩᱫᱤ ᱯᱷᱩᱴᱵᱚᱞ ᱠᱷᱮᱞᱳᱜ ᱥᱟᱱᱟᱭᱮ ᱠᱟᱱᱟ, ᱯᱷᱩᱴᱵᱚᱞ ᱨᱮ ᱮᱰᱢᱤᱥᱚᱱᱮ ᱦᱩᱭᱩᱜᱼᱟ᱾ ᱮᱸᱰᱮᱠᱷᱟᱱ ᱡᱟᱦᱟᱸ ᱮᱠᱟᱰᱮᱢᱤ ᱠᱚ ᱢᱮᱱᱟᱜ ᱟᱠᱟᱫᱟ, ᱚᱱᱟ ᱨᱮᱫᱚ ᱴᱨᱟᱭᱟᱞ ᱦᱟᱛᱟᱣ ᱠᱟᱛᱮ ᱠᱚ ᱦᱟᱛᱟᱣ ᱠᱚᱣᱟ, ᱟᱨ ᱚᱱᱟ ᱴᱨᱟᱭᱟᱞ ᱦᱟᱛᱟᱣ ᱞᱟᱹᱜᱤᱫ ᱛᱮᱫᱚ ᱱᱤᱡᱮ ᱠᱷᱚᱱᱟᱜ ᱜᱮ ᱞᱟᱦᱟ ᱠᱷᱚᱱ ᱠᱷᱟᱹᱴᱱᱤ ᱦᱩᱭᱩᱜᱼᱟ, ᱟᱨ ᱵᱟᱠᱷᱟᱱ ᱟᱯᱱᱟᱨᱟᱜ ᱯᱟᱥᱟᱯᱟᱥᱤ ᱡᱟᱦᱟᱸ ᱠᱚᱨᱮ ᱴᱨᱮᱱᱤᱝ ᱠᱚ ᱮᱢᱟ ᱠᱚᱣᱟ, ᱠᱳᱪ ᱠᱚᱣᱟ ᱠᱚ, ᱠᱳᱪᱤᱝ ᱠᱚᱣᱟ ᱠᱚ, ᱚᱱᱟ ᱠᱚᱨᱮ ᱜᱮ ᱩᱱᱠᱩ ᱴᱨᱮᱱᱤᱝ ᱮᱢᱟ ᱠᱚ ᱦᱩᱭᱩᱜᱼᱟ᱾ ᱟᱨ ᱚᱱᱟ ᱛᱟᱭᱚᱢ ᱠᱚᱞᱞᱟᱱᱤ ᱨᱮᱦᱚᱸ ᱡᱟᱦᱟᱸ ᱢᱟᱱᱚᱛᱟᱱᱤ ᱞᱟᱹᱭ ᱠᱮᱫ ᱛᱟᱵᱚᱱᱟᱭ, ᱠᱚᱞᱞᱟᱱᱤ ᱨᱮ ᱢᱮᱱᱟᱜ ᱟᱠᱟᱫᱟ ᱮᱠᱟᱰᱮᱢᱤ, ᱚᱸᱰᱮ ᱥᱮᱴᱮᱨ ᱠᱟᱛᱮ ᱥᱮ ᱚᱸᱰᱮ ᱥᱮᱱ ᱠᱟᱛᱮ ᱚᱸᱰᱮ ᱥᱮᱱ ᱫᱟᱲᱮᱭᱟᱜᱼᱟ, ᱥᱮ ᱚᱸᱰᱮ ᱮᱠᱟᱰᱮᱢᱤᱠ ᱨᱮ ᱮᱰᱢᱤᱥᱚᱱ ᱫᱟᱲᱮᱭᱟᱜᱼᱟᱭ᱾ ᱚᱱᱟ ᱦᱚᱸ ᱴᱨᱟᱭᱟᱞ ᱢᱟᱫᱽᱫᱷᱚᱢ ᱛᱮ ᱡᱩᱫᱤ ᱩᱱᱤ ᱯᱟᱥᱟᱭ, ᱮᱸᱰᱮᱠᱷᱟᱱ ᱛᱚᱵᱮ ᱟᱹᱱᱤᱡ ᱜᱮ᱾ ᱮᱸᱰᱮᱠᱷᱟᱱ ᱟᱵᱚ ᱴᱷᱮᱱ ᱟᱨ ᱢᱤᱫᱴᱟᱝ ᱯᱷᱳᱱ ᱠᱚᱞ ᱦᱮᱡ ᱟᱠᱟᱱᱟ ᱱᱤᱛ, ᱵᱟᱯᱤ ᱢᱟᱨᱰᱤ ᱵᱚᱨᱫᱷᱚᱢᱟᱱ ᱠᱷᱚᱱᱟᱜ ᱮ ᱯᱷᱳᱱ ᱟᱠᱟᱫᱟ, ᱜᱟᱞᱢᱟᱨᱟᱣ ᱟᱵᱚᱱ᱾ ᱦᱮᱸ ᱵᱟᱯᱤ ᱜᱚᱢᱠᱮ, ᱟᱢᱟᱜ ᱡᱟᱦᱟᱸ ᱠᱩᱠᱞᱤ ᱛᱟᱢ, ᱢᱟ ᱟᱢ ᱦᱚᱸ ᱞᱟᱹᱭ ᱛᱟᱵᱚᱱ ᱢᱮ᱾ ᱟᱨ ᱢᱤᱫ ᱫᱷᱟᱣ ᱚᱱᱟ ᱠᱩᱠᱞᱤᱧ ᱞᱟᱹᱭ ᱮᱫᱟ, ᱵᱟᱯᱤ ᱜᱚᱢᱠᱮ, ᱟᱢᱟᱜ ᱡᱟᱦᱟᱸ ᱴᱤᱵᱷᱤ ᱪᱟᱞᱟᱜ ᱠᱟᱱ ᱛᱟᱢᱟ, ᱚᱱᱟ ᱴᱤᱵᱷᱤ ᱨᱮᱱᱟᱜ ᱥᱟᱣᱩᱱᱰ ᱫᱚ ᱢᱤᱭᱩᱴ ᱢᱮ, ᱟᱨ ᱵᱟᱠᱷᱟᱱ ᱠᱚᱢ ᱢᱮ, ᱟᱨ ᱯᱷᱳᱱ ᱛᱮᱜᱮ ᱨᱚᱯᱚᱲ ᱢᱮ᱾ ᱡᱮ ᱟᱢᱟᱜ ᱡᱟᱦᱟᱸ ᱠᱩᱠᱞᱤ ᱛᱟᱢ ᱢᱟᱱᱚᱛᱟᱱᱤ ᱴᱷᱮᱱ, ᱚᱱᱟ ᱠᱩᱠᱞᱤ ᱢᱟ ᱟᱢ ᱞᱟᱹᱭ ᱥᱚᱫᱚᱨ ᱛᱟᱵᱚᱱ ᱢᱮ᱾ ᱦᱮᱸ, ᱠᱩᱠᱞᱤ ᱫᱚ ᱦᱩᱭᱩᱜ ᱠᱟᱱᱟ ᱡᱮ ᱦᱮᱞᱳ᱾ ᱦᱮᱸ, ᱟᱢᱟᱜ ᱡᱟᱦᱟᱸ ᱠᱩᱠᱞᱤ ᱢᱟ ᱞᱟᱹᱭ ᱢᱮ᱾ ᱦᱮᱸ, ᱠᱩᱠᱞᱤ ᱫᱚ ᱦᱩᱭᱩᱜ ᱠᱟᱱᱟ ᱡᱮ ᱫᱤᱫᱤ ᱛᱚ ᱮᱠᱷᱚᱱ ᱱᱮᱥᱱᱟᱞ ᱨᱮᱯᱷᱟᱨᱤ ᱦᱩᱭ ᱠᱟᱱᱟ᱾ ᱢᱟᱱᱮ ᱟᱞᱮ ᱫᱚ ᱢᱟᱱᱮ ᱡᱮᱞᱟ ᱠᱚᱨᱮ ᱞᱮ ᱨᱮᱯᱷᱟᱨᱤ ᱵᱟᱲᱟᱭ ᱠᱟᱱᱟ ᱮᱠᱷᱚᱱ ᱫᱚ᱾ ᱢᱟᱱᱮ IFA ᱠᱤᱝᱵᱟ ᱱᱮᱥᱱᱟᱞ ᱨᱮᱯᱷᱟᱨᱤ ᱢᱟᱱᱮ ᱚᱠᱟ ᱞᱮᱠᱟᱛᱮ ᱦᱩᱭ ᱫᱟᱲᱮᱭᱟᱜᱼᱟ, ᱚᱱᱟ ᱡᱩᱫᱤ ᱛᱷᱚᱲᱟ ᱤᱭᱟᱹ ᱮᱢᱟ ᱞᱮᱠᱷᱟᱱ᱾ ᱟᱪᱪᱷᱟ, ᱟᱹᱰᱤ ᱱᱟᱯᱟᱭ ᱠᱩᱠᱞᱤ ᱠᱟᱱᱟ᱾ ᱮᱱᱛᱮᱠᱷᱟᱱ ᱱᱚᱣᱟ ᱠᱩᱠᱞᱤ ᱨᱮᱱᱟᱜ ᱛᱮᱞᱟᱧ ᱦᱟᱛᱟᱣᱟ ᱢᱟᱱᱚᱛᱟᱱᱤ ᱠᱩᱥᱩᱢ ᱢᱟᱱᱰᱤ ᱴᱷᱮᱱ, ᱡᱮ ᱱᱩᱠᱩ ᱦᱚᱭᱛᱚ ᱡᱮᱞᱟ ᱞᱮᱵᱮᱞ ᱠᱚᱨᱮ ᱠᱚ ᱨᱮᱯᱷᱨᱤᱜ ᱠᱟᱱᱟ, ᱢᱮᱱᱛᱮᱠᱷᱟᱱ ᱱᱮᱥᱱᱟᱞ ᱞᱮᱵᱮᱞ ᱨᱮᱱ ᱨᱮᱯᱷᱨᱤ ᱦᱩᱭ ᱞᱟᱹᱜᱤᱫ ᱥᱮ IFA ᱨᱮᱱ ᱨᱮᱯᱷᱨᱤ ᱦᱩᱭ ᱞᱟᱹᱜᱤᱫ ᱛᱮ ᱚᱠᱟ ᱞᱮᱠᱟᱱᱟᱜ ᱟᱨᱠᱤ ᱱᱩᱠᱩ ᱠᱩᱨᱩᱢᱩᱴᱩ ᱠᱚ ᱦᱟᱛᱟᱣ ᱫᱟᱲᱮᱭᱟᱜᱼᱟ, ᱥᱮ ᱚᱠᱟ ᱞᱮᱠᱟᱱᱟᱜ ᱦᱚᱨ ᱰᱟᱦᱟᱨ ᱠᱚ ᱟᱯᱱᱟᱨ ᱫᱟᱲᱮᱭᱟᱜᱼᱟ, ᱥᱮ ᱚᱠᱟ ᱞᱮᱠᱟ ᱠᱟᱛᱮ ᱱᱩᱠᱩ ᱦᱚᱸ ᱚᱱᱟ ᱴᱷᱟᱶ ᱨᱮᱠᱚ ᱥᱮᱴᱮᱨ ᱫᱟᱲᱮᱭᱟᱜᱼᱟ? ᱱᱟᱥᱮᱱᱟᱜ ᱟᱨᱠᱤ ᱚᱱᱟ ᱠᱩᱠᱞᱤ ᱨᱮᱱᱟᱜ ᱛᱮᱞᱟ᱾ ᱛᱚ ᱱᱚᱣᱟ ᱯᱷᱮᱵᱨᱩᱣᱟᱨᱤ ᱢᱟᱨᱪ ᱠᱚ ᱥᱮᱱ ᱟᱞᱮ CRA ᱨᱮ, ᱢᱟᱱᱮ ᱠᱳᱞᱠᱟᱛᱟ ᱨᱮ ᱚᱠᱟ ᱟᱞᱮᱭᱟᱜ IFA ᱨᱮᱭᱟᱜ ᱨᱮᱯᱷᱟᱨᱤ ᱴᱮᱱᱴ ᱦᱮᱱᱟᱜᱼᱟ, ᱚᱸᱰᱮ ᱯᱷᱚᱨᱢ ᱠᱚ ᱯᱷᱤᱞᱟᱯᱟ᱾ ᱚᱱᱟ ᱫᱚ ᱢᱮᱴᱨᱤᱠ ᱯᱟᱥ ᱠᱚ ᱯᱷᱤᱞᱟᱯ ᱫᱟᱲᱮᱭᱟᱜᱼᱟ ᱚᱱᱟ᱾ ᱤᱱᱟᱹ ᱯᱚᱨᱮ ᱚᱸᱰᱮ ᱴᱨᱮᱱᱤᱝ ᱦᱩᱭᱩᱜ ᱜᱮᱭᱟ 1 ᱢᱟᱥ, 1.5 ᱢᱟᱥ, ᱛᱟᱨᱯᱚᱨᱮ ᱯᱚᱨᱤᱠᱠᱷᱟ ᱦᱩᱭᱩᱜ ᱜᱮᱭᱟ᱾ ᱤᱱᱟᱹ ᱯᱚᱨᱤᱠᱠᱷᱟ ᱨᱮ ᱯᱟᱥ ᱞᱮᱠᱷᱟᱱ ᱟᱠᱚ ᱟᱞᱮ ᱠᱳᱞᱠᱟᱛᱟ ᱨᱮᱭᱟᱜ ᱚᱠᱟ ᱞᱤᱜᱽ ᱠᱚ ᱪᱟᱞᱟᱜ ᱜᱮᱭᱟ, ᱚᱱᱟ ᱠᱚ ᱠᱷᱮᱞ ᱦᱚᱪᱚ ᱫᱟᱲᱮᱭᱟᱜᱼᱟ ᱠᱚ᱾ ᱟᱨ ᱠᱳᱞᱠᱟᱛᱟ ᱨᱮ 3 ᱥᱮᱨᱢᱟ, 4 ᱥᱮᱨᱢᱟ, 4 ᱥᱮᱨᱢᱟ ᱠᱳᱞᱠᱟᱛᱟ ᱨᱮ ᱯᱚᱨᱤᱠᱠᱷᱟ ᱮᱢ ᱠᱟᱛᱮ ᱠᱚᱱᱴᱤᱱᱤᱭᱩᱥᱞᱤ ᱯᱟᱥ ᱞᱮᱠᱷᱟᱱ ᱛᱟᱨᱯᱚᱨᱮ ᱩᱱᱠᱩ ᱪᱮᱛᱟᱱ ᱯᱳᱥᱴ ᱠᱚ ᱵᱷᱮᱡᱟ ᱠᱚᱣᱟ ᱱᱮᱥᱱᱟᱞ ᱮᱠᱡᱟᱢ ᱠᱷᱟᱹᱛᱤᱨ᱾ ᱚᱸᱰᱮ ᱱᱮᱥᱱᱟᱞ ᱮᱠᱡᱟᱢ ᱯᱟᱥ ᱠᱟᱛᱮ ᱛᱟᱨᱯᱚᱨᱮ ᱱᱮᱥᱱᱟᱞ ᱨᱮᱯᱷᱟᱨᱤ ᱟᱠᱚ᱾ ᱟᱨ IFA ᱨᱮᱫᱚ? ᱟᱞᱮᱭᱟᱜ ᱡᱮᱴᱟ ᱠᱳᱞᱠᱟᱛᱟ ᱨᱮ ᱡᱟ ᱦᱮᱱᱟᱜᱼᱟ, CRA tent ᱨᱮ ᱚᱠᱟ ᱤᱭᱟᱹ ᱦᱩᱭᱩᱜᱼᱟ, ᱚᱱᱟ ᱫᱚ IFA ᱨᱮᱭᱟᱜ ᱟᱱᱰᱟᱨ ᱨᱮᱜᱮ᱾ IFA ᱨᱮ ᱡᱮ ᱨᱮᱯᱷᱟᱨᱤ ᱵᱟᱝ ᱦᱩᱭ ᱞᱮᱱᱠᱷᱟᱱ ᱫᱚ ᱱᱮᱥᱱᱟᱞ ᱨᱮᱯᱷᱟᱨᱤ ᱦᱩᱭ ᱵᱟᱝ ᱜᱟᱱᱚᱜᱼᱟ᱾ ᱛᱚ ᱚᱠᱟ CRA ᱨᱮᱱ ᱨᱮᱯᱷᱟᱨᱤ ᱠᱟᱱᱟ ᱠᱚ, ᱩᱱᱠᱩ ᱫᱚ IFA ᱨᱮᱱ ᱟᱱᱰᱟᱨ ᱨᱮᱜᱮ, ᱚᱱᱟ IFA ᱨᱮᱭᱟᱜ ᱟᱱᱰᱟᱨ ᱨᱮᱜᱮ ᱟᱞᱮᱭᱟᱜ ᱡᱚᱛᱚ ᱠᱤᱪᱷᱩ᱾ ᱟᱹᱰᱤ ᱱᱟᱯᱟᱭ ᱠᱟᱛᱷᱟ᱾ ᱟᱥᱚᱜ ᱟᱹᱧ, ᱵᱚᱨᱫᱷᱚᱢᱟᱱ ᱠᱷᱚᱱ ᱯᱷᱳᱱ ᱞᱮᱫ ᱵᱟᱯᱤ ᱢᱟᱨᱰᱤ ᱜᱚᱢᱠᱮ ᱟᱭᱟᱜ ᱛᱮᱞᱟ, ᱡᱟᱦᱟᱸ ᱠᱩᱠᱞᱤ ᱛᱟᱦᱮᱸ ᱠᱟᱱ ᱛᱟᱭᱟ, ᱚᱱᱟ ᱨᱮᱱᱟᱜ ᱛᱮᱞᱟᱭ ᱧᱟᱢ ᱟᱠᱟᱫᱟᱭ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱢᱤᱫᱴᱟᱝ ᱢᱤᱫᱴᱟᱝ ᱫᱷᱟᱯ, ᱦᱚᱸᱜᱼᱚᱭ ᱡᱮ ᱦᱚᱸᱜᱼᱚ ᱱᱚᱣᱟ ᱫᱷᱟᱯ ᱯᱟᱨᱚᱢ ᱞᱮᱠᱷᱟᱱ ᱜᱮ ᱨᱮᱯᱷᱨᱤ ᱚᱠᱟ ᱨᱮᱯᱷᱨᱤ ᱨᱮ ᱥᱮᱴᱮᱨ ᱟᱹᱱᱤᱡᱼᱟ, ᱱᱚᱜᱼᱚᱭ ᱱᱚᱣᱟ ᱡᱮ ᱢᱤᱫᱴᱟᱝ ᱫᱷᱟᱯ, ᱛᱤᱦᱤᱧ ᱦᱚᱭᱛᱳ ᱟᱹᱰᱤ ᱦᱚᱲ ᱜᱮ ᱵᱟᱵᱚᱱ ᱵᱟᱲᱟᱭᱟ, ᱢᱮᱱᱠᱷᱟᱱ ᱤᱧ ᱦᱚᱸ ᱱᱚᱰᱮ ᱢᱤᱫᱴᱟᱝ ᱠᱩᱠᱞᱤ ᱢᱮᱱᱟᱜ ᱛᱤᱧᱟᱹ ᱡᱮ ᱨᱮᱯᱷᱨᱤ ᱦᱩᱭᱩᱜ ᱞᱟᱹᱜᱤᱫ ᱛᱮᱫᱚ ᱢᱟᱱᱮ ᱮᱠᱫᱚᱢ ᱠᱚᱢ ᱨᱮᱱᱟᱜ ᱛᱤᱱᱟᱹᱜ ᱥᱤᱠᱠᱷᱟᱜᱚᱛᱚ ᱡᱳᱜᱽᱜᱚᱛᱟ ᱥᱮ ᱠᱨᱟᱭᱴᱮᱨᱤᱭᱟ ᱪᱮᱫ ᱠᱚ ᱛᱟᱦᱮᱱ ᱞᱟᱜᱟᱜᱼᱟ ᱯᱳᱭᱞᱳ ᱨᱮ? ᱤᱧ ᱫᱚ ᱡᱚᱠᱷᱚᱱᱤᱧ ᱯᱷᱤᱞᱟᱯ ᱞᱮᱜᱼᱟ ᱱᱚᱣᱟ ᱨᱮᱭᱟᱜ, ᱛᱚᱠᱷᱚᱱ ᱫᱚ ᱤᱧ ᱫᱚ ᱢᱮᱴᱨᱤᱠ ᱯᱟᱥ ᱛᱤᱧ ᱯᱷᱤᱞᱟᱯ ᱞᱮᱜᱼᱟ᱾ ᱛᱚ ᱢᱮᱴᱨᱤᱠ ᱯᱟᱥ ᱛᱮᱜᱮ ᱨᱮᱯᱷᱨᱤ ᱨᱮᱭᱟᱜ ᱱᱚᱣᱟ ᱫᱚ ᱯᱷᱤᱞᱟᱯ ᱜᱟᱱᱚᱜᱼᱟ᱾ ᱛᱟᱨᱯᱚᱨᱮ ᱟᱫᱚ ᱛᱤᱱᱟᱹᱜ ᱪᱟᱞᱟᱣ ᱤᱫᱤᱜᱼᱟ, ᱚᱱᱟ ᱨᱮᱭᱟᱜ ᱦᱚᱸ ᱢᱤᱫᱴᱟᱝ ᱮᱡᱽ ᱞᱤᱢᱤᱴ ᱦᱮᱱᱟᱜᱼᱟ᱾ 28 ᱵᱚᱪᱷᱚᱨ, 29 ᱵᱚᱪᱷᱚᱨ ᱢᱚᱫᱽᱫᱷᱮ ᱨᱮ ᱯᱷᱤᱞᱟᱯ ᱦᱩᱭᱩᱜᱼᱟ᱾ ᱛᱟᱨᱯᱚᱨᱮ ᱫᱚ ᱩᱱᱠᱩ ᱫᱚ ᱵᱟᱠᱚ ᱦᱟᱛᱟᱣ ᱠᱚᱣᱟ, ᱪᱮᱫᱟᱜ ᱥᱮ ᱤᱱᱟᱹ ᱯᱚᱨᱮ ᱫᱚ ᱩᱱᱠᱩ ᱱᱮᱥᱚᱱᱟᱞ ᱦᱩᱭ ᱨᱮᱭᱟᱜ ᱵᱟᱠᱷᱨᱟ ᱵᱚᱭᱮᱥ ᱵᱟᱝ ᱛᱟᱦᱮᱱ ᱛᱟᱠᱚᱣᱟ ᱵᱟᱹᱠᱤ, ᱛᱚ ᱚᱱᱟ ᱠᱷᱟᱹᱛᱤᱨ ᱩᱱᱠᱩ ᱫᱚ ᱟᱫᱚ ᱵᱟᱝ ᱦᱟᱛᱟᱣ ᱥᱟᱱᱟ ᱠᱚᱜᱮᱭᱟ IFA ᱨᱮᱦᱚᱸ᱾ ᱚᱱᱟ ᱠᱷᱟᱹᱛᱤᱨ 28 ᱠᱷᱚᱱ ᱞᱟᱛᱟᱨ ᱛᱤᱱᱟᱹᱜ ᱜᱟᱱᱚᱜᱼᱟ, ᱤᱱᱟᱹᱜ ᱨᱮ ᱵᱮᱥᱴ᱾ ᱟᱹᱰᱤ ᱱᱟᱯᱟᱭ ᱠᱟᱛᱷᱟ᱾ ᱟᱨ ᱱᱚᱣᱟ ᱠᱩᱠᱞᱤ ᱨᱮᱱᱟᱜ ᱛᱮᱞᱟ ᱦᱚᱸ ᱟᱹᱰᱤ ᱪᱮᱦᱨᱟ, ᱡᱮ ᱢᱟᱫᱽᱫᱷᱚᱢᱤᱠ ᱯᱟᱥ ᱠᱟᱛᱮᱫ ᱥᱮ ᱢᱟᱫᱽᱫᱷᱚᱢᱤᱠ ᱠᱷᱚᱱ ᱜᱮ ᱱᱚᱣᱟ ᱞᱟᱹᱜᱤᱫ ᱮᱯᱞᱟᱭ ᱜᱟᱱᱚᱜᱼᱟ ᱟᱨ ᱨᱮᱯᱷᱨᱤᱢ ᱦᱩᱭ ᱫᱟᱲᱮᱭᱟᱜᱼᱟ᱾ ᱚᱱᱟ ᱠᱩᱨᱩᱢᱩᱴᱩ ᱨᱮ ᱛᱟᱦᱮᱸ ᱞᱮᱱᱠᱷᱟᱱ, ᱚᱱᱟ ᱴᱨᱮᱱᱤᱝ ᱮᱢ ᱧᱟᱢ ᱞᱮᱠᱷᱟᱱ, ᱚᱱᱟ ᱮᱠᱡᱟᱢ ᱮᱢ ᱯᱟᱥ ᱞᱮᱠᱷᱟᱱ ᱵᱟᱹᱭ ᱵᱟᱹᱭ ᱛᱮ, ᱛᱚᱵᱮ ᱦᱮᱸ, ᱩᱢᱮᱨ ᱫᱚ 28 ᱥᱮ 28 ᱞᱟᱦᱟ ᱨᱮᱜᱮ, ᱚᱱᱟ ᱛᱟᱭᱚᱢ ᱨᱮᱫᱚ ᱵᱟᱝ᱾ ᱮᱱᱛᱮᱠᱷᱟᱱ ᱟᱵᱚ ᱛᱤᱦᱤᱧ ᱵᱚᱱ ᱜᱟᱞᱢᱟᱨᱟᱣ ᱠᱮᱫᱟ ᱢᱟᱱᱚᱛᱟᱱᱤ ᱠᱩᱥᱩᱢ ᱢᱟᱱᱰᱤ ᱥᱟᱞᱟᱜ, ᱟᱭᱢᱟ ᱠᱤᱪᱷᱩ ᱩᱱᱤᱭᱟᱜ ᱡᱤᱭᱚᱱ ᱨᱮᱱᱟᱜ ᱛᱟᱲᱟᱢ ᱰᱟᱦᱟᱨ ᱥᱟᱱᱟᱢ ᱠᱤᱪᱷᱩ ᱵᱚᱱ ᱵᱟᱲᱟᱭ ᱠᱮᱫᱟ, ᱪᱮᱫ ᱠᱚᱭ ᱮᱪᱤᱵᱷᱢᱮᱱᱴ ᱟᱠᱟᱫᱟ ᱚᱱᱟ ᱠᱚᱦᱚᱸ ᱵᱚᱱ ᱵᱟᱲᱟᱭ ᱠᱮᱫᱟ᱾ ᱟᱨ ᱟᱭᱟᱜ ᱞᱟᱹᱠᱛᱤᱭᱟᱱ ᱚᱠᱛᱚ ᱱᱚᱰᱮ ᱟᱵᱚᱭ ᱮᱢ ᱠᱟᱜ ᱵᱚᱱ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱜᱩᱱ ᱢᱟᱱᱟᱣ ᱡᱚᱦᱟᱨ ᱪᱟᱞ ᱦᱩᱭᱩᱜ ᱠᱟᱱᱟ᱾ ᱟᱨ ᱱᱚᱝᱠᱟ ᱜᱮ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ, ᱟᱨ ᱟᱯᱮ ᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾